ᱛᱚ ᱥᱟᱱᱟᱢ ᱫᱤᱥᱚᱢ ᱦᱚᱲ ᱠᱚ ᱥᱟᱹᱜᱩᱱ ᱟᱛᱟᱝ ᱫᱟᱨᱟᱢ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱨᱮ᱾ ᱛᱚ ᱛᱮᱦᱮᱧ ᱵᱚᱱ ᱧᱟᱢ ᱟᱠᱟᱫᱮᱭᱟ ᱡᱟᱦᱟᱸ ᱫᱚ ᱱᱚᱣᱟ ᱥᱟᱶᱛᱟ ᱮᱵᱷᱮᱱ ᱥᱴᱩᱰᱤᱭᱳ ᱨᱮ ᱟᱵᱚᱨᱮᱱ ᱜᱮ ᱱᱚᱝᱠᱟᱱᱤᱡ ᱢᱤᱫ ᱯᱮᱲᱟ, ᱡᱟᱦᱟᱸᱭ ᱱᱤᱛᱚᱜ ᱫᱤᱥᱚᱢ ᱡᱟᱠ ᱨᱮ ᱥᱳᱥᱟᱞ ᱢᱤᱰᱤᱭᱟᱭ ᱜᱩᱨᱜᱩᱨᱟᱹᱣ ᱟᱠᱟᱫᱼᱟ᱾ ᱟᱨ ᱥᱟᱹᱨᱤᱜᱮ ᱥᱟᱱᱛᱟᱲ ᱥᱟᱶᱛᱟ ᱨᱮ ᱢᱮᱱ ᱜᱟᱱᱚᱜᱼᱟ, ᱡᱟᱦᱟᱸ ᱩᱯᱨᱩᱢ ᱟᱛᱮ ᱠᱟᱹᱢᱤ ᱠᱟᱱ ᱫᱚ, ᱱᱚᱣᱟ ᱩᱯᱨᱩᱢ ᱟᱛᱮ ᱫᱚ ᱟᱨ ᱚᱱᱠᱟᱱ ᱥᱟᱱᱛᱟᱲ ᱵᱟᱠᱚ ᱦᱮᱡ ᱟᱠᱟᱱᱟ ᱥᱟᱢᱟᱝ ᱨᱮ ᱡᱮ ᱱᱩᱭ ᱞᱮᱠᱟ ᱠᱚ ᱠᱟᱹᱢᱤ ᱠᱟᱱᱟ᱾ ᱡᱟᱦᱟᱸᱭ ᱵᱚᱱ ᱧᱮᱞᱮ ᱠᱟᱱᱟ ᱟᱵᱚᱨᱮᱱ ᱢᱟᱱᱚᱛᱟᱱ ᱨᱚᱵᱤᱱ ᱦᱮᱢᱵᱨᱚᱢ ᱜᱚᱢᱠᱮ, ᱡᱚᱠᱷᱚᱱ ᱜᱮ ᱥᱳᱥᱟᱞ ᱢᱤᱰᱤᱭᱟ ᱧᱮᱞ ᱦᱩᱭ ᱠᱟᱱᱟ, ᱱᱩᱭᱟᱜ ᱡᱟᱦᱟᱸ ᱞᱟᱹᱲᱦᱟᱹᱭ, ᱟᱵᱚᱣᱟᱜ ᱡᱟᱦᱟᱸ ᱟᱸᱫᱷᱟ ᱯᱟᱹᱛᱭᱟᱹᱣ ᱡᱟᱦᱟᱸ ᱠᱚᱵᱚᱱ ᱢᱮᱱᱮᱫ ᱛᱟᱦᱮᱸ ᱠᱟᱱ ᱥᱮᱵᱚᱱ ᱢᱮᱛᱟᱜ ᱠᱟᱱ ᱫᱚ, ᱡᱟᱦᱟᱸ ᱫᱚ ᱰᱟᱹᱱ, ᱵᱷᱩᱛ ᱥᱮ ᱦᱚᱸᱜᱼᱚ ᱱᱚᱝᱠᱟᱱᱟᱜ ᱚᱞᱚᱠᱤᱠ ᱥᱚᱠᱛᱤ, ᱚᱱᱟ ᱠᱚ ᱤᱫᱤ ᱠᱟᱛᱮ ᱥᱮᱫᱟᱭ ᱠᱷᱚᱱ ᱜᱮ ᱟᱭᱟᱜ ᱢᱤᱫᱴᱮᱱ ᱟᱸᱫᱳᱲ ᱥᱮ ᱞᱟᱹᱲᱦᱟᱹᱭ ᱡᱟᱣ ᱫᱤᱱ ᱜᱮ ᱛᱚᱸᱜᱮ ᱜᱮ ᱢᱮᱱᱟᱜ ᱛᱟᱭᱟ᱾ ᱢᱮᱱᱠᱷᱟᱱ ᱛᱮᱦᱮᱧ ᱡᱮᱦᱮᱛᱩ ᱵᱚᱱ ᱧᱟᱢ ᱟᱠᱟᱫᱮᱭᱟ, ᱥᱟᱶᱛᱟ ᱮᱵᱷᱮᱱ ᱡᱮ ᱨᱚᱵᱤᱱ ᱦᱮᱢᱵᱨᱚᱢ ᱜᱚᱢᱠᱮ ᱵᱟᱭ ᱠᱟᱲᱜᱩᱭᱟ, ᱚᱱᱠᱟᱱ ᱠᱟᱛᱷᱟ ᱢᱟ ᱵᱟᱝ ᱠᱟᱱᱟ᱾ ᱛᱚ ᱫᱤᱥᱚᱢ ᱦᱚᱲ ᱠᱚ ᱟᱭᱟᱜ ᱡᱟᱦᱟᱸ ᱰᱮᱡᱤᱜᱱᱮᱥᱚᱱ ᱠᱟᱱᱟ ᱥᱮ ᱟᱭᱟᱜ ᱡᱟᱦᱟᱸ ᱩᱯᱨᱩᱢ ᱠᱟᱱᱟ, ᱟᱭᱟᱜ ᱢᱚᱪᱟ ᱛᱮᱜᱮ ᱠᱟᱹᱴᱤᱡ ᱵᱚᱱ ᱟᱸᱡᱚᱢ ᱦᱚᱪᱚ ᱵᱚᱱᱟᱹᱧ ᱫᱤᱥᱚᱢ ᱦᱚᱲ ᱠᱚ᱾ ᱜᱚᱢᱠᱮ ᱢᱟ ᱡᱚᱦᱟᱨ, ᱟᱨ ᱥᱟᱹᱜᱩᱱ ᱟᱛᱟᱝ ᱫᱟᱨᱟᱢ, ᱟᱨ ᱫᱤᱥᱚᱢ ᱦᱚᱲ ᱠᱚ ᱟᱵᱮᱱᱟᱜ ᱩᱯᱨᱩᱢ ᱛᱷᱚᱲᱟ ᱵᱮᱱ ᱞᱟᱹᱭ ᱟᱠᱚᱣᱟ᱾ ᱮᱠᱟᱞ, ᱢᱟ ᱟᱹᱰᱤ ᱟᱹᱰᱤ ᱥᱟᱨᱦᱟᱣ ᱥᱟᱶᱛᱟ ᱮᱵᱷᱮᱱ ᱨᱟᱢᱞᱟᱞ ᱵᱚᱭᱦᱟ, ᱤᱧ ᱯᱟᱦᱴᱟ ᱥᱮᱫ ᱠᱷᱚᱱ ᱩᱞ ᱜᱷᱚᱱᱟ ᱦᱩᱞᱥᱟᱹᱭ ᱡᱤᱛᱠᱟᱹᱨᱤᱧ ᱵᱟᱲᱟᱭ ᱦᱚᱪᱚᱭᱮᱫ ᱢᱮᱭᱟ᱾ ᱡᱟᱦᱟᱸᱭ ᱠᱚᱠᱚ ᱧᱮᱞ ᱮᱫᱟ, ᱟᱢᱨᱮᱱ ᱥᱟᱵᱥᱠᱨᱟᱭᱵᱟᱨ, ᱧᱮᱧᱮᱞᱤᱭᱟᱹ ᱠᱚ, ᱫᱩᱞᱟᱹᱲᱤᱭᱟᱹ ᱠᱚ, ᱩᱱᱠᱩ ᱦᱚᱸ ᱤᱧ ᱯᱟᱦᱴᱟ ᱥᱮᱫ ᱠᱷᱚᱱ ᱩᱞ ᱜᱷᱚᱱᱟ ᱦᱩᱞᱥᱟᱹᱭ ᱡᱤᱛᱠᱟᱹᱨ᱾ ᱦᱳᱭ, ᱤᱧᱟᱹᱜ ᱧᱩᱛᱩᱢ ᱫᱚ ᱨᱚᱵᱤᱱ ᱦᱮᱢᱵᱨᱚᱢ, as a Santali writer, director, lyricist, rationalist and social activist, Science and Rationalist Association of India ᱨᱤᱱᱤᱡ ᱥᱮᱱᱴᱨᱟᱞ ᱠᱚᱢᱤᱴᱤ ᱢᱮᱢᱵᱟᱨ᱾ ᱫᱩᱨᱜᱟᱯᱩᱨ, ᱯᱚᱥᱪᱤᱢ ᱵᱚᱨᱫᱷᱚᱢᱟᱱ ᱫᱚ ᱚᱲᱟᱜ ᱫᱚ, ᱟᱫᱚ ᱚᱸᱰᱮ ᱜᱮ ᱛᱟᱦᱮᱸ ᱦᱩᱭᱩᱜᱼᱟ᱾ ᱴᱷᱤᱠ᱾ ᱛᱚ ᱨᱚᱵᱤᱱ ᱜᱚᱢᱠᱮ, ᱟᱵᱮᱱ ᱴᱷᱮᱱ ᱠᱩᱠᱞᱤ, ᱠᱟᱹᱴᱤᱡ ᱞᱟᱦᱟ ᱧᱚᱜ ᱞᱤᱧ ᱪᱟᱞᱟᱜᱼᱟ᱾ ᱟᱵᱮᱱᱟᱜ ᱡᱟᱦᱟᱸ ᱱᱟᱜᱟᱢ ᱠᱟᱱ ᱛᱟᱵᱮᱱᱟ, ᱡᱟᱦᱟᱸ ᱟᱵᱮᱱᱟᱜ ᱡᱟᱱᱟᱢ ᱠᱷᱚᱡ, ᱡᱟᱦᱟᱸ ᱟᱵᱮᱱᱟᱜ ᱥᱴᱨᱟᱜᱮᱞ ᱠᱟᱱ ᱛᱟᱵᱮᱱᱟ, ᱛᱤᱱᱟᱹᱜ ᱩᱢᱮᱨ ᱵᱚᱭᱚᱥ ᱠᱷᱚᱡ ᱢᱚᱴᱟᱢᱩᱴᱤ ᱱᱚᱣᱟ ᱞᱟᱭᱤᱱ ᱨᱮ ᱟᱵᱮᱱ ᱯᱟᱹᱭᱲᱤ ᱵᱮᱱ ᱞᱟᱦᱟ ᱟᱠᱟᱫᱟ? ᱱᱚᱝᱠᱟ ᱫᱚ ᱜᱤᱫᱽᱨᱟᱹ ᱠᱷᱚᱱ ᱜᱮ, ᱡᱟᱦᱟᱸ ᱠᱚ ᱞᱟᱹᱭᱟ, ᱥᱠᱩᱞ ᱵᱤᱨᱫᱟᱹᱜᱟᱲ ᱪᱟᱞᱟᱜ ᱚᱠᱛᱚ ᱠᱷᱚᱱ ᱜᱮ ᱜᱟᱛᱮ ᱠᱚ ᱥᱟᱶᱛᱮ ᱪᱟᱞᱟᱜ ᱪᱟᱞᱟᱜ ᱛᱮ ᱟᱹᱰᱤᱜᱟᱱ ᱚᱱᱠᱟᱜᱮ ᱢᱚᱱᱫᱤᱨ ᱠᱚ ᱧᱟᱢᱚᱜᱼᱟ, ᱵᱚᱸᱜᱟ ᱛᱷᱟᱱ ᱠᱚ ᱧᱟᱢᱚᱜᱼᱟ᱾ ᱛᱚ ᱚᱸᱰᱮ ᱠᱷᱚᱱ ᱜᱮ ᱞᱟᱹᱭ ᱜᱟᱱᱚᱜᱼᱟ, ᱡᱚᱛᱚ ᱦᱚᱲ ᱠᱚ ᱰᱚᱵᱚᱜ ᱮᱫ ᱛᱟᱦᱮᱱᱟ, ᱵᱟᱴ ᱟᱯᱱᱟᱨ ᱫᱚ ᱩᱭᱦᱟᱹᱨ ᱦᱩᱭᱩᱜ ᱠᱟᱱᱟ, ᱰᱚᱵᱚᱜ ᱵᱟᱝ ᱥᱟᱱᱟ ᱠᱟᱱ ᱛᱟᱦᱮᱸᱫ ᱡᱮ ᱪᱮᱫ ᱤᱧ ᱰᱚᱵᱚᱜᱟ, ᱫᱷᱤᱨᱤ ᱠᱟᱱᱟ, ᱢᱤᱫᱴᱮᱱ ᱫᱷᱤᱨᱤ ᱫᱚᱦᱚ ᱢᱮᱱᱟᱜᱼᱟ᱾ ᱛᱚ ᱞᱟᱹᱭ ᱜᱟᱱᱚᱜᱼᱟ, ᱩᱱ ᱠᱷᱚᱱ ᱜᱮ ᱚᱱᱟ ᱫᱚ ᱠᱩᱠᱞᱤ ᱢᱤᱫᱴᱮᱱ ᱛᱟᱦᱮᱸ ᱞᱮᱱᱟ ᱡᱮ ᱚᱱᱟ ᱨᱮᱫᱚ ᱪᱮᱫ ᱦᱚᱸ ᱵᱟᱹᱱᱩᱜ ᱟᱱᱟ, ᱛᱚ ᱚᱸᱰᱮ ᱰᱚᱵᱚᱜ ᱦᱩᱭᱩᱜ ᱛᱤᱧᱟᱹ᱾ ᱛᱚ ᱚᱱᱠᱟ ᱢᱟ ᱵᱚᱸᱜᱟ ᱦᱚᱲ ᱞᱮᱠᱟ ᱰᱚᱵᱚᱜ ᱦᱩᱭᱩᱜᱼᱟ, ᱡᱩᱫᱤ ᱚᱱᱠᱟ ᱰᱚᱵᱚᱜ ᱦᱩᱭᱩᱜ ᱠᱷᱟᱱ, ᱚᱱᱟ ᱚᱱᱠᱟ ᱩᱭᱦᱟᱹᱨ ᱠᱟᱛᱮᱫ ᱜᱮ, ᱞᱟᱹᱭ ᱜᱟᱱᱚᱜᱼᱟ, ᱜᱤᱫᱟᱹᱨ ᱠᱷᱚᱱ ᱜᱮ᱾ ᱢᱮᱱᱠᱷᱟᱱ ᱡᱟᱦᱟᱸ ᱯᱟᱹᱭᱲᱤ ᱞᱟᱦᱟᱭᱮᱱᱟ, ᱟᱯᱱᱟᱨ ᱡᱟᱦᱟᱸ ᱱᱚᱣᱟ ᱟᱸᱫᱷᱟ ᱯᱟᱹᱛᱭᱟᱹᱣ ᱦᱩᱞᱥᱟᱹᱭ ᱵᱟᱠᱷᱨᱟ, ᱚᱱᱟ ᱫᱚ 13 ᱵᱚᱪᱷᱚᱨ, ᱞᱟᱹᱭ ᱫᱚ 13 13 ᱵᱚᱪᱷᱚᱨ, ᱦᱳᱭ, 13 ᱵᱚᱪᱷᱚᱨ ᱩᱢᱮᱨ, ᱡᱟᱦᱟᱸ ᱫᱚ ᱟᱡ 18 ᱥᱟᱞ ᱦᱚᱸ ᱟᱹᱣᱨᱤ ᱦᱩᱭᱩᱜ ᱛᱟᱭᱟ᱾ ᱚᱱᱟ ᱠᱷᱚᱱᱟᱜ ᱱᱚᱣᱟ ᱡᱟᱦᱟᱸ ᱰᱟᱦᱟᱨ ᱠᱟᱱ ᱛᱟᱭᱟ, ᱱᱚᱣᱟ ᱨᱮ ᱟᱡ ᱵᱟᱝᱢᱟ ᱯᱟᱹᱲᱤ ᱞᱟᱦᱟ ᱟᱠᱟᱫᱼᱟ ᱥᱮ ᱱᱚᱣᱟ ᱢᱟᱱᱚᱥᱤᱠᱚᱛᱟ ᱯᱟᱠᱚᱲ ᱤᱫᱤᱜ ᱠᱟᱱ ᱛᱟᱭᱟ᱾ ᱛᱚ ᱜᱚᱢᱠᱮ, ᱟᱢ ᱱᱚᱣᱟ ᱢᱳᱴᱤᱵᱷᱮᱥᱚᱱ ᱮᱢ ᱧᱟᱢ ᱠᱮᱭᱟ ᱚᱠᱟᱨᱮ ᱡᱮ ᱱᱚᱣᱟ ᱩᱭᱦᱟᱹᱨ ᱟᱛᱮᱫ ᱤᱧ ᱞᱟᱦᱟᱜᱼᱟ ᱟᱨ ᱱᱚᱣᱟ ᱥᱟᱦᱚᱥ ᱟᱛᱮᱫ ᱤᱧ ᱠᱟᱹᱢᱤᱭᱟ? ᱥᱟᱱᱟᱢ ᱦᱚᱲ ᱡᱟᱹᱱᱤᱡ ᱟᱢ ᱨᱮᱱ ᱡᱟᱦᱟᱸᱭ ᱵᱟᱵᱟ ᱠᱟᱱᱟᱭ, ᱫᱟᱫᱟ ᱠᱟᱱᱟ ᱠᱚ, ᱫᱟᱫᱟ ᱦᱟᱲᱟᱢ ᱛᱟᱠᱚ, ᱩᱱᱠᱩ ᱡᱟᱹᱱᱤᱡ ᱰᱟᱹᱱ ᱠᱚᱫᱚ ᱠᱚ ᱵᱚᱛᱚᱨ ᱟᱠᱚ ᱠᱟᱱ ᱛᱟᱦᱮᱸ ᱠᱟᱱ ᱜᱮᱭᱟ ᱥᱮ ᱵᱷᱩᱛ ᱠᱚ ᱡᱟᱹᱱᱤᱡ ᱠᱚ ᱵᱚᱛᱚᱨ ᱟᱠᱚ ᱠᱟᱱ ᱛᱟᱦᱮᱸ ᱠᱟᱱ ᱜᱮᱭᱟ᱾ ᱟᱢ ᱱᱚᱣᱟ ᱢᱳᱴᱤᱵᱷᱮᱥᱚᱱ ᱮᱢ ᱧᱟᱢ ᱠᱮᱭᱟ ᱚᱠᱟ ᱠᱷᱚᱱ ᱡᱮ ᱱᱚᱣᱟ ᱛᱮ ᱟᱢᱮᱢ ᱠᱟᱹᱢᱤ ᱞᱟᱹᱜᱤᱫᱚᱜ ᱠᱟᱱᱟ ᱱᱤᱛᱚᱜ? ᱦᱮᱸ, ᱮᱠᱟᱞ ᱟᱹᱰᱤ ᱥᱟᱹᱨᱤ ᱠᱟᱛᱷᱟ ᱠᱟᱱᱟ ᱡᱮ ᱦᱟᱯᱲᱟᱢ ᱠᱚ ᱦᱩᱭ ᱫᱟᱲᱮᱭᱟᱜᱼᱟ ᱵᱚᱛᱚᱨᱚᱜ ᱠᱟᱱ ᱛᱟᱦᱮᱱᱟᱠᱚ᱾ ᱟᱨ ᱤᱧ ᱡᱟᱦᱟᱸ ᱧᱮᱞ ᱛᱤᱭᱳᱜ, ᱟᱞᱮ ᱡᱟᱦᱟᱸᱭ ᱵᱩᱲᱦᱤ, ᱢᱟᱱᱮ ᱵᱟᱵᱟ ᱨᱮᱱ ᱟᱭᱳ, ᱵᱩᱲᱦᱤ, ᱜᱚᱲᱚᱢ ᱵᱩᱲᱦᱤ, ᱩᱱᱤ ᱦᱚᱸ ᱱᱚᱝᱠᱟᱱᱟᱜ ᱠᱟᱹᱦᱱᱤ ᱟᱸᱡᱚᱢᱟᱹᱧ ᱠᱟᱱ ᱛᱟᱦᱮᱸᱫ, ᱰᱟᱹᱱ ᱰᱟᱹᱯᱟᱹᱱ ᱠᱟᱹᱦᱱᱤ, ᱱᱚᱝᱠᱟ ᱵᱚᱸᱜᱟ ᱵᱩᱨᱩ ᱠᱟᱹᱦᱱᱤ, ᱱᱚᱝᱠᱟ ᱠᱚ ᱟᱸᱡᱚᱢ ᱵᱟᱲᱟᱭ ᱠᱟᱱ ᱛᱟᱦᱮᱸᱫ᱾ ᱛᱚ ᱚᱸᱰᱮ ᱠᱷᱚᱱ ᱜᱮ ᱩᱱᱤᱭᱟᱜ ᱠᱟᱹᱦᱱᱤ ᱠᱚ ᱟᱸᱡᱚᱢ ᱠᱟᱛᱮ ᱦᱚᱸ ᱞᱟᱸᱫᱟ ᱥᱟᱱᱟ ᱠᱟᱱ ᱛᱟᱦᱮᱱᱟ, ᱟᱨ ᱠᱩᱠᱞᱤ, ᱡᱟᱹᱥᱛᱤ ᱠᱩᱠᱞᱤ ᱢᱚᱱᱮᱨᱮ ᱨᱟᱠᱟᱵ ᱠᱟᱱ ᱛᱟᱦᱮᱱᱟ, ᱟᱹᱨᱩᱞᱟᱹ ᱨᱟᱠᱟᱵ ᱠᱟᱱ ᱛᱟᱦᱮᱱᱟ᱾ ᱤᱱᱟᱹᱛᱮ ᱡᱟᱦᱟᱸ ᱛᱤᱱᱟᱹᱜ ᱚᱱᱟ ᱠᱚᱜᱮ, ᱚᱱᱟ ᱠᱚ ᱠᱟᱛᱷᱟ ᱜᱮ ᱯᱟᱱᱛᱮ ᱩᱢᱮᱨ ᱵᱟᱲᱦᱟᱣ ᱥᱮ ᱵᱟᱲᱦᱟᱣ ᱥᱟᱶᱛᱮ, ᱢᱟᱱᱮ ᱡᱟᱹᱥᱛᱤ ᱥᱟᱶᱛᱮ, ᱚᱱᱟ ᱠᱩᱠᱞᱤ ᱠᱚᱦᱚᱸ ᱫᱤᱥᱟᱹ ᱤᱫᱤᱜ ᱠᱟᱱ ᱛᱟᱦᱮᱱᱟ, ᱩᱱᱤᱭᱟᱜ ᱠᱟᱛᱷᱟ ᱠᱚ ᱫᱤᱥᱟᱹ ᱤᱫᱤᱜ ᱠᱟᱱ ᱛᱟᱦᱮᱱᱟ᱾ ᱮᱱᱠᱷᱟᱱ ᱚᱱᱟ ᱠᱚᱨᱮᱱᱟᱜ ᱜᱮ ᱥᱟᱹᱨᱤᱭᱟᱜ ᱛᱮᱛᱮᱫ ᱯᱟᱸᱡᱟ ᱵᱟᱠᱷᱨᱟ ᱜᱮ ᱪᱷᱩᱴᱟᱹᱣ ᱦᱩᱭ ᱠᱟᱱ ᱛᱟᱦᱮᱱᱟ᱾ ᱟᱨ ᱚᱱᱟ ᱠᱩᱠᱞᱤ ᱨᱮᱱᱟᱜ ᱛᱮᱞᱟ ᱛᱚᱞᱟᱥ ᱛᱚᱞᱟᱥ ᱛᱮᱜᱮ ᱛᱮᱦᱮᱧ ᱱᱚᱜᱼᱚᱭ ᱱᱚᱣᱟ ᱴᱷᱟᱶ᱾ ᱴᱷᱤᱠ᱾ ᱵᱟᱲᱟᱭᱟᱵᱚᱱ ᱥᱟᱱᱟᱢ ᱫᱤᱥᱚᱢ ᱦᱚᱲ ᱠᱚ, ᱢᱤᱫᱴᱮᱱ ᱦᱩᱰᱤᱧ ᱩᱢᱮᱨ ᱨᱮ ᱢᱤᱫᱴᱮᱱ ᱜᱤᱫᱽᱨᱟᱹᱣᱟᱜ ᱢᱟᱭᱤᱱᱰ ᱥᱮᱴᱟᱯ ᱢᱟ ᱥᱟᱫᱟ ᱠᱷᱟᱛᱟ ᱞᱮᱠᱟ ᱛᱟᱦᱮᱱᱟ᱾ ᱢᱮᱱᱠᱷᱟᱱ ᱡᱟᱦᱟᱸ ᱡᱩᱫᱤᱭ ᱧᱮᱞ ᱠᱟᱜᱼᱟ, ᱢᱮᱱᱠᱷᱟᱱ ᱩᱱᱤ ᱫᱚᱭ ᱦᱟᱛᱟᱣᱟᱭ ᱜᱮᱭᱟ, ᱥᱮᱸᱜᱮᱞ ᱨᱮᱦᱚᱸ ᱛᱤ ᱞᱟᱦᱟᱭᱟ, ᱞᱚᱜ ᱟᱭ ᱥᱮ ᱪᱤᱠᱟᱹᱜᱼᱟ ᱚᱱᱟ ᱦᱚᱸ ᱵᱟᱭ ᱵᱟᱲᱟᱭᱟ᱾ ᱢᱮᱱᱠᱷᱟᱱ ᱚᱱᱮ ᱡᱮ ᱢᱤᱫᱴᱮᱱ ᱠᱩᱠᱞᱤ ᱥᱤᱨᱡᱟᱹᱣ ᱟᱠᱟᱱ ᱛᱟᱭ, ᱟᱫᱚ ᱚᱱᱟ ᱠᱩᱠᱞᱤ ᱛᱟᱭᱱᱚᱢ ᱨᱮᱜᱮ ᱧᱤᱨ ᱟᱠᱟᱫᱼᱟ ᱟᱨ ᱱᱤᱛᱚᱜ ᱦᱚᱸ ᱧᱤᱨ ᱟᱠᱟᱫ ᱜᱮ ᱢᱮᱱᱟᱭᱟ᱾ ᱟᱨ ᱟᱵᱚ ᱠᱚ ᱡᱟᱦᱟᱸᱭ ᱫᱟᱨᱥᱟᱣ ᱟᱵᱚᱱ ᱠᱟᱱᱟ ᱥᱮ ᱡᱟᱦᱟᱸᱭ ᱫᱮᱠᱷᱟᱣ ᱟᱵᱚᱱ ᱠᱟᱱᱟ᱾ ᱛᱚ ᱜᱚᱢᱠᱮ, ᱟᱭᱢᱟ ᱥᱟᱨᱦᱟᱣ ᱠᱟᱱᱟ᱾ ᱢᱮᱱᱠᱷᱟᱱ ᱤᱧ ᱱᱚᱣᱟ ᱢᱮᱢᱮᱱ ᱥᱟᱱᱟᱧ ᱠᱟᱱᱟ, ᱟᱢ ᱢᱟᱧ ᱵᱟᱲᱟᱭᱟ ᱡᱮ ᱜᱚᱴᱟ ᱰᱟᱹᱱᱮᱢ ᱥᱮᱸᱫᱽᱨᱟ ᱵᱟᱲᱟ ᱠᱚᱣᱟ, ᱰᱟᱹᱱ ᱜᱚᱴᱟ ᱫᱩᱱᱤᱭᱟᱹᱢ ᱞᱟᱜᱟ ᱵᱟᱲᱟᱭᱮᱫ ᱠᱚᱣᱟ᱾ ᱛᱟᱨᱯᱚᱨᱮ ᱟᱢ ᱵᱷᱩᱛ ᱥᱮ ᱡᱟᱦᱟᱸ ᱛᱤᱱᱟᱹᱜ ᱚᱞᱚᱠᱤᱠ ᱥᱚᱠᱛᱤ ᱠᱚ ᱢᱮᱱᱟᱜᱼᱟ, ᱱᱚᱣᱟ ᱠᱚ ᱪᱮᱛᱟᱱ ᱨᱮ ᱟᱢ ᱵᱟᱨᱟᱝᱵᱟᱨ ᱵᱮᱠ ᱴᱩ ᱵᱮᱠ ᱟᱢ ᱵᱤᱨᱳᱫᱷ ᱟᱠᱟᱫᱟ᱾ ᱢᱮᱱᱠᱷᱟᱱ ᱥᱟᱹᱨᱤᱜᱮ ᱟᱢ ᱱᱚᱣᱟ ᱠᱚ ᱤᱫᱤ ᱠᱟᱛᱮ ᱵᱚᱛᱚᱨ ᱟᱠᱟᱱᱟᱢ? ᱱᱚᱝᱠᱟ ᱮᱠᱥᱯᱤᱨᱤᱭᱮᱱᱥ ᱡᱮ ᱵᱟᱝ ᱰᱟᱹᱱ ᱵᱷᱩᱛ, ᱞᱟᱦᱟᱛᱮ, ᱞᱟᱦᱟ ᱠᱷᱚᱡ ᱜᱮ ᱡᱮ ᱵᱟᱝ ᱤᱧ ᱱᱩᱠᱩ ᱫᱚᱧ ᱵᱚᱛᱚᱨ ᱟᱠᱚᱣᱟ, ᱱᱚᱝᱠᱟ ᱫᱚ ᱵᱟᱝ ᱦᱩᱭ ᱟᱠᱟᱱ ᱛᱟᱢᱟ? ᱥᱮ ᱟᱢ ᱫᱚ ᱯᱨᱚᱢᱟᱱ ᱞᱟᱹᱜᱤᱫ ᱜᱮ ᱥᱩᱫᱷᱩ ᱪᱷᱩᱴᱟᱹᱣ ᱨᱮ ᱢᱮᱱᱟᱜ ᱢᱮᱭᱟ? ᱟᱢ ᱴᱷᱮᱱ ᱵᱚᱛᱚᱨ ᱵᱚᱞᱮ ᱡᱤᱱᱤᱥ ᱱᱚᱣᱟ ᱰᱟᱹᱱ ᱵᱷᱩᱛ ᱱᱚᱝᱠᱟᱱᱟᱜ ᱡᱤᱱᱤᱥ ᱠᱳᱱᱳ ᱵᱟᱝ ᱦᱩᱭ ᱟᱠᱟᱱ ᱛᱟᱢᱟ ᱯᱷᱤᱞᱤᱝᱥ? ᱥᱮ ᱠᱟᱛᱷᱟ ᱠᱟᱱᱟ, ᱢᱟᱹᱱᱢᱤ ᱡᱤᱭᱚᱱ ᱠᱟᱱᱟ᱾ ᱡᱟᱦᱟᱸᱭ ᱡᱩᱫᱤ ᱞᱟᱹᱭᱟ ᱡᱮ ᱵᱟᱹᱧ ᱵᱚᱛᱚᱨᱚᱜ ᱜᱮᱭᱟ, ᱛᱚ ᱵᱩᱡᱷᱟᱹᱣ ᱦᱩᱭᱩᱜᱼᱟ ᱩᱱᱤ ᱮᱲᱮ ᱠᱟᱛᱷᱟᱭ ᱞᱟᱹᱭᱫᱟ᱾ ᱟᱹᱰᱤ ᱢᱟᱨᱟᱝ ᱮᱲᱮ ᱠᱟᱛᱷᱟ ᱠᱟᱱᱟ ᱡᱟᱦᱟᱸᱭ ᱞᱟᱹᱭᱟ ᱤᱧ ᱵᱟᱹᱧ ᱵᱚᱛᱚᱨᱚᱜ ᱜᱮᱭᱟ᱾ ᱦᱮᱸ, ᱨᱚᱵᱤᱱ ᱦᱮᱢᱵᱨᱚᱢ ᱦᱚᱸ ᱵᱚᱛᱚᱨᱚᱜ ᱜᱮᱭᱟ᱾ ᱟᱨ ᱱᱚᱣᱟ ᱠᱚ ᱠᱟᱹᱢᱤ ᱥᱟᱶᱛᱮ ᱡᱚᱯᱲᱟᱣ ᱛᱟᱭᱚᱢ ᱦᱚᱸ ᱵᱚᱛᱚᱨ ᱟᱠᱟᱱᱟᱭ᱾ ᱟᱨ ᱟᱹᱰᱤ ᱫᱷᱟᱣ ᱵᱚᱛᱚᱨ ᱟᱠᱟᱱᱟᱭ, ᱟᱪᱠᱟᱣ ᱟᱠᱟᱱᱟᱭ ᱟᱡ ᱦᱚᱸ᱾ ᱟᱨ ᱚᱱᱟ ᱠᱚ ᱠᱩᱠᱞᱤ ᱛᱚᱞᱟᱥ ᱠᱟᱛᱮᱱ, ᱠᱩᱠᱞᱤ ᱨᱮᱱᱟᱜ ᱛᱮᱞᱟ ᱛᱚᱞᱟᱥ ᱠᱟᱛᱮᱱ ᱜᱮ ᱛᱤᱦᱤᱧ ᱪᱮᱴᱷᱟᱣ ᱟᱠᱟᱱᱟᱭ᱾ ᱴᱷᱤᱠ᱾ ᱢᱟᱱᱮ ᱵᱚᱛᱚᱨ ᱟᱠᱟᱱᱟᱭ, ᱢᱮᱱᱠᱷᱟᱱ ᱚᱱᱟ ᱨᱮᱱᱟᱜ ᱪᱮᱫᱟᱜ ᱮ ᱵᱚᱛᱚᱨ ᱮᱱᱟ, ᱱᱚᱣᱟᱭ ᱯᱟᱸᱡᱟ ᱧᱟᱢ ᱟᱠᱟᱫᱼᱟ᱾ ᱮᱠᱟᱞ᱾ ᱛᱚ ᱫᱤᱥᱚᱢ ᱦᱚᱲ ᱠᱚ, ᱡᱟᱦᱟᱸᱭ ᱯᱨᱚᱢᱟᱱ ᱤᱫᱤ ᱟᱠᱟᱫᱼᱟ, ᱡᱟᱦᱟᱸ ᱠᱟᱨᱚᱱ ᱛᱮ ᱵᱚᱛᱚᱨ ᱟᱠᱟᱱᱟ, ᱯᱟᱞᱮᱱ ᱚᱱᱟ ᱡᱟᱦᱟᱸᱭ ᱮ ᱢᱚᱱᱮᱭᱮᱫᱟ, ᱚᱱᱟ ᱛᱮᱫᱚ ᱵᱟᱭ ᱵᱚᱛᱚᱨ ᱟᱠᱟᱱᱟ, ᱱᱚᱝᱠᱟ ᱦᱩᱭ ᱵᱟᱲᱟ ᱟᱠᱟᱱᱟ᱾ ᱛᱚ ᱜᱚᱢᱠᱮ, ᱤᱧ ᱵᱟᱲᱟᱭᱟᱹᱧ ᱠᱟᱹᱦᱤ ᱱᱟ ᱠᱟᱹᱦᱤ ᱟᱵᱚᱣᱟᱜ ᱡᱟᱦᱟᱸ ᱥᱮᱨᱣᱟ ᱠᱟᱱ ᱛᱟᱵᱚᱱᱟ, ᱢᱟᱱᱮ ᱰᱟᱹᱱ ᱦᱚᱸᱠᱚ ᱵᱚᱸᱜᱟᱭᱟ, ᱟᱨ ᱟᱵᱚ ᱥᱟᱱᱛᱟᱲ ᱡᱟᱦᱟᱸᱭ ᱠᱟᱱᱟ ᱵᱚᱱ, ᱢᱟᱹᱱᱢᱤ ᱡᱟᱦᱟᱸᱭ ᱢᱤᱫᱴᱮᱱ ᱟᱵᱚᱣᱟᱜ ᱥᱟᱶᱛᱟ ᱨᱤᱛᱤ ᱡᱟᱦᱟᱸ ᱵᱚᱱ ᱵᱚᱸᱜᱟ ᱵᱩᱨᱩᱜ ᱠᱟᱱ, ᱱᱚᱣᱟ ᱦᱚᱸ ᱵᱚᱸᱜᱟ ᱵᱩᱨᱩ ᱠᱟᱱ ᱜᱮᱭᱟ᱾ ᱢᱮᱱᱠᱷᱟᱱ ᱵᱚᱸᱜᱟ ᱵᱩᱨᱩ ᱱᱚᱣᱟ ᱠᱚᱫᱚ ᱟᱢ ᱫᱚ ᱪᱮᱫ ᱦᱚᱸ ᱯᱟᱹᱛᱭᱟᱹᱣ ᱟᱢ ᱥᱮ ᱵᱟᱝ? ᱰᱟᱹᱱ ᱵᱚᱸᱜᱟ ᱢᱤᱫᱴᱮᱱ ᱦᱚᱭᱛᱳ ᱵᱟᱵᱚᱱ ᱯᱨᱚᱢᱟᱱ ᱫᱟᱲᱮᱭᱟᱠᱚ ᱠᱟᱱᱟ, ᱢᱮᱱᱠᱷᱟᱱ ᱟᱨᱚ ᱛᱚᱵᱚᱱ ᱵᱚᱸᱜᱟ ᱵᱩᱨᱩᱜ ᱠᱟᱱᱟ᱾ ᱢᱮᱱᱠᱷᱟᱱ ᱰᱮᱯᱷᱤᱱᱮᱥᱚᱱ ᱡᱟᱦᱟᱸ ᱤᱧ ᱵᱟᱲᱟᱭ ᱥᱟᱱᱟᱧ ᱠᱟᱱ ᱛᱟᱦᱮᱸ ᱠᱟᱱᱟ, ᱟᱵᱚᱣᱟᱜ ᱥᱟᱶᱛᱟ ᱨᱮᱱᱟᱜ ᱵᱚᱸᱜᱟ ᱵᱩᱨᱩ ᱥᱮ ᱰᱟᱹᱱ ᱠᱚ ᱡᱟᱦᱟᱸ ᱠᱚ ᱢᱚᱱᱛᱨᱚᱭᱟ, ᱚᱱᱟ ᱦᱚᱸ ᱛᱚ ᱢᱤᱫᱴᱮᱱ ᱵᱚᱸᱜᱟ ᱵᱩᱨᱩ ᱠᱟᱱᱟ᱾ ᱱᱚᱣᱟ ᱟᱵᱮᱱ ᱚᱠᱟ ᱞᱮᱠᱟ ᱱᱚᱡᱚᱨ ᱛᱮᱵᱮᱱ ᱧᱮᱞ ᱮᱫᱟ? ᱮᱠᱟᱞ, ᱱᱚᱣᱟ ᱡᱟᱦᱟᱸ ᱠᱟᱱᱟ, ᱡᱟᱦᱟᱸ ᱵᱚ ᱟᱹᱜᱩᱭᱮᱫᱼᱟ ᱠᱟᱞᱪᱟᱨ ᱛᱟᱞᱟᱛᱮ ᱵᱚᱸᱜᱟ ᱵᱩᱨᱩ, ᱱᱚᱣᱟ ᱵᱚᱸᱜᱟ ᱵᱩᱨᱩ ᱨᱮᱱᱟᱜ ᱮᱛᱚᱦᱚᱵ ᱜᱮ ᱢᱮᱱᱠᱷᱟᱱ ᱢᱤᱫᱴᱮᱱ ᱵᱚᱛᱚᱨ ᱠᱷᱚᱱ ᱦᱩᱭ ᱟᱠᱟᱱ ᱛᱟᱦᱮᱱᱟ, ᱦᱮᱸ ᱥᱮ? ᱟᱨ ᱚᱱᱟ ᱫᱚ ᱩᱱ ᱚᱠᱛᱚ ᱨᱮᱱᱟᱜ ᱵᱚᱛᱚᱨ ᱠᱟᱱᱟ, ᱡᱟᱦᱟᱸ ᱚᱠᱛᱚ ᱨᱮ ᱞᱟᱹᱠᱛᱤ ᱛᱟᱦᱮᱸ ᱞᱮᱱᱟ ᱥᱮ ᱚᱱᱟ ᱚᱠᱛᱚ ᱨᱮ ᱡᱚᱛᱷᱟᱛ ᱛᱟᱦᱮᱸ ᱞᱮᱱᱟ᱾ ᱱᱚᱣᱟ ᱟᱹᱰᱤ ᱥᱟᱹᱨᱤ ᱠᱟᱛᱷᱟ ᱠᱟᱱᱟ᱾ ᱤᱧᱟᱹᱜ ᱞᱮᱠᱟᱛᱮ ᱱᱤᱛᱚᱜ ᱚᱠᱛᱚ ᱨᱮ ᱱᱚᱣᱟ ᱥᱟᱬᱮᱥ ᱨᱮᱱᱟᱜ ᱡᱩᱜᱽ ᱨᱮᱵᱚ ᱛᱟᱲᱟᱢᱮᱜᱼᱟ, ᱟᱨ ᱟᱵᱚ ᱵᱟᱲᱟᱭ ᱟᱵᱚ, ᱟᱵᱚ ᱴᱷᱮᱱ ᱡᱚᱛᱚ ᱦᱚᱲ ᱴᱷᱮᱱ ᱜᱚᱴᱟ ᱫᱷᱟᱹᱨᱛᱤ ᱨᱮᱱᱟᱜ ᱪᱩᱯᱩᱫ ᱞᱟᱹᱭ ᱜᱟᱱᱚᱜᱼᱟ, ᱢᱳᱵᱟᱭᱤᱞ ᱱᱤᱛᱚᱜ ᱟᱵᱚ ᱛᱤ ᱪᱩᱯᱩᱫ ᱨᱮ ᱢᱮᱱᱟᱜ ᱟᱠᱟᱫᱼᱟ, ᱪᱩᱯᱩᱫ ᱫᱟᱲᱮ ᱟᱠᱟᱫ ᱵᱚ, ᱜᱮᱭᱟᱱ ᱵᱚ ᱪᱩᱯᱩᱫ ᱫᱟᱲᱮ ᱟᱠᱟᱫᱼᱟ, ᱫᱤᱥ ᱦᱩᱫᱤᱥ ᱵᱚ ᱪᱩᱯᱩᱫ ᱫᱟᱲᱮ ᱟᱠᱟᱫᱼᱟ᱾ ᱱᱚᱣᱟ ᱚᱠᱛᱚ ᱨᱮ ᱡᱩᱫᱤ ᱵᱚ ᱞᱟᱹᱭᱟ, ᱤᱧ ᱴᱷᱮᱱ ᱫᱚ ᱵᱚᱸᱜᱟ ᱵᱩᱨᱩ ᱫᱚ ᱥᱤᱱᱮᱢᱟ ᱥᱤᱱᱮᱢ ᱢᱤᱫᱴᱮᱱ ᱞᱮᱠ ᱞᱟᱥᱴ᱾ ᱱᱚᱣᱟ ᱫᱚ ᱪᱮᱫ ᱦᱚᱸ 6:30᱾ ᱫᱟᱲᱮ ᱵᱟᱹᱱᱩᱜᱼᱟ᱾ ᱱᱚᱣᱟ ᱫᱚ ᱪᱮᱫ ᱦᱚᱸ ᱚᱞᱚᱠᱤᱠ ᱵᱟᱹᱱᱩᱜᱼᱟ᱾ ᱥᱩᱯᱟᱨ ᱱᱮᱪᱟᱨ ᱫᱚ ᱵᱟᱝ ᱠᱟᱱᱟ᱾ ᱡᱟᱥᱴ ᱢᱤᱫᱴᱮᱱ ᱟᱵᱚᱣᱟᱜ ᱠᱟᱞᱪᱟᱨ ᱞᱮᱠᱟᱛᱮ ᱟᱵᱚ ᱢᱟᱱᱟᱣ ᱵᱟᱛᱟᱣ ᱟᱹᱜᱩ ᱟᱠᱟᱫ ᱵᱚ, ᱚᱱᱟ ᱞᱮᱠ ᱵᱷᱮᱫ ᱛᱮᱫ ᱵᱚ ᱫᱚᱦᱚ ᱟᱠᱟᱫᱼᱟ᱾ ᱤᱧᱟᱹᱜ ᱫᱚ ᱚᱱᱟ ᱠᱚ ᱮᱴᱠᱮᱴᱚᱬᱮ ᱵᱟᱹᱱᱩᱜᱼᱟ᱾ ᱟᱵᱚ ᱵᱚᱸᱜᱟ ᱵᱩᱨᱩ ᱢᱟ, ᱦᱮᱸ ᱥᱮ, ᱡᱟᱦᱟᱸ ᱡᱟᱦᱟᱸ ᱞᱮᱠᱟ ᱵᱚ ᱫᱟᱲᱮᱭᱟᱜ ᱠᱟᱱᱟ, ᱚᱱᱠᱟ ᱵᱚ ᱵᱚᱸᱜᱟ ᱵᱩᱨᱩ ᱢᱟ, ᱢᱮᱱᱠᱷᱟᱱ ᱟᱯᱱᱟᱨᱟᱜ ᱮᱴᱟᱜ ᱟᱵᱚᱣᱟᱜ ᱥᱮᱨᱣᱟ ᱞᱮᱠᱟᱛᱮ, ᱟᱵᱚᱣᱟᱜ ᱥᱟᱶᱛᱟ ᱞᱮᱠᱟᱛᱮ ᱡᱟᱦᱟᱸ ᱵᱚᱸᱜᱟ ᱵᱩᱨᱩ ᱢᱮᱱᱟᱜᱼᱟ, ᱵᱚᱸᱜᱟ ᱵᱩᱨᱩ ᱫᱟᱲᱮᱭᱟᱜᱼᱟ᱾ ᱢᱮᱱᱠᱷᱟᱱ ᱵᱚᱸᱜᱟ ᱵᱩᱨᱩ ᱫᱟᱱᱟᱝ ᱨᱮ ᱡᱟᱦᱟᱸ ᱟᱸᱫᱷᱟ ᱯᱟᱹᱛᱭᱟᱹᱣ ᱢᱤᱫᱴᱮᱱ ᱧᱩᱛᱟᱹᱛ ᱫᱩᱱᱤᱭᱟᱹ ᱢᱮᱱᱟᱜᱼᱟ, ᱫᱤᱥᱚᱢ ᱢᱮᱱᱟᱜᱼᱟ, ᱫᱷᱟᱹᱨᱛᱤ ᱢᱮᱱᱟᱜᱼᱟ, ᱚᱱᱟ ᱨᱮᱱᱟᱜ ᱧᱩᱛᱟᱹᱛ ᱨᱮ ᱟᱵᱚ ᱵᱚᱱ ᱢᱟ᱾ ᱟᱭᱢᱟ ᱥᱟᱨᱦᱟᱣ᱾ ᱢᱤᱫ ᱠᱟᱛᱷᱟ ᱨᱮ ᱵᱟᱲᱟᱭᱚᱜ ᱠᱟᱱᱟ ᱡᱮ ᱟᱵᱚᱣᱟᱜ ᱥᱮᱨᱣᱟ ᱨᱮᱱᱟᱜ ᱡᱟᱦᱟᱸ ᱵᱚᱸᱜᱟ ᱵᱩᱨᱩ ᱠᱟᱱ ᱛᱟᱵᱚᱱᱟ ᱵᱮᱥᱟᱜ, ᱡᱟᱦᱟᱸ ᱟᱵᱚᱣᱟᱜ ᱟᱭᱰᱮᱱᱴᱤᱴᱤ ᱥᱮ ᱩᱯᱨᱩᱢ ᱮᱢᱟ ᱵᱚᱱ ᱠᱟᱱᱟ, ᱱᱚᱣᱟ ᱫᱚ ᱵᱟᱝᱢᱟ ᱨᱚᱵᱤᱱ ᱜᱚᱢᱠᱮ ᱥᱟᱯᱳᱨᱴ ᱮᱫ ᱜᱮᱭᱟ᱾ ᱢᱮᱱᱫᱚ ᱟᱵᱚᱣᱟᱜ ᱵᱟᱦᱟ ᱥᱚᱨᱦᱟᱭ ᱥᱮ ᱪᱷᱩᱛ ᱪᱷᱟᱹᱴᱭᱟᱹᱨ ᱡᱟᱦᱟᱸ ᱱᱚᱣᱟ ᱠᱚ ᱢᱮᱱᱟᱜ ᱛᱟᱵᱚᱱᱟ ᱥᱮ, ᱱᱚᱣᱟ ᱠᱚᱫᱚ ᱯᱟᱞᱮᱱ ᱨᱚᱵᱤᱱ ᱜᱚᱢᱠᱮᱭ ᱥᱟᱯᱳᱨᱴ ᱮᱫᱼᱟ ᱥᱮ ᱟᱡ ᱦᱚᱸᱭ ᱠᱷᱚᱡᱚᱜ ᱠᱟᱱᱟ ᱡᱮ ᱵᱟᱝ ᱞᱮᱠ ᱞᱮᱠᱟᱛᱮ ᱥᱮ ᱟᱵᱚᱣᱟᱜ ᱟᱭᱰᱮᱱᱴᱤᱴᱤ ᱞᱮᱠᱟᱛᱮ ᱱᱚᱣᱟ ᱵᱚᱱ ᱠᱟᱹᱢᱤ ᱤᱫᱤ ᱢᱟ᱾ ᱟᱞᱚ ᱵᱚ ᱰᱤᱯᱮᱱᱰᱚᱜ ᱢᱟ ᱚᱱᱟ ᱨᱮ᱾ ᱟᱵᱚ ᱞᱮᱠ ᱞᱮᱠᱟ ᱵᱚ ᱵᱩᱡᱷᱟᱹᱣ ᱢᱟᱥᱮ ᱡᱮ ᱟᱵᱚ ᱵᱚ ᱚᱱᱟ ᱵᱚ ᱵᱚᱸᱜᱟᱭᱮᱜᱼᱟ, ᱚᱸᱰᱮ ᱵᱚ ᱵᱟᱠᱷᱮᱲᱮᱜᱼᱟ ᱵᱚ, ᱟᱵᱚᱣᱟᱜ ᱵᱮᱥ ᱛᱮᱵᱚ ᱛᱟᱦᱮᱸ ᱫᱟᱲᱮᱭᱟᱜ ᱢᱟ, ᱵᱮᱥ ᱛᱮᱵᱚ ᱠᱚᱨᱟᱣ, ᱡᱤᱭᱚᱱ ᱵᱚ ᱠᱷᱟᱸᱰᱟᱣ ᱫᱟᱲᱮᱭᱟᱜ ᱢᱟ, ᱱᱚᱣᱟ ᱜᱮᱵᱚ ᱨᱚᱲᱟ, ᱦᱮᱸ ᱥᱮ? ᱞᱟᱡ ᱦᱟᱹᱥᱩ, ᱵᱚᱦᱚᱜ ᱦᱟᱹᱥᱩ ᱵᱟᱝ ᱦᱩᱭᱩᱜ ᱢᱟ, ᱱᱚᱣᱟ ᱜᱮᱵᱚ ᱨᱚᱲᱟ, ᱦᱮᱸ ᱥᱮ? ᱢᱮᱱᱠᱷᱟᱱ ᱥᱟᱹᱨᱤ ᱠᱟᱛᱷᱟ ᱫᱚ ᱱᱚᱣᱟ ᱠᱟᱱ ᱜᱮᱭᱟ ᱡᱮ ᱵᱚᱸᱜᱟ ᱵᱩᱨᱩ ᱮᱛᱚᱦᱚᱵ ᱫᱚ ᱢᱤᱫᱴᱮᱱ ᱵᱚᱛᱚᱨ ᱠᱷᱚᱱ ᱜᱮ ᱥᱤᱨᱡᱟᱹᱣ ᱟᱠᱟᱱ ᱛᱟᱦᱮᱸᱱᱟ᱾ ᱦᱮᱸ, ᱢᱟᱱᱮ ᱥᱟᱶᱛᱟ ᱮᱛᱚᱦᱚᱵ ᱥᱮ ᱢᱟᱹᱱᱢᱤ ᱡᱤᱭᱚᱱ ᱛᱟᱭᱚᱢ ᱠᱷᱚᱱ ᱜᱮ ᱢᱤᱫᱴᱮᱱ ᱵᱚᱛᱚᱨ ᱜᱮ ᱛᱮᱦᱮᱧ ᱟᱵᱚ ᱱᱤᱱᱟᱹᱜ ᱥᱟᱺᱜᱤᱧ ᱞᱟᱦᱟ ᱟᱹᱜᱩ ᱟᱠᱟᱫ ᱵᱚᱱᱟ᱾ ᱛᱮᱦᱮᱧ ᱚᱱᱟᱛᱮ ᱥᱟᱬᱮᱥ ᱨᱮᱱᱟᱜ ᱱᱚᱣᱟ ᱫᱷᱟᱹᱨᱛᱤ ᱥᱮ ᱡᱩᱜᱽ ᱨᱮ ᱛᱮᱦᱮᱧ ᱵᱚᱱ ᱞᱮᱵᱮᱫ ᱟᱵᱚ, ᱡᱤᱭᱚᱱ ᱵᱚᱱ ᱠᱷᱟᱸᱰᱟᱣ ᱮᱫᱟ᱾ ᱚᱱᱟ ᱵᱚᱛᱚᱨ ᱜᱮ ᱛᱮᱦᱮᱧ ᱟᱵᱚ ᱚᱱᱟ ᱠᱩᱠᱞᱤ ᱨᱮᱱᱟᱜ ᱛᱮᱞᱟ ᱧᱟᱢᱚᱜᱼᱟ᱾ ᱛᱚ ᱠᱟᱹᱦᱤ ᱱᱟ ᱠᱟᱹᱦᱤ ᱱᱚᱰᱮ ᱵᱟᱲᱟᱭᱚᱜ ᱠᱟᱱᱟ ᱡᱮ ᱵᱟᱝᱢᱟ ᱨᱚᱵᱤᱱ ᱦᱮᱢᱵᱨᱚᱢ ᱜᱚᱢᱠᱮ ᱡᱟᱦᱟᱸ ᱵᱟᱦᱟ ᱟᱭ, ᱥᱚᱨᱦᱟᱭᱚᱜ ᱟᱭ, ᱪᱷᱩᱛ ᱪᱷᱟᱹᱴᱭᱟᱹᱨ, ᱱᱚᱣᱟ ᱠᱚᱫᱚ ᱱᱤᱥᱪᱚᱭ ᱢᱮᱱᱟᱜ ᱛᱟᱭ ᱜᱮᱭᱟ ᱚᱲᱟᱜ ᱠᱚᱨᱮ ᱦᱚᱸ᱾ ᱦᱮᱸ, ᱟᱛᱳ ᱨᱮ ᱢᱮᱱᱟᱜ ᱟᱠᱟᱫᱼᱟ᱾ ᱟᱫᱚ ᱤᱧ ᱫᱚ ᱢᱟᱱᱮ ᱪᱮᱫ ᱞᱮᱠᱟᱧ ᱞᱟᱹᱭᱟ, ᱮᱠᱟᱞ ᱴᱷᱟᱜ ᱴᱷᱚᱜ ᱩᱭᱦᱟᱹᱨ ᱦᱚᱲ ᱠᱟᱹᱱᱟᱹᱧ᱾ ᱟᱪᱪᱷᱟ᱾ ᱟᱫᱚ ᱴᱷᱟᱜ ᱴᱷᱚᱜ ᱩᱭᱦᱟᱹᱨ ᱦᱚᱲ ᱫᱚ ᱱᱚᱣᱟᱧ ᱢᱚᱱᱮᱭᱟ ᱤᱧ ᱞᱮᱠᱟᱛᱮ, ᱡᱮ ᱚᱸᱰᱮ ᱤᱧ ᱵᱟᱠᱷᱮᱲ ᱮᱫᱟ ᱥᱮ ᱚᱸᱰᱮ ᱤᱧ ᱱᱚᱣᱟᱧ ᱠᱟᱹᱢᱤ ᱠᱟᱱᱟ, ᱟᱫᱚ ᱚᱸᱰᱮ ᱦᱩᱭᱩᱜ ᱫᱚ ᱪᱮᱫ? ᱚᱱᱟ ᱴᱷᱟᱜ ᱴᱷᱚᱜ ᱡᱟᱭᱜᱟ ᱨᱮ ᱪᱟᱞᱟᱜ ᱠᱟᱱᱟ, ᱵᱟᱠᱚ ᱢᱮᱱᱟ, ᱚᱱᱮ ᱦᱟᱱᱛᱮ ᱵᱟᱝᱠᱷᱟᱱ ᱱᱚᱱᱛᱮ, ᱚᱱᱟ ᱡᱟᱭᱜᱟ ᱨᱮ ᱪᱟᱞᱟᱣ ᱠᱟᱛᱮ, ᱤᱧᱟᱹᱜ ᱚᱲᱟᱜ ᱨᱮᱫᱚ ᱛᱤᱱ ᱫᱷᱟᱹᱵᱤᱡ ᱛᱮ ᱫᱚ, ᱥᱟᱹᱨᱤ ᱠᱟᱛᱷᱟ ᱞᱟᱹᱭ ᱫᱚ ᱞᱟᱡᱟᱣ ᱵᱟᱝ ᱠᱟᱱᱟ, ᱵᱟᱹᱧ ᱪᱚᱞᱚᱱᱟ᱾ ᱛᱮᱦᱮᱧ ᱟᱞᱮ ᱜᱷᱟᱨᱚᱸᱡᱽ ᱨᱮ ᱞᱟᱹᱭ ᱜᱟᱱᱚᱜᱼᱟ, ᱦᱟᱯᱲᱟᱢ ᱠᱚᱠᱚ ᱜᱚᱡ ᱜᱩᱨ ᱟᱠᱟᱱᱟ ᱠᱚ, ᱛᱚ ᱩᱱᱠᱩᱣᱟᱜ ᱦᱚᱸ ᱵᱷᱟᱸᱰᱟᱱ ᱵᱟᱝ ᱦᱩᱭᱩᱜ ᱠᱟᱱᱟ᱾ ᱟᱨ ᱱᱚᱣᱟ ᱥᱟᱶ ᱨᱮᱧ ᱞᱟᱹᱭ ᱛᱚᱨᱟ ᱠᱟᱜ ᱠᱟᱱᱟ ᱡᱮ ᱤᱧᱟᱹᱜ ᱜᱩᱡᱩᱜ ᱦᱚᱸ ᱵᱷᱟᱸᱰᱟᱱ ᱵᱟᱭ ᱦᱩᱭᱩᱜᱼᱟ᱾ ᱪᱮᱫᱟᱜ ᱥᱮ ᱱᱚᱣᱟ ᱦᱚᱲᱢᱚ ᱛᱤᱧ ᱡᱤᱣᱮᱫ ᱛᱟᱦᱮᱸ ᱨᱮ ᱥᱟᱶᱛᱟ ᱨᱮᱱᱟᱜ ᱥᱩᱥᱟᱹᱨ ᱠᱟᱹᱢᱤ ᱨᱮ ᱛᱤᱱᱟᱹᱜ ᱤᱧ ᱮᱱᱮᱢᱤᱧ ᱫᱚᱦᱚᱭᱮᱫᱼᱟ, ᱜᱚᱡ ᱛᱟᱭᱚᱢ ᱦᱚᱸ ᱤᱧᱟᱹᱜ ᱦᱚᱲᱢᱚ ᱦᱚᱸ ᱮᱱᱮᱢᱮ ᱫᱚᱦᱚᱭᱟ᱾ ᱡᱟᱦᱟᱸᱭ ᱠᱟᱬᱟ ᱦᱚᱲ ᱵᱟᱭ ᱧᱮᱞ ᱠᱟᱱᱟ, ᱤᱧᱟᱹᱜ ᱵᱟᱨ ᱢᱮᱫ ᱛᱮ ᱧᱮᱧᱮᱞ ᱟᱠᱟᱱᱟ᱾ ᱤᱧᱟᱹᱜ ᱦᱚᱲᱢᱚ ᱨᱮ ᱡᱟᱦᱟᱸ ᱚᱨᱜᱟᱱ ᱢᱮᱱᱟᱜᱼᱟ, ᱱᱚᱣᱟ ᱚᱨᱜᱟᱱ ᱛᱮ ᱡᱟᱦᱟᱸᱭᱟᱜ ᱵᱟᱹᱲᱤᱡ ᱟᱠᱟᱱᱟ, ᱩᱱᱤ ᱚᱱᱟ ᱠᱟᱹᱢᱤ ᱨᱮ ᱞᱟᱜᱟᱣ ᱮᱫᱟ᱾ ᱢᱮᱱᱫᱚ ᱜᱚᱡ ᱛᱟᱭᱚᱢ ᱦᱚᱸ ᱱᱚᱣᱟ ᱦᱚᱲᱢᱚ ᱡᱟᱦᱟᱸᱭ ᱵᱟᱝ ᱡᱟᱦᱟᱸᱭᱟᱜ ᱡᱤᱭᱚᱱᱮ ᱥᱩᱥᱟᱹᱨᱟ᱾ ᱛᱚ ᱱᱚᱰᱮ ᱡᱟᱦᱟᱸ ᱞᱮᱠᱟ ᱧᱮᱞᱚᱜ ᱠᱟᱱᱟ ᱡᱮ ᱵᱟᱝ, ᱥᱚᱢᱟᱡᱽ ᱨᱮ ᱦᱚᱲ ᱠᱟᱹᱢᱤ ᱫᱚᱠᱚ ᱠᱟᱹᱢᱤ ᱢᱟ, ᱥᱮᱨᱣᱟ ᱵᱟᱧᱪᱟᱣ ᱞᱮᱠᱟ ᱥᱮ ᱞᱮᱠ ᱞᱮᱠᱟ, ᱢᱮᱱᱠᱷᱟᱱ ᱚᱱᱟᱨᱮ ᱰᱤᱯᱮᱱᱰ ᱟᱞᱚ ᱠᱚ ᱛᱟᱦᱮᱱ ᱢᱟ᱾ ᱟᱢᱟᱜ ᱢᱮᱱ ᱫᱚ ᱚᱱᱟ ᱜᱮ ᱠᱟᱱᱟ᱾ ᱟᱸᱫᱷᱟ ᱯᱟᱹᱛᱭᱟᱹᱣ ᱟᱞᱚ ᱠᱚ ᱛᱟᱦᱮᱱ ᱢᱟ᱾ ᱧᱩᱛ ᱨᱮᱱᱟᱜ ᱟᱸᱫᱷᱟ ᱯᱟᱹᱛᱭᱟᱹᱣ ᱨᱮ ᱟᱞᱚ ᱠᱚ ᱛᱷᱤᱭᱟᱹᱜ ᱢᱟ ᱡᱮ ᱵᱚᱸᱜᱟᱭ ᱵᱟᱧᱪᱟᱣ ᱵᱚᱱ᱾ ᱟᱨ ᱵᱟᱝᱠᱷᱟᱱ ᱛᱮᱦᱮᱧ ᱥᱟᱶᱛᱟ ᱨᱮᱱᱟᱜ ᱚᱱᱠᱟᱱ ᱟᱹᱰᱤ ᱜᱟᱱ ᱡᱚᱠᱷᱮᱡ ᱨᱮᱱᱟᱜ ᱜᱷᱚᱴᱚᱱᱟ ᱵᱚᱱ ᱧᱮᱞ ᱟᱠᱟᱫᱼᱟ, ᱪᱟᱦᱮ ᱢᱤᱨᱩ ᱢᱟᱹᱭᱟᱜ ᱪᱮᱛᱟᱱ ᱨᱮ ᱱᱟᱦᱟᱪᱟᱨ, ᱛᱤᱨᱞᱟᱹ ᱦᱚᱯᱚᱱ ᱪᱮᱛᱟᱱ ᱨᱮ ᱦᱩᱭᱩᱜ ᱠᱟᱱ ᱱᱟᱦᱟᱪᱟᱨ, ᱫᱤᱱᱟᱹᱢ ᱫᱤᱱ ᱛᱤᱨᱞᱟᱹ ᱦᱚᱯᱚᱱ ᱯᱚᱥᱲᱟᱣ, ᱫᱟᱞ, ᱥᱚᱝᱥᱟᱨ ᱨᱮᱱᱟᱜ ᱱᱟᱦᱟᱪᱟᱨ, ᱡᱟᱦᱟᱸ ᱥᱳᱥᱟᱞ ᱵᱷᱟᱭᱞᱮᱱᱥ ᱵᱚᱱ ᱞᱟᱹᱭᱮᱫᱼᱟ, ᱰᱚᱢᱮᱥᱴᱤᱠ ᱵᱷᱟᱭᱞᱮᱱᱥ ᱵᱚ ᱞᱟᱹᱭᱮᱜᱼᱟ, ᱜᱷᱟᱨᱚᱸᱡᱽ ᱨᱮ ᱦᱤᱥᱟᱹ ᱥᱩᱭᱟᱹ, ᱫᱟᱞ ᱛᱟᱯᱟᱢ, ᱱᱟᱦᱟᱪᱟᱨ, ᱚᱱᱟ ᱠᱚ ᱡᱟᱦᱟᱸ ᱠᱚᱵᱚ ᱧᱮᱞᱮᱜᱼᱟ ᱟᱵᱚ, ᱟᱵᱚᱣᱟᱜ ᱦᱟᱥᱟ, ᱵᱩᱨᱩ, ᱟᱵᱚᱣᱟᱜ ᱡᱚᱛᱚᱣᱟᱜ ᱱᱤᱞᱟᱹᱢᱚᱜ ᱠᱟᱱᱟ, ᱨᱮᱡᱚᱜ ᱠᱟᱱᱟ᱾ ᱡᱟᱦᱟᱸ ᱡᱟᱦᱟᱸ ᱴᱷᱟᱶ ᱨᱮᱜᱮ, ᱠᱷᱟᱴᱚ ᱠᱟᱛᱮ ᱵᱟᱹᱧ ᱞᱟᱹᱭᱮᱜᱼᱟ, ᱢᱟᱹᱱ ᱥᱟᱞᱟᱜ ᱤᱧ ᱞᱟᱹᱭᱮᱜᱼᱟ, ᱢᱟᱨᱟᱝ ᱵᱩᱨᱩ ᱵᱚᱸᱜᱟ ᱴᱷᱟᱶ ᱠᱟᱱᱟ, ᱚᱱᱟ ᱢᱟᱨᱟᱝ ᱵᱩᱨᱩ ᱟᱵᱚ ᱵᱚᱱ ᱨᱮᱡ ᱦᱚᱪᱚᱜ ᱠᱟᱱᱟ᱾ ᱟᱨ ᱟᱵᱚ ᱵᱚ ᱩᱭᱦᱟᱹᱨᱮᱜᱼᱟ ᱵᱚᱸᱜᱟ ᱵᱟᱧᱪᱟᱣ ᱵᱚᱱᱟ᱾ ᱞᱩᱜᱩ ᱵᱩᱨᱩ ᱵᱚᱸᱜᱟ ᱴᱷᱟᱶ ᱠᱟᱱ ᱛᱟᱵᱚᱱᱟ, ᱢᱮᱱᱠᱷᱟᱱ ᱚᱸᱰᱮ ᱦᱚᱸ ᱟᱵᱚ ᱞᱩᱜᱩ ᱵᱩᱨᱩ ᱵᱚ ᱨᱮᱡ ᱦᱚᱪᱚᱜ ᱠᱟᱱᱟ᱾ ᱚᱱᱟ ᱛᱮᱛᱮᱫ ᱯᱟᱸᱡᱟ ᱞᱟᱹᱠᱛᱤ ᱠᱟᱱ ᱛᱟᱵᱚᱱᱟ ᱡᱮ ᱱᱚᱣᱟ ᱠᱚ ᱵᱩᱨᱩ ᱨᱮ ᱪᱮᱫᱟᱜ ᱠᱚ ᱨᱮᱡᱟ, ᱪᱮᱫᱟᱜ ᱥᱮ ᱚᱱᱟ ᱵᱩᱨᱩ ᱞᱟᱛᱟᱨ ᱨᱮ ᱢᱮᱱᱟᱜ ᱟᱠᱟᱫᱼᱟ ᱱᱚᱣᱟ ᱫᱷᱟᱹᱨᱛᱤ ᱨᱮᱱᱟᱜ ᱟᱹᱰᱤ ᱢᱟᱨᱟᱝ ᱥᱚᱢᱯᱚᱫ᱾ ᱟᱨ ᱟᱵᱚ ᱵᱚ ᱩᱭᱦᱟᱹᱨ ᱡᱚᱝ ᱠᱟᱱᱟ ᱵᱚᱸᱜᱟ ᱠᱚ ᱵᱟᱧᱪᱟᱣ ᱵᱚᱱᱟ᱾ ᱵᱚᱸᱜᱟ ᱫᱚ ᱵᱟᱝ, ᱟᱵᱚ ᱵᱟᱧᱪᱟᱣ ᱞᱟᱜᱟᱣ ᱵᱚᱱᱟ᱾ ᱵᱚᱸᱜᱟ ᱫᱚ ᱥᱩᱢᱩᱝ ᱟᱵᱚ ᱵᱚ ᱢᱟᱱᱟᱣ ᱵᱟᱛᱟᱣᱮᱫ ᱠᱚᱣᱟ, ᱢᱟᱱᱟᱣ ᱵᱟᱛᱟᱣ ᱥᱩᱢᱩᱝ ᱫᱷᱟᱹᱵᱤᱡ ᱜᱮ᱾ ᱛᱚ ᱨᱚᱵᱤᱱ ᱜᱚᱢᱠᱮ, ᱡᱟᱦᱟᱸ ᱟᱢᱟᱜ ᱥᱴᱨᱟᱜᱮᱞ ᱠᱟᱱ ᱛᱟᱢᱟ ᱱᱚᱣᱟ ᱟᱸᱫᱷᱟ ᱯᱟᱹᱛᱭᱟᱹᱣ ᱥᱮ ᱱᱚᱣᱟ ᱠᱚ ᱪᱮᱛᱟᱱ ᱨᱮ, ᱫᱤᱥᱚᱢ ᱨᱮᱱ ᱟᱹᱰᱤ ᱜᱟᱱ ᱦᱚᱲ ᱠᱚ ᱜᱚᱲᱚ ᱟᱢ ᱠᱟᱱᱟ᱾ ᱟᱨ ᱡᱟᱦᱟᱸ ᱫᱚ ᱟᱢᱟᱜ ᱯᱮᱯᱟᱨ ᱢᱤᱰᱤᱭᱟ ᱠᱚᱨᱮ ᱦᱚᱸ ᱦᱮᱡ ᱟᱠᱟᱱ ᱛᱟᱢᱟ ᱨᱤᱯᱳᱨᱴ ᱠᱚ, ᱡᱮ ᱵᱟᱝᱢᱟ ᱟᱢ ᱠᱚ ᱥᱟᱨᱦᱟᱣ ᱟᱠᱟᱫ ᱢᱮᱭᱟ, ᱟᱨ ᱟᱹᱰᱤ ᱜᱟᱱ ᱦᱚᱲ ᱥᱟᱶᱛᱟ ᱞᱮᱠᱟᱛᱮ ᱟᱢ ᱫᱚᱠᱚ ᱵᱤᱨᱳᱫᱮᱫ ᱢᱮᱭᱟ᱾ ᱛᱟᱦᱞᱮ ᱡᱟᱦᱟᱸ ᱛᱤᱱᱟᱹᱜ ᱱᱚᱣᱟ ᱠᱚ ᱵᱚᱸᱜᱟ ᱵᱩᱨᱩᱜ ᱠᱟᱱ ᱫᱚ ᱦᱟᱯᱲᱟᱢ ᱠᱷᱚᱱ ᱱᱤᱛᱚᱜ ᱫᱷᱟᱹᱵᱤᱡ ᱛᱮ, ᱛᱟᱦᱞᱮ ᱠᱟᱹᱦᱤ ᱱᱟ ᱠᱟᱹᱦᱤ ᱟᱢ ᱱᱚᱣᱟ ᱵᱟᱢ ᱢᱮᱱ ᱦᱚᱪᱚᱭᱟ ᱡᱮ ᱱᱩᱠᱩ ᱫᱚᱠᱚ ᱵᱚᱠᱟ ᱜᱮᱛᱟ ᱵᱚᱱᱟ? ᱠᱟᱨᱚᱱ ᱟᱢ ᱢᱟ ᱵᱟᱢ ᱵᱚᱸᱜᱟ ᱵᱩᱨᱩᱜ ᱠᱟᱱ, ᱠᱟᱨᱚᱱ ᱟᱢ ᱫᱚ ᱴᱷᱟᱜ ᱴᱷᱚᱜ ᱞᱮᱠᱟᱢ ᱢᱚᱱᱮᱭᱟ᱾ ᱮᱠᱟᱞ, ᱮᱠᱟᱞ, ᱵᱟᱝᱟ, ᱮᱠᱟᱞ ᱤᱧ ᱫᱚ ᱵᱟᱹᱧ ᱢᱚᱱᱮᱭᱟ ᱡᱮ ᱵᱚᱠᱟ ᱜᱮᱭᱟ ᱠᱚ᱾ ᱛᱚᱵᱮ ᱨᱚᱵᱤᱱ ᱦᱮᱢᱵᱨᱚᱢ ᱞᱮᱠᱟ ᱯᱟᱥᱮᱡ ᱴᱷᱟᱜ ᱴᱷᱚᱜ ᱵᱟᱝ ᱠᱟᱛᱮ ᱚᱠᱟ ᱨᱮᱪᱚ ᱠᱟᱹᱴᱤᱡ ᱦᱤᱫᱤᱡ ᱥᱟᱶᱛᱮ ᱵᱚᱛᱚᱨ ᱦᱚᱸ ᱠᱟᱹᱴᱤᱡ ᱢᱮᱱᱟᱜᱼᱟ᱾ ᱦᱩᱭ ᱫᱟᱲᱮᱭᱟᱜᱼᱟ, ᱚᱱᱟ ᱦᱚᱸ ᱤᱧ ᱟᱹᱰᱤ ᱡᱳᱨ ᱛᱮᱫᱚ ᱵᱟᱹᱧ ᱞᱟᱹᱭᱮᱜᱼᱟ, ᱡᱮ ᱯᱟᱪᱮᱫ ᱵᱚᱛᱚᱨ ᱛᱮᱜᱮ ᱠᱚ ᱚᱱᱠᱟᱭᱮᱜᱼᱟ᱾ ᱦᱩᱭ ᱫᱟᱲᱮᱭᱟᱜᱼᱟ ᱟᱠᱚ ᱚᱱᱟᱨᱮ ᱵᱮᱥ ᱠᱚ ᱵᱩᱡᱷᱟᱹᱣ ᱮᱫᱟ᱾ ᱮᱴᱟᱜ ᱮᱴᱟᱜ ᱥᱟᱶᱛᱟ ᱨᱮᱱ ᱮᱴᱟᱜ ᱮᱴᱟᱜ ᱞᱮᱠᱟ ᱦᱚᱲ ᱠᱚ ᱵᱚᱸᱜᱟ ᱵᱩᱨᱩᱜ ᱠᱟᱱ ᱜᱮᱭᱟ, ᱟᱠᱚᱣᱟᱜ ᱚᱱᱟ ᱫᱤᱥᱚᱢ ᱨᱮᱱᱟᱜ ᱥᱮᱨᱣᱟ ᱞᱮᱠᱟᱛᱮ ᱟᱹᱭᱫᱟᱹᱨ ᱮ ᱮᱢ ᱟᱠᱟᱫ ᱠᱚᱣᱟ᱾ ᱨᱚᱵᱤᱱ ᱦᱮᱢᱵᱨᱚᱢ ᱩᱱᱤ ᱦᱚᱲ ᱵᱟᱝ ᱠᱟᱱᱟᱭ ᱤᱧ ᱡᱟᱦᱟᱸᱭᱤᱧ ᱢᱟᱱᱟᱭᱮᱭᱟ ᱡᱮ ᱟᱞᱚᱢ ᱵᱚᱸᱜᱟᱜᱼᱟ᱾ ᱥᱟᱹᱨᱤ ᱠᱟᱛᱷᱟ ᱱᱚᱣᱟ ᱠᱟᱱᱟ, ᱤᱧ ᱦᱚᱸ ᱟᱹᱰᱤ ᱜᱟᱱ ᱯᱮᱲᱟ ᱯᱟᱹᱲᱦᱟᱹ ᱢᱮᱱᱟᱜ ᱟᱠᱟᱫ ᱠᱚᱣᱟ, ᱛᱮᱦᱮᱧ ᱫᱷᱟᱹᱨᱤᱡ ᱛᱮ ᱚᱠᱚᱭ ᱦᱚᱸ ᱵᱟᱹᱧ ᱞᱟᱹᱭ ᱟᱠᱟᱫ ᱠᱚᱣᱟ ᱟᱞᱚᱯᱮ ᱵᱚᱸᱜᱟ ᱵᱩᱨᱩᱜᱼᱟ ᱢᱮᱱᱛᱮ᱾ ᱥᱟᱹᱜᱟᱹᱭ ᱢᱮᱱᱟᱜᱼᱟ, ᱪᱟᱞᱟᱣ ᱦᱤᱡᱩᱜ ᱢᱮᱱᱟᱜᱼᱟ, ᱡᱚᱢ ᱧᱩ ᱦᱤᱡᱩᱜ ᱪᱟᱞᱟᱜ ᱢᱮᱱᱟᱜᱼᱟ, ᱵᱷᱟᱜᱮ ᱥᱟᱹᱜᱟᱹᱭ ᱢᱮᱱᱟᱜᱼᱟ, ᱮᱴᱠᱮᱴᱚᱬᱮ ᱵᱟᱹᱱᱩᱜᱼᱟ᱾ ᱛᱚᱵᱮ ᱦᱟᱯᱮ ᱦᱟᱯᱮ ᱛᱮ ᱡᱟᱦᱟᱸ ᱞᱮᱠᱟ ᱫᱤᱱ ᱠᱚ ᱪᱟᱞᱟᱜ ᱠᱟᱱᱟ, ᱡᱟᱦᱟᱸ ᱞᱮᱠᱟ ᱟᱯᱱᱟᱨᱟᱜ ᱠᱟᱛᱷᱟ ᱠᱚ ᱩᱪᱷᱟᱹᱱᱚᱜ ᱠᱟᱱᱟ, ᱦᱟᱯᱮ ᱦᱟᱯᱮ ᱛᱮ ᱦᱚᱲ ᱠᱚ ᱵᱚᱫᱚᱞᱚᱜ ᱠᱟᱱᱟ᱾ ᱵᱚᱫᱚᱞ ᱞᱟᱹᱜᱤᱫ ᱤᱧ ᱫᱚ ᱚᱠᱚᱭ ᱦᱚᱸ ᱵᱟᱹᱧ ᱵᱚᱲᱦᱮᱭᱮᱫ ᱠᱚ ᱛᱟᱵᱚᱱᱟ᱾ ᱟᱨ ᱟᱞᱚᱯᱮ ᱵᱚᱲᱦᱮᱭᱟ ᱨᱚᱵᱤᱱ ᱦᱮᱢᱵᱨᱚᱢᱟᱜ ᱠᱟᱛᱷᱟ ᱨᱮ ᱟᱸᱡᱚᱢ ᱠᱟᱛᱮ᱾ ᱯᱟᱞᱮ ᱟᱢᱟᱜ ᱯᱞᱮᱱᱤᱝ ᱡᱟᱦᱟᱸ ᱠᱟᱱᱟ, ᱵᱷᱤᱛᱤᱨ ᱨᱮᱱᱟᱜ ᱟᱞᱮ ᱢᱟ ᱵᱟᱞᱮ ᱵᱩᱡᱽ ᱫᱟᱲᱮᱭᱟᱜᱼᱟ, ᱦᱚᱲ ᱢᱚᱱᱮ ᱧᱩᱛ ᱚᱲᱟᱜ᱾ ᱱᱤᱛᱚᱜ ᱡᱟᱦᱟᱸ ᱠᱨᱟᱭᱤᱢ ᱦᱩᱭᱩᱜ ᱠᱟᱱᱟ, ᱡᱟᱦᱟᱸ ᱟᱸᱫᱷᱟ ᱯᱟᱹᱛᱭᱟᱹᱣ ᱛᱮ, ᱢᱮᱱᱫᱚ ᱰᱟᱹᱱ, ᱵᱷᱩᱛ, ᱚᱡᱷᱟ ᱥᱚᱠᱷᱟ ᱡᱟᱱ ᱜᱩᱨᱩ ᱡᱟᱦᱟᱸᱭ ᱠᱚ ᱵᱷᱩᱞᱟᱹᱣᱮᱫ ᱠᱚ ᱛᱟᱵᱚᱱ, ᱯᱚᱥᱲᱟᱣᱮᱫ ᱠᱚ ᱛᱟᱵᱚᱱ, ᱚᱱᱟ ᱠᱚ ᱫᱟᱲᱮᱭᱟᱛᱮ ᱱᱩᱠᱩ ᱢᱟᱢ ᱵᱤᱨᱳᱫᱮᱫ ᱠᱚᱣᱟ᱾ ᱛᱟᱦᱚᱞᱮ ᱟᱜᱟᱢᱤ ᱫᱤᱱ ᱯᱟᱥᱮᱡ ᱱᱚᱝᱠᱟ ᱦᱚᱸ ᱟᱢᱟᱜ ᱩᱭᱦᱟᱹᱨ ᱡᱮ ᱱᱚᱣᱟ ᱡᱟᱦᱟᱸ ᱵᱚᱸᱜᱟ ᱵᱩᱨᱩ ᱠᱚ ᱥᱟᱶᱛᱟ ᱵᱟᱧᱪᱟᱣ ᱞᱟᱹᱜᱤᱫ ᱥᱮ ᱯᱩᱨᱟᱹ ᱵᱤᱜᱽᱜᱟᱱ ᱡᱩᱠᱛᱤ ᱢᱚᱧᱪᱚ ᱨᱮ ᱥᱴᱮᱱᱰ ᱟᱹᱜᱩᱭ ᱞᱟᱹᱜᱤᱫ ᱛᱮ ᱱᱚᱣᱟ ᱵᱚᱸᱜᱟ ᱵᱩᱨᱩ ᱡᱟᱦᱟᱸ ᱟᱵᱚᱣᱟᱜ ᱥᱮᱨᱣᱟ ᱠᱟᱱᱟ, ᱱᱚᱣᱟ ᱠᱚᱦᱚᱸ ᱯᱟᱞᱮᱱ ᱟᱢ ᱪᱟᱯᱟᱫ ᱜᱤᱰᱤ ᱠᱟᱜ ᱥᱟᱱᱟ ᱢᱮᱭᱟ? ᱮᱠᱟᱞ ᱵᱟᱝᱟ, ᱞᱟᱹᱠᱛᱤ ᱜᱮ ᱵᱟᱹᱱᱩᱜᱼᱟ᱾ ᱵᱚᱸᱜᱟ ᱵᱩᱨᱩ ᱡᱟᱦᱟᱸ ᱥᱮᱨᱣᱟ ᱛᱟᱵᱚᱱ ᱢᱮᱱᱟᱜᱼᱟ, ᱚᱱᱟ ᱪᱟᱯᱟᱫ ᱜᱤᱰᱤ ᱨᱮᱱᱟᱜ ᱞᱟᱹᱠᱛᱤ ᱜᱮ ᱵᱟᱹᱱᱩᱜᱼᱟ᱾ ᱵᱚᱸᱜᱟ ᱵᱩᱨᱩ ᱵᱚᱸᱜᱟ ᱵᱩᱨᱩ ᱞᱮᱠᱟᱛᱮ ᱡᱤᱭᱟᱹᱲ ᱛᱟᱦᱮᱱ ᱢᱟ᱾ ᱤᱧ ᱢᱮᱱᱟ ᱟᱹᱰᱤ ᱫᱤᱱ ᱡᱤᱭᱟᱹᱲ ᱛᱟᱦᱮᱱ ᱢᱟ᱾ ᱥᱟᱬᱮᱥ ᱨᱮᱱᱟᱜ ᱫᱤᱥ ᱦᱩᱫᱤᱥ ᱡᱟᱦᱟᱸ ᱛᱤᱱᱟᱹᱜ ᱜᱮ ᱜᱟᱹᱦᱤᱨᱚᱜᱼᱟ, ᱚᱱᱟ ᱠᱷᱚᱱ ᱦᱚᱸ ᱟᱨᱚ ᱜᱟᱹᱦᱤᱨᱚᱜ ᱢᱟ᱾ ᱢᱮᱱᱠᱷᱟᱱ ᱥᱟᱹᱨᱤ ᱠᱟᱛᱷᱟ ᱱᱚᱣᱟ ᱠᱟᱱᱟ ᱡᱮ ᱡᱚᱛᱷᱟᱛᱟᱜ ᱫᱚ ᱚᱱᱟᱜᱮ ᱡᱤᱭᱟᱹᱲᱚᱜᱼᱟ᱾ ᱛᱚ ᱥᱟᱬᱮᱥ ᱨᱮᱱᱟᱜ ᱫᱤᱥ ᱦᱩᱫᱤᱥ ᱦᱟᱯᱮ ᱛᱮ ᱡᱤᱭᱟᱹᱲ ᱤᱫᱤᱜᱼᱟ᱾ ᱛᱚ ᱨᱚᱵᱤᱱ ᱦᱮᱢᱵᱨᱚᱢᱟᱜ ᱠᱟᱛᱷᱟ ᱛᱮᱫᱚ ᱵᱟᱭ ᱦᱩᱭ ᱫᱟᱲᱮᱭᱟᱜᱼᱟ᱾ ᱨᱚᱵᱤᱱ ᱦᱮᱢᱵᱨᱚᱢ ᱛᱤᱥ ᱦᱚᱸ ᱱᱚᱣᱟ ᱵᱟᱭ ᱞᱟᱹᱭᱟ ᱡᱮ ᱤᱧ ᱪᱟᱯᱟᱫ ᱜᱤᱰᱤ ᱠᱚᱣᱟ᱾ ᱨᱮᱥᱯᱮᱠᱴ ᱢᱮᱱᱟᱜᱼᱟ, ᱟᱹᱰᱤ ᱢᱟᱹᱱ ᱢᱮᱱᱟᱜᱼᱟ, ᱜᱚᱨᱚᱵᱽ ᱦᱚᱸ ᱢᱮᱱᱟᱜᱼᱟ᱾ ᱛᱚ ᱫᱤᱥᱚᱢ ᱦᱚᱲ ᱟᱸᱡᱚᱢᱮᱫᱼᱟ ᱵᱚᱱ, ᱡᱟᱦᱟᱸ ᱵᱚᱸᱜᱟ ᱵᱩᱨᱩ ᱠᱚᱣᱟᱜ ᱰᱮᱯᱷᱤᱱᱮᱥᱚᱱ ᱡᱩᱫᱤ ᱴᱷᱤᱠ ᱴᱷᱟᱠ ᱡᱟᱦᱟᱸᱭ ᱦᱚᱲ ᱵᱚᱱ ᱩᱭᱦᱟᱹᱨ ᱫᱟᱲᱮᱭᱟᱜᱼᱟ, ᱚᱠᱚᱭ ᱦᱚᱸ ᱵᱩᱡᱷᱟᱹᱣ ᱨᱮᱱᱟᱜ ᱢᱟ ᱞᱟᱹᱠᱛᱤ ᱜᱮ ᱵᱟᱝ ᱠᱟᱱᱟ᱾ ᱢᱮᱱᱠᱷᱟᱱ ᱨᱚᱵᱤᱱ ᱜᱚᱢᱠᱮ ᱡᱟᱦᱟᱸᱭ ᱞᱟᱹᱭᱮᱜᱼᱟ, ᱟᱭᱟᱜ ᱡᱟᱦᱟᱸ ᱠᱟᱹᱢᱤ ᱠᱟᱱ ᱛᱟᱭᱟ, ᱟᱭᱟᱜ ᱡᱟᱦᱟᱸ ᱰᱟᱦᱟᱨ ᱠᱟᱱ ᱛᱟᱭᱟ, ᱱᱚᱣᱟ ᱨᱮᱫᱚ ᱠᱤᱱᱛᱩ ᱣᱤᱴᱱᱮᱥ ᱫᱚᱨᱠᱟᱨ ᱥᱮ ᱮᱵᱷᱤᱰᱮᱱᱥ ᱫᱚᱨᱠᱟᱨ᱾ ᱟᱨ ᱡᱟᱦᱟᱱᱟᱜ ᱮᱵᱷᱤᱰᱮᱱᱥ ᱵᱟᱭ ᱵᱮᱱᱟᱜᱼᱟ, ᱱᱚᱣᱟ ᱫᱚ ᱠᱤᱱᱛᱩ ᱵᱟᱭ ᱯᱨᱚᱢᱟᱱ ᱞᱮᱱᱠᱷᱟᱱ ᱜᱮ ᱚᱱᱟ ᱫᱚ ᱵᱮᱠᱟᱨ ᱢᱮᱱᱛᱮ ᱞᱮᱠᱷᱟᱜᱼᱟ, ᱥᱮ ᱢᱤᱫᱴᱮᱱ ᱦᱟᱹᱥᱤ ᱴᱷᱟᱴᱴᱟ ᱥᱮ ᱢᱟᱡᱟᱠ ᱞᱮᱠᱟ ᱛᱮᱵᱚᱱ ᱢᱚᱱᱮᱭᱟ᱾ ᱢᱮᱱᱠᱷᱟᱱ ᱚᱱᱟ ᱟᱛᱮᱫ ᱜᱮ ᱡᱟᱦᱟᱸᱭ ᱠᱚ ᱵᱟᱧᱪᱟᱜ ᱠᱟᱱ, ᱱᱩᱠᱩ ᱠᱚᱫᱚ ᱠᱤᱱᱛᱩ ᱨᱚᱵᱤᱱ ᱜᱚᱢᱠᱮ ᱫᱚ ᱵᱟᱭ ᱵᱤᱨᱳᱫᱮᱫ ᱠᱚᱣᱟ ᱢᱮᱱᱛᱮ ᱟᱭᱟᱜ ᱢᱚᱪᱟ ᱟᱲᱟᱝ ᱨᱮ ᱵᱟᱲᱟᱭᱮᱱᱟ᱾ ᱢᱮᱱᱠᱷᱟᱱ ᱜᱚᱢᱠᱮ, ᱟᱹᱰᱤ ᱜᱟᱱ ᱦᱚᱲ ᱢᱮᱱᱟᱜ ᱠᱚᱣᱟ ᱡᱟᱦᱟᱸᱭ ᱨᱮᱱ ᱫᱚ ᱟᱭᱳ ᱵᱟᱵᱟ ᱵᱟᱹᱱᱩᱭᱟ, ᱟᱹᱰᱤ ᱜᱟᱱ ᱦᱚᱲ ᱠᱚ ᱱᱟᱦᱟᱪᱟᱨᱚᱜ ᱠᱟᱱᱟ, ᱴᱚᱨᱪᱟᱨᱚᱜ ᱠᱟᱱᱟ, ᱠᱤᱱᱛᱩ ᱩᱱᱠᱩ ᱠᱚ ᱩᱭᱦᱟᱹᱨᱟ ᱠᱟᱹᱦᱤ ᱱᱟ ᱠᱟᱹᱦᱤ ᱚᱠᱟ ᱴᱷᱮᱡ ᱪᱚᱝ ᱡᱮ ᱡᱮᱦᱮᱛᱩᱭ ᱧᱮᱞ ᱮᱫᱟ ᱯᱚᱭᱥᱟ ᱯᱟᱹᱛᱤ ᱛᱮᱦᱚᱸᱭ ᱫᱩᱨᱵᱚᱞ ᱜᱮᱭᱟ, ᱚᱲᱟᱜ ᱥᱚᱝᱥᱟᱨ ᱨᱮᱱ ᱦᱚᱲ ᱦᱚᱸ ᱵᱟᱠᱚ ᱜᱚᱲᱚᱣᱟᱭ ᱠᱟᱱᱟ, ᱫᱤᱥᱚᱢ ᱫᱩᱱᱤᱭᱟᱹ ᱨᱮᱱ ᱦᱚᱲ ᱦᱚᱸ ᱵᱟᱠᱚ ᱜᱚᱲᱚᱣᱟᱭ ᱠᱟᱱᱟ, ᱩᱱᱤᱭ ᱢᱮᱱᱟ, "ᱦᱮ ᱪᱟᱸᱫᱳ ᱵᱚᱸᱜᱟ, ᱚᱠᱟᱨᱮ ᱢᱮᱱᱟᱜ ᱢᱮᱭᱟ? ᱤᱧ ᱫᱚ ᱟᱢᱟᱜ ᱯᱟᱸᱡᱟ ᱯᱚᱭᱨᱟᱱᱤ ᱨᱮ ᱤᱧ ᱫᱚ ᱫᱚᱦᱚ ᱠᱟᱹᱧ ᱢᱮ, ᱤᱧ ᱫᱚ ᱟᱢᱟᱜ ᱥᱩᱠ ᱦᱩᱭᱩᱜ ᱫᱩᱠ ᱦᱩᱭᱩᱜ ᱤᱧ ᱫᱚ ᱢᱟ ᱩᱢᱩᱞ ᱠᱟᱹᱧ ᱢᱮ ᱵᱟᱲᱮ᱾" ᱟᱫᱚ ᱱᱩᱠᱩ ᱚᱠᱟ ᱴᱷᱮᱡ ᱫᱚ ᱵᱟᱝ ᱚᱠᱟ ᱴᱷᱮᱡ ᱟᱠᱚᱣᱟᱜ ᱡᱤᱣᱤ ᱦᱚᱸ ᱵᱟᱧᱪᱟᱜ ᱠᱟᱱᱟ ᱚᱱᱠᱟᱱ ᱱᱟᱦᱟᱪᱟᱨ, ᱚᱱᱠᱟᱱ ᱵᱤᱛᱟᱲᱤᱛᱚ ᱥᱮ ᱚᱱᱠᱟᱱ ᱯᱚᱝᱜᱩ ᱡᱟᱦᱟᱸᱭ ᱦᱚᱲ ᱠᱚ, ᱱᱩᱠᱩ ᱠᱚ ᱟᱛᱮ, ᱱᱩᱠᱩ ᱠᱚ ᱟᱢ ᱪᱮᱫ ᱞᱮᱠᱟᱱ ᱟᱥᱟᱥ ᱮᱢ ᱮᱢᱟ ᱠᱚᱣᱟ? ᱚᱱᱟ ᱡᱟᱦᱟᱸ ᱠᱟᱛᱷᱟ ᱥᱚᱫᱚᱨ ᱠᱮᱫ ᱛᱟᱵᱚᱱᱟ, ᱚᱱᱟ ᱫᱚ ᱢᱤᱫᱴᱮᱡ ᱥᱚᱱᱛᱚᱠ ᱠᱟᱱᱟ, ᱢᱚᱱᱮ ᱥᱚᱱᱛᱚᱠ, ᱡᱟᱦᱟᱸ ᱴᱷᱮᱡ ᱠᱚ ᱟᱨᱫᱟᱥᱚᱜᱼᱟ ᱡᱮ ᱟᱞᱮ ᱵᱟᱧᱪᱟᱣ ᱠᱟᱞᱮ ᱢᱮ, ᱱᱚᱣᱟ ᱛᱮᱫ ᱞᱮᱠᱟᱛᱮ ᱵᱟᱧᱪᱟᱣ ᱠᱟᱞᱮ ᱢᱮ, ᱱᱤᱭᱟᱹ ᱫᱷᱟᱣ ᱛᱮᱫ ᱛᱮ ᱯᱟᱨᱚᱢ ᱠᱟᱞᱮ ᱢᱮ᱾ ᱥᱟᱹᱨᱤ ᱠᱟᱛᱷᱟ ᱫᱚ ᱚᱱᱟᱜᱮ ᱦᱩᱭᱩᱜᱼᱟ ᱡᱟᱦᱟᱸ ᱡᱚᱛᱷᱟᱛ ᱛᱮ ᱦᱩᱭᱩᱜᱼᱟ, ᱢᱮᱱᱫᱚ ᱱᱮᱪᱟᱨᱟᱞ ᱡᱟᱦᱟᱸ ᱦᱩᱭᱩᱜᱼᱟ, ᱯᱨᱟᱠᱨᱤᱛᱤᱠ ᱵᱷᱟᱵᱮ ᱡᱟᱦᱟᱸ ᱦᱩᱭᱩᱜ ᱠᱟᱱᱟ, ᱡᱟᱦᱟᱸ ᱦᱩᱭ ᱨᱮᱱᱟᱜ ᱠᱟᱱᱟ, ᱚᱱᱟ ᱞᱮᱠᱟ ᱜᱮ ᱦᱩᱭᱩᱜᱼᱟ᱾ ᱟᱫᱚ ᱩᱱᱠᱩ ᱫᱚ ᱱᱚᱣᱟ ᱢᱮᱥᱮᱡᱽ ᱜᱤᱧ ᱢᱮᱛᱟ ᱠᱚᱣᱟ ᱡᱮ ᱢᱤᱪᱷᱟᱹ ᱥᱚᱱᱛᱚᱨ, ᱡᱚᱛᱷᱟᱛ ᱥᱚᱱᱛᱚᱨ ᱦᱩᱭᱩᱜ ᱞᱟᱹᱠᱛᱤ ᱠᱟᱱᱟ᱾ ᱟᱨ ᱱᱚᱣᱟ ᱨᱮᱜᱮ ᱨᱟᱹᱥᱠᱟᱹ, ᱟᱨ ᱱᱚᱣᱟ ᱨᱮᱜᱮ ᱫᱟᱲᱮ ᱫᱚ, ᱱᱚᱣᱟ ᱨᱮᱜᱮ ᱪᱤᱨᱜᱟᱹᱞᱚᱜ ᱫᱚ, ᱟᱨ ᱱᱚᱣᱟ ᱨᱮᱜᱮ ᱡᱤᱭᱚᱱ ᱠᱷᱟᱸᱰᱟᱣ ᱫᱚ ᱨᱟᱹᱥᱠᱟᱹ᱾ ᱟᱭᱢᱟ ᱥᱟᱨᱦᱟᱣ᱾ ᱟᱸᱡᱚᱢ ᱥᱟᱸᱜᱮᱭᱮᱫᱼᱟ ᱵᱚᱱ, ᱚᱠᱚᱭ ᱚᱠᱚᱭ ᱟᱛᱮ ᱮ ᱵᱟᱧᱪᱟᱜᱼᱟ, ᱚᱱᱟ ᱢᱟ ᱵᱟᱵᱚᱱ ᱞᱟᱹᱭ ᱫᱟᱲᱮᱭᱟᱜᱼᱟ᱾ ᱢᱮᱱᱠᱷᱟᱱ ᱥᱟᱹᱨᱤᱭᱟᱜ ᱡᱟᱭᱜᱟ ᱨᱮ ᱨᱚᱵᱤᱱ ᱜᱚᱢᱠᱮ ᱡᱟᱦᱟᱸ ᱛᱤᱱᱟᱹᱜ ᱤᱧ ᱯᱟᱴᱮᱫ ᱮ ᱠᱟᱱ ᱨᱮᱦᱚᱸ, ᱢᱮᱱᱠᱷᱟᱱ ᱥᱴᱮᱱᱰ ᱢᱮᱱᱟᱭ ᱜᱮᱭᱟ᱾ ᱜᱚᱢᱠᱮ, ᱤᱧ ᱱᱚᱣᱟ ᱠᱟᱛᱷᱟ ᱢᱮᱢᱮᱱ ᱥᱟᱱᱟᱧᱟ, ᱫᱤᱥᱚᱢ ᱫᱩᱱᱤᱭᱟᱹ ᱨᱮ ᱧᱮᱞᱮᱫᱼᱟ ᱵᱚᱱ ᱟᱵᱚ ᱥᱟᱱᱛᱟᱲ ᱥᱟᱶᱛᱟ ᱥᱩᱢᱩᱝ ᱫᱚ ᱵᱟᱝ, ᱮᱴᱟᱜ ᱠᱚ 12 ᱪᱩᱲᱟᱹ 14 ᱪᱩᱲᱟᱹ ᱠᱮᱜᱼᱟ ᱠᱚ, ᱢᱚᱱᱫᱤᱨ ᱢᱚᱥᱡᱤᱫ ᱜᱤᱨᱡᱟ ᱠᱚ ᱵᱮᱱᱟᱣ ᱠᱮᱜᱼᱟ, ᱟᱨ ᱚᱱᱟ ᱞᱮᱠᱟᱛᱮ ᱢᱤᱫᱴᱮᱱ ᱟᱠᱚᱣᱟᱜ ᱫᱷᱚᱨᱚᱢ ᱨᱮᱱᱟᱜ ᱡᱟᱦᱟᱸ ᱠᱟᱹᱢᱤ ᱠᱟᱱᱟ, ᱱᱚᱣᱟ ᱨᱮ ᱰᱮᱵᱷᱞᱚᱯ ᱞᱟᱹᱜᱤᱫ, ᱩᱱᱱᱚᱭᱚᱱ ᱞᱟᱹᱜᱤᱫ ᱠᱚ ᱠᱟᱹᱢᱤ ᱠᱟᱱᱟ᱾ ᱛᱟᱦᱚᱞᱮ ᱱᱚᱣᱟ ᱨᱮ ᱢᱤᱫᱴᱮᱱ ᱫᱟᱲᱮ ᱟᱨ ᱜᱚᱲᱚ ᱵᱚᱸᱜᱟ ᱵᱩᱨᱩ ᱠᱚᱣᱟᱜ ᱫᱚ ᱟᱢᱮᱢ ᱢᱚᱱᱮᱭᱮᱫᱼᱟ ᱡᱮ ᱡᱟᱹᱱᱤᱡ ᱵᱟᱝ ᱠᱟᱱᱟ, ᱢᱟᱹᱱᱢᱤ ᱜᱮᱠᱚ ᱪᱟᱞᱟᱜ ᱠᱟᱱᱟ, ᱢᱟᱹᱱᱢᱤ ᱠᱚ ᱡᱩᱢᱤᱫᱚᱜ ᱠᱟᱱᱟ, ᱟᱨ ᱢᱟᱹᱱᱢᱤᱭᱟᱜ ᱫᱟᱲᱮ ᱛᱮᱜᱮ ᱫᱤᱥᱚᱢ ᱫᱩᱱᱤᱭᱟᱹ ᱨᱮ ᱱᱚᱝᱠᱟ ᱪᱷᱟᱨᱟᱜ ᱯᱟᱥᱱᱟᱜ ᱠᱟᱱᱟ, ᱥᱮ ᱢᱟᱹᱱᱢᱤ ᱡᱟᱦᱟᱸ ᱢᱟᱱᱮ ᱟᱵᱚᱣᱟᱜ ᱡᱩᱢᱤᱫ ᱦᱚᱨᱟ? ᱱᱚᱣᱟ ᱡᱤᱱᱤᱥᱴᱟ ᱤᱧ ᱟᱢ ᱴᱷᱮᱱ ᱯᱚᱨᱤᱥᱠᱟᱨ ᱱᱚᱣᱟ ᱛᱷᱚᱲᱟ ᱥᱟᱱᱟᱧ ᱠᱟᱱᱟ, ᱡᱟᱦᱟᱸ ᱛᱤᱱᱟᱹᱜ ᱢᱚᱱᱫᱤᱨ, ᱢᱚᱥᱡᱤᱫ, ᱜᱤᱨᱡᱟ, ᱪᱟᱨᱪ ᱱᱚᱣᱟ ᱠᱚ ᱵᱮᱱᱟᱜ ᱠᱟᱱ ᱫᱚ, ᱱᱚᱣᱟ ᱠᱚᱫᱚ ᱛᱟᱦᱚᱞᱮ ᱪᱮᱫᱟᱜ ᱵᱮᱱᱟᱜ ᱠᱟᱱᱟ? ᱟᱢ ᱪᱮᱫ ᱮᱢ ᱢᱮᱱᱟ? ᱱᱚᱣᱟ ᱤᱧ ᱠᱩᱠᱞᱤ ᱥᱟᱱᱟ ᱞᱤᱫᱤᱧᱟ᱾ ᱥᱩᱢᱟᱝ ᱟᱨ ᱥᱩᱢᱟᱝ ᱨᱟᱡᱽᱟᱹᱨᱤ ᱨᱮᱱᱟᱜ ᱯᱟᱹᱛᱭᱟᱹᱣ ᱦᱟᱢᱮᱴ ᱠᱟᱛᱮ ᱨᱟᱡᱽᱟᱹᱨᱤ ᱱᱟᱦᱟᱪᱟᱨ ᱟᱨ ᱥᱟᱥᱮᱛ ᱠᱚ ᱠᱷᱟᱹᱛᱤᱨ ᱛᱮ᱾ ᱢᱤᱫ᱾ ᱫᱚᱥᱟᱨ, ᱡᱩᱫᱤ ᱚᱱᱟᱨᱮ ᱱᱤᱱᱟᱹᱜ ᱜᱮ ᱫᱟᱲᱮ ᱛᱟᱦᱮᱸ ᱞᱮᱱᱟ, ᱛᱟᱦᱚᱞᱮ ᱯᱷᱤᱨ ᱢᱟᱨᱟᱝ ᱢᱟᱨᱟᱝ ᱡᱳᱜᱤ ᱠᱚ ᱯᱷᱤᱨ ᱜᱚᱫᱤ ᱞᱟᱹᱜᱤᱫ ᱵᱟᱠᱚ ᱞᱟᱹᱲᱦᱟᱹᱭ ᱠᱚᱜᱼᱟ, ᱢᱚᱱᱫᱤᱨ ᱨᱮᱜᱮ ᱠᱚ ᱛᱟᱦᱮᱸ ᱠᱚᱜᱼᱟ, ᱵᱚᱸᱜᱟ ᱫᱟᱲᱮ ᱦᱟᱢᱮᱴ ᱠᱟᱛᱮ ᱟᱠᱚᱣᱟᱜ ᱡᱤᱭᱚᱱ ᱠᱚ ᱠᱷᱟᱸᱰᱟᱣ ᱠᱮᱭᱟ᱾ ᱢᱮᱱᱠᱷᱟᱱ ᱦᱟᱯᱮ ᱦᱟᱯᱮ ᱛᱮ ᱧᱮᱞᱚᱜ ᱠᱟᱱᱟ, ᱱᱚᱣᱟ ᱫᱤᱥᱚᱢ ᱨᱮᱱᱟᱜ ᱡᱟᱦᱟᱸ ᱥᱮᱨᱣᱟ ᱢᱮᱱᱟᱜ ᱛᱟᱵᱚᱱᱟ, ᱟᱹᱭᱫᱟᱹᱨ ᱥᱚᱝᱵᱤᱫᱷᱟᱱ ᱛᱟᱵᱚᱱ, ᱱᱚᱣᱟ ᱨᱮᱱᱟᱜ ᱛᱮᱛᱮᱫ ᱠᱚ ᱵᱩᱡᱷᱟᱹᱣ ᱠᱟᱛᱮ ᱩᱱᱠᱩ ᱦᱚᱲ ᱜᱮ ᱛᱮᱦᱮᱧ ᱚᱱᱟ ᱢᱚᱱᱫᱤᱨ ᱢᱚᱥᱡᱤᱫ ᱠᱚᱢ ᱞᱟᱹᱭ ᱠᱮᱫ ᱛᱟᱵᱚᱱ ᱫᱚ, ᱚᱱᱟ ᱵᱟᱹᱜᱤ ᱠᱟᱛᱮ, ᱚᱱᱟ ᱪᱮᱛᱟᱱ ᱜᱷᱩᱴᱩ ᱠᱷᱚᱱ ᱯᱷᱮᱰ ᱠᱟᱛᱮ, ᱦᱮᱸ ᱥᱮ, ᱟᱨ ᱢᱤᱫᱴᱮᱱ ᱜᱷᱩᱴᱩ ᱨᱮ ᱪᱟᱞᱟᱣ ᱠᱟᱛᱮ ᱟᱠᱚᱣᱟᱜ ᱡᱤᱭᱚᱱ ᱠᱚ ᱠᱷᱟᱸᱰᱟᱣᱮᱫᱼᱟ, ᱢᱮᱱᱫᱚ ᱫᱤᱥᱚᱢ ᱠᱚ ᱨᱟᱡᱽᱮᱫᱼᱟ, ᱟᱠᱚᱣᱟᱜ ᱨᱟᱡᱽ ᱠᱚ ᱨᱟᱡᱽᱮᱫᱼᱟ, ᱯᱚᱱᱚᱛ ᱠᱚ ᱨᱟᱡᱽᱮᱫᱼᱟ, ᱛᱤᱱᱟᱹᱜ ᱠᱚ ᱟᱹᱰᱤ ᱢᱟᱨᱟᱝ ᱢᱟᱨᱟᱝ ᱢᱚᱱᱛᱨᱤ ᱠᱚ᱾ ᱛᱚ ᱚᱱᱟ ᱨᱮᱜᱮ ᱩᱱᱠᱩᱣᱟᱜ ᱠᱟᱹᱢᱤ ᱦᱚᱨᱟ ᱛᱮᱜᱮ ᱯᱨᱚᱢᱟᱱᱚᱜᱼᱟ ᱡᱮ ᱩᱱᱠᱩ ᱫᱚ ᱵᱚᱸᱜᱟ ᱫᱟᱲᱮ ᱛᱮᱫᱚ ᱵᱟᱝ, ᱥᱮ ᱚᱱᱟ ᱯᱟᱹᱛᱭᱟᱹᱣ ᱛᱮᱫᱚ ᱵᱟᱝ, ᱩᱱᱠᱩ ᱠᱚ ᱵᱩᱡᱽ ᱧᱟᱢ ᱠᱟᱜᱼᱟ ᱡᱮ ᱫᱟᱲᱮ ᱫᱚ ᱚᱱᱟ ᱨᱮᱫᱚ ᱵᱟᱝ ᱠᱟᱱᱟ, ᱫᱟᱲᱮ ᱫᱚ ᱢᱮᱱᱟᱜ ᱠᱟᱱᱟ ᱥᱚᱝᱵᱤᱫᱷᱟᱱ ᱨᱮ᱾ ᱨᱚᱵᱤᱱ ᱜᱚᱢᱠᱮᱭᱟᱜ ᱠᱟᱛᱷᱟ ᱪᱟᱯᱟᱫ ᱜᱤᱰᱤᱭᱟᱜ ᱞᱮᱠᱟ ᱦᱚᱸ ᱵᱟᱝ ᱢᱮᱱ ᱜᱟᱱᱚᱜᱼᱟ᱾ ᱠᱟᱨᱚᱱ ᱟᱵᱚ ᱵᱚᱱ ᱧᱮᱞ ᱟᱠᱟᱫᱼᱟ, ᱯᱷᱮᱥ ᱟᱠᱟᱫᱼᱟ ᱵᱚᱱ, ᱡᱟᱦᱟᱸ ᱫᱚ ᱠᱚᱨᱳᱱᱟ ᱡᱩᱜᱽ ᱛᱟᱦᱮᱸ ᱠᱟᱱᱟ, ᱠᱚᱨᱳᱱᱟ ᱵᱷᱟᱭᱨᱟᱥ ᱡᱟᱦᱟᱸ ᱚᱠᱛᱚ ᱠᱚ ᱦᱮᱡ ᱞᱮᱱᱟ, ᱛᱚᱠᱷᱚᱱ ᱢᱤᱫᱴᱮᱱ ᱦᱟᱥᱵᱮᱱᱰ ᱣᱟᱭᱤᱯᱷ ᱦᱚᱸ ᱥᱩᱯᱩᱨ ᱵᱟᱭ ᱛᱟᱦᱮᱸ ᱦᱚᱪᱚ ᱟᱢᱟ, ᱥᱚᱨᱠᱟᱨ ᱱᱚᱝᱠᱟᱱᱟᱜ ᱟᱭᱤᱱ ᱜᱮ ᱞᱟᱹᱜᱩ ᱞᱮᱫᱼᱟ, ᱡᱩᱫᱤ ᱚᱱᱟ ᱵᱷᱟᱭᱨᱟᱥ ᱛᱮ ᱡᱟᱦᱟᱸᱭ ᱟᱠᱨᱟᱱᱛᱚᱜᱼᱟ᱾ ᱩᱱ ᱚᱠᱛᱚ ᱨᱮᱵᱚᱱ ᱧᱮᱞᱮᱫᱼᱟ, ᱡᱟᱦᱟᱸ ᱛᱤᱱᱟᱹᱜ ᱢᱚᱱᱫᱤᱨ, ᱢᱚᱥᱡᱤᱫ, ᱜᱤᱨᱡᱟ, ᱪᱟᱨᱪ, ᱡᱟᱦᱟᱸ ᱛᱤᱱᱟᱹᱜ ᱜᱮ ᱢᱮᱱᱟᱜᱼᱟ, ᱡᱟᱦᱟᱸ ᱴᱷᱮᱱ ᱵᱚᱸᱜᱟ ᱵᱩᱨᱩ ᱠᱚᱴᱷᱮᱱ ᱵᱚᱱ ᱜᱚᱰ ᱫᱟᱲᱮᱭᱟᱜ ᱢᱟ᱾ ᱟᱨ ᱨᱳᱜᱽ ᱦᱤᱡᱩᱜ ᱠᱟᱱᱟ ᱥᱟᱶᱛᱟ ᱨᱮ ᱥᱮ ᱫᱤᱥᱚᱢ ᱨᱮ, ᱢᱟᱱᱮ ᱡᱚᱛᱚ ᱦᱚᱲ ᱜᱮᱛᱚ ᱜᱚᱰᱚᱜ ᱫᱚᱨᱠᱟᱨ, ᱵᱟᱠᱷᱟᱱ ᱡᱚᱛᱚ ᱦᱚᱲ ᱜᱮ ᱚᱱᱟ ᱨᱳᱜᱽ ᱛᱮᱢ ᱜᱩᱡᱩᱜᱼᱟ᱾ ᱛᱟᱦᱞᱮ ᱩᱱᱟᱹᱜ ᱥᱟᱸᱜᱮ ᱦᱚᱲ ᱡᱟᱦᱟᱸ ᱞᱮᱠᱟ ᱨᱮᱠᱚ ᱥᱮᱴᱮᱨ ᱠᱚᱜᱼᱟ ᱦᱚᱛᱮᱡ ᱚᱱᱟ ᱢᱚᱱᱫᱤᱨ, ᱢᱚᱥᱡᱤᱫ, ᱜᱤᱨᱡᱟ ᱨᱮ, ᱢᱮᱱᱠᱷᱟᱱ ᱵᱤᱜᱽᱜᱟᱱᱮ ᱢᱮᱱᱮᱜᱼᱟ, ᱰᱟᱠᱛᱟᱨ ᱠᱚ ᱢᱮᱱᱮᱜᱼᱟ ᱡᱮ ᱚᱸᱰᱮ ᱥᱟᱸᱜᱮ ᱦᱚᱲ ᱠᱚ ᱡᱟᱣᱨᱟ ᱞᱮᱱᱠᱷᱟᱱ ᱢᱤᱫᱴᱮᱱ ᱦᱚᱲ ᱴᱷᱮᱱ ᱡᱟᱦᱟᱸᱭ ᱟᱠᱨᱟᱱᱛᱚ ᱠᱟᱱᱟ, ᱚᱱᱟ ᱟᱨᱚ ᱪᱷᱩᱲᱭᱟᱹᱜᱼᱟ, ᱟᱨᱚ ᱡᱚᱛᱚ ᱫᱷᱟᱹᱨᱛᱤ ᱜᱮ ᱢᱟᱞᱚᱴ ᱩᱛᱟᱹᱨᱚᱜᱼᱟ᱾ ᱚᱱᱟ ᱠᱟᱨᱚᱱ ᱛᱮ ᱠᱤᱱᱛᱩ ᱢᱚᱱᱫᱤᱨ, ᱢᱚᱥᱡᱤᱫ, ᱜᱤᱨᱡᱟ, ᱪᱟᱨᱪ ᱥᱟᱱᱟᱢᱟᱜ ᱠᱚ ᱵᱚᱱᱫ ᱠᱮᱜᱼᱟ᱾ ᱢᱟᱱᱮ ᱵᱚᱸᱜᱟ ᱴᱷᱮᱱ ᱥᱮᱱᱚᱜ ᱥᱮ ᱵᱚᱸᱜᱟ ᱴᱷᱮᱱ ᱰᱚᱵᱚᱜ ᱦᱚᱸᱠᱚ ᱵᱚᱱᱫᱚ ᱠᱮᱫ ᱠᱚᱣᱟ᱾ ᱛᱚᱠᱷᱚᱱ ᱡᱟᱦᱟᱸᱭ ᱠᱚ ᱵᱟᱧᱪᱟᱣ ᱞᱮᱫ ᱠᱚᱣᱟ ᱥᱮ ᱡᱟᱦᱟᱸᱭ ᱠᱚ ᱵᱚᱸᱜᱟ ᱛᱟᱞᱟᱭᱮᱱᱟ, ᱟᱞᱟᱫᱟ ᱠᱟᱛᱷᱟ ᱠᱟᱱᱟ, ᱢᱮᱱᱠᱷᱟᱱ ᱡᱟᱦᱟᱸᱭ ᱠᱚ ᱵᱟᱧᱪᱟᱣ ᱞᱮᱫ ᱠᱚᱣᱟ, ᱩᱱᱠᱩ ᱫᱚᱠᱚ ᱠᱟᱱᱟ ᱰᱟᱠᱛᱟᱨ᱾ ᱦᱮᱸ, ᱚᱸᱰᱮ ᱦᱚᱸ ᱢᱤᱫᱴᱮᱡ ᱠᱟᱛᱷᱟᱧ ᱞᱟᱹᱭᱟ, ᱱᱚᱣᱟ ᱠᱳᱨᱳᱱᱟ ᱵᱟᱠᱷᱨᱟ ᱛᱮ ᱡᱟᱦᱟᱸ ᱠᱟᱛᱷᱟᱢ ᱥᱟᱢᱟᱝ ᱠᱮᱫ ᱛᱟᱵᱚᱱᱟ, ᱦᱮᱸ, ᱥᱟᱹᱨᱤᱜᱮ ᱚᱱᱟ ᱠᱚᱠᱚ ᱵᱚᱱᱫᱚ ᱠᱮᱜᱼᱟ᱾ ᱟᱨ ᱢᱩᱪᱟᱹᱫ ᱨᱮᱫᱚ ᱟᱵᱚ ᱢᱟᱹᱱᱢᱤ ᱜᱮ ᱢᱟᱹᱱᱢᱤᱭᱟᱜ ᱜᱚᱲᱚᱭᱮᱱᱟ, ᱢᱟᱹᱱᱢᱤ ᱢᱟᱹᱱᱢᱤ ᱜᱮ ᱜᱚᱲᱚ ᱠᱟᱱᱟ ᱵᱚᱱ, ᱦᱮᱸ ᱥᱮ? ᱚᱱᱟᱛᱮ ᱦᱤᱥᱟᱹ ᱥᱩᱭᱟᱹ ᱥᱟᱦᱟᱭ ᱢᱟᱵᱚᱱ, ᱢᱟᱹᱱᱢᱤ ᱵᱚᱱ ᱜᱚᱲᱚ ᱟᱠᱚ᱾ ᱢᱮᱱᱠᱷᱟᱱ ᱡᱟᱦᱟᱸ ᱚᱱᱟ ᱠᱟᱛᱷᱟᱢ ᱛᱤᱭᱳᱜ ᱠᱮᱫ ᱛᱟᱵᱚᱱᱟ, ᱠᱟᱹᱴᱤᱡ ᱚᱱᱟ ᱠᱟᱹᱴᱤᱡ ᱡᱩᱴᱤᱡ ᱥᱟᱱᱟᱧ ᱠᱟᱱᱟ ᱱᱟᱥᱮᱭᱟᱜ, ᱡᱮ ᱠᱳᱨᱳᱱᱟ ᱡᱟᱦᱟᱸ ᱠᱟᱛᱷᱟ ᱵᱚᱱ ᱟᱸᱡᱚᱢ ᱠᱟᱜᱼᱟ ᱟᱹᱰᱤ ᱫᱤᱱ ᱠᱷᱚᱱᱟᱜ, ᱟᱹᱰᱤ ᱜᱟᱱ ᱦᱚᱲ ᱟᱹᱰᱤ ᱞᱮᱠᱟ ᱵᱷᱮᱠᱥᱤᱱ ᱠᱚ ᱦᱟᱛᱟᱣ ᱠᱮᱜᱼᱟ, ᱟᱹᱰᱤ ᱠᱚ ᱪᱤᱠᱟᱹ ᱵᱟᱲᱟ ᱠᱮᱜᱼᱟ, ᱥᱟᱹᱨᱤ ᱠᱟᱛᱷᱟ ᱤᱧ ᱵᱟᱹᱧ ᱦᱟᱛᱟᱣ ᱠᱮᱜᱼᱟ᱾ ᱤᱧ ᱡᱟᱦᱟᱸ ᱞᱮᱠᱟ ᱦᱟᱱᱟ ᱵᱟᱹᱧ ᱵᱟᱛᱟᱣᱮᱫᱼᱟ ᱥᱮ ᱱᱚᱣᱟ ᱵᱟᱹᱧ ᱵᱟᱛᱟᱣᱮᱫᱼᱟ, ᱟᱨ ᱠᱷᱟᱹᱞᱤ ᱚᱱᱟ ᱢᱤᱫ ᱜᱷᱟᱹᱲᱤᱡ ᱞᱟᱦᱟ ᱨᱮᱢ ᱞᱟᱹᱭ ᱠᱮᱜᱼᱟ ᱡᱮ ᱟᱢ ᱫᱚ ᱰᱟᱹᱱ ᱯᱟᱸᱡᱟ ᱵᱮᱱᱟᱣ ᱠᱟᱜ ᱠᱚᱣᱟ, ᱱᱚᱣᱟ ᱯᱨᱩᱯᱷ ᱥᱟᱱᱟᱭᱮᱫ ᱢᱮᱭᱟ, ᱢᱟᱱᱮ ᱚᱱᱟᱨᱮ ᱟᱢ ᱪᱮᱞᱮᱧᱡᱽ ᱠᱟᱛᱮ ᱯᱨᱩᱯᱷ ᱥᱟᱱᱟᱭᱮᱫ ᱢᱮᱭᱟ ᱡᱮ ᱩᱱᱠᱩ ᱵᱟᱹᱱᱩᱜ ᱠᱚᱣᱟ, ᱱᱚᱣᱟ ᱦᱤᱥᱟᱹᱵ ᱛᱮ ᱥᱮ ᱱᱚᱣᱟ ᱡᱚᱵᱚᱨ ᱛᱮ ᱩᱱᱟᱹᱜ ᱮᱢ ᱪᱷᱩᱴᱟᱹᱣ ᱠᱟᱱᱟ, ᱵᱟᱝ, ᱞᱚᱡᱤᱠ᱾ ᱚᱱᱮ ᱚᱱᱠᱟ ᱡᱟᱦᱟᱸ ᱞᱮᱠᱟ ᱠᱳᱨᱳᱱᱟ ᱦᱤᱡᱩᱜ ᱦᱤᱡᱩᱜ ᱠᱟᱛᱷᱟ ᱠᱚ ᱞᱟᱹᱭ ᱠᱮᱜᱼᱟ, ᱨᱚᱵᱤᱱ ᱦᱮᱢᱵᱨᱚᱢ ᱠᱳᱨᱳᱱᱟ ᱵᱷᱮᱠᱥᱤᱱ ᱵᱟᱭ ᱦᱟᱛᱟᱣ ᱠᱟᱫᱟ, ᱫᱤᱥᱚᱢ ᱨᱮ ᱚᱱᱠᱟ ᱵᱟᱭ ᱦᱟᱛᱟᱣ ᱠᱟᱫᱟ᱾ ᱪᱮᱫᱟᱜ ᱥᱮ ᱨᱚᱵᱤᱱ ᱦᱮᱢᱵᱨᱚᱢ ᱱᱚᱣᱟ ᱦᱚᱸᱭ ᱴᱷᱤᱠᱟᱹ ᱟᱠᱟᱫ ᱛᱟᱦᱮᱱᱟ ᱰᱤᱥᱮᱢᱵᱚᱨ ᱨᱮ ᱟᱵᱚ ᱱᱚᱰᱮ 2019, 2019 ᱨᱮᱱᱟᱜ ᱰᱤᱥᱮᱢᱵᱚᱨ ᱨᱮ ᱴᱷᱤᱠᱟᱹ ᱠᱮᱜᱼᱟ ᱠᱳᱨᱳᱱᱟ ᱵᱷᱟᱭᱨᱟᱥ ᱫᱚ ᱢᱤᱫᱴᱮᱱ ᱥᱚᱲᱚᱡᱚᱱᱛᱨᱚ ᱠᱟᱱᱟ᱾ ᱟᱹᱰᱤ ᱜᱟᱱ ᱦᱚᱲ ᱠᱚ ᱜᱚᱡ ᱠᱟᱱᱟ᱾ ᱪᱮᱫᱟᱜ ᱥᱮ ᱱᱚᱣᱟ ᱫᱚ ᱜᱚᱴᱟ ᱫᱷᱟᱹᱨᱛᱤ ᱡᱟᱠᱟᱛ ᱨᱮᱱᱟᱜ ᱟᱹᱰᱤ ᱢᱟᱨᱟᱝ ᱢᱤᱫᱴᱮᱱ ᱴᱷᱟᱠ ᱛᱟᱦᱮᱸ ᱠᱟᱱᱟ᱾ ᱡᱟᱦᱟᱸ ᱞᱮᱠᱟ ᱵᱷᱟᱜᱽᱣᱟᱱ ᱡᱟᱦᱟᱸ ᱟᱲᱟᱝ ᱢᱮᱱᱟᱜᱼᱟ, ᱵᱷᱟᱜᱽᱣᱟᱱ ᱢᱮᱱᱟᱭᱟ ᱢᱮᱱᱛᱮ, ᱦᱮᱸ ᱥᱮ, ᱟᱞᱞᱟ ᱢᱮᱱᱟᱭᱟ, ᱜᱚᱰ ᱢᱮᱱᱟᱭᱟ, ᱱᱚᱣᱟ ᱡᱟᱦᱟᱸ ᱞᱮᱠᱟ ᱜᱚᱴᱟ ᱫᱷᱟᱹᱨᱛᱤ ᱡᱟᱠᱟᱛ ᱨᱮᱱᱟᱜ ᱯᱩᱭᱞᱩ, ᱢᱟᱱᱮ ᱯᱩᱭᱞᱩ ᱴᱷᱟᱶ ᱮ ᱦᱟᱢᱮᱴ ᱠᱟᱜᱼᱟ ᱮᱲᱮ ᱠᱟᱛᱷᱟ ᱨᱮᱱᱟᱜ ᱡᱟᱠᱟᱛ ᱛᱮ, ᱚᱱᱟ ᱠᱚ ᱫᱚᱥᱟᱨ ᱡᱩᱫᱤ ᱮᱲᱮ ᱠᱟᱛᱷᱟ ᱞᱟᱹᱭ ᱜᱟᱱᱚᱜᱼᱟ, ᱫᱷᱟᱹᱨᱛᱤ ᱡᱟᱠᱟᱛ ᱨᱮᱱᱟᱜ ᱫᱚᱥᱟᱨ ᱮᱲᱮ ᱠᱟᱛᱷᱟ, ᱛᱚ ᱚᱱᱟ ᱫᱚ ᱠᱟᱱᱟ ᱠᱳᱨᱳᱱᱟ᱾ ᱟᱪᱪᱷᱟ, ᱠᱟᱹᱴᱤᱡ ᱟᱢ ᱢᱮᱢᱮᱱ ᱥᱟᱱᱟᱭᱮᱫ ᱢᱮᱭᱟ ᱡᱮ ᱠᱳᱨᱳᱱᱟ ᱧᱩᱛᱩᱢ ᱛᱮ ᱱᱚᱣᱟ ᱫᱚ ᱮᱲᱮ ᱠᱟᱛᱷᱟ ᱠᱚ ᱪᱷᱩᱲᱭᱟᱹᱣ ᱞᱮᱜᱼᱟ? ᱮᱠᱟᱞ᱾ ᱟᱹᱰᱤ ᱢᱟᱨᱟᱝ ᱢᱮᱱ ᱥᱴᱨᱤᱢ ᱢᱤᱰᱤᱭᱟ, ᱜᱚᱴᱟ ᱫᱷᱟᱹᱨᱛᱤ ᱨᱤᱱᱤᱡ ᱢᱮᱱ ᱥᱴᱨᱤᱢ ᱢᱤᱰᱤᱭᱟ ᱱᱚᱝᱠᱟ ᱠᱚ ᱵᱮᱱᱟᱣ ᱠᱮᱭᱟ, ᱥᱟᱹᱨᱤᱭᱟᱜ ᱞᱮᱠᱟ ᱠᱚ ᱩᱫᱩᱜ ᱠᱮᱭᱟ᱾ ᱟᱵᱚ ᱦᱚᱲ ᱠᱚ ᱵᱚᱛᱚᱨ ᱦᱚᱪᱚ ᱠᱮᱫ ᱵᱚᱱᱟ᱾ ᱵᱟᱠᱷᱟᱡ ᱡᱟᱦᱟᱸ ᱟᱡᱟᱨ ᱵᱟᱝ ᱦᱩᱭ ᱠᱟᱜ ᱢᱮᱭᱟ, ᱵᱷᱮᱠᱥᱤᱱ ᱮᱢ ᱦᱟᱛᱟᱣᱟ ᱚᱠᱚᱭ? ᱛᱮᱦᱮᱧ ᱢᱮᱞᱮᱨᱤᱭᱟ ᱵᱟᱝ ᱦᱩᱭ ᱠᱟᱜ ᱢᱮᱭᱟ, ᱵᱷᱮᱠᱥᱤᱱ ᱮᱢ ᱦᱟᱛᱟᱣᱟ ᱚᱠᱚᱭ? ᱦᱟᱛᱟᱣᱟ? ᱵᱟᱭ ᱦᱟᱛᱟᱣᱟ᱾ ᱟᱢᱟᱜ ᱟᱡᱟᱨ ᱜᱮ ᱟᱹᱣᱨᱤ ᱧᱟᱢ ᱢᱮᱭᱟ, ᱨᱟᱱ ᱮᱢ ᱡᱚᱢᱟ᱾ ᱛᱚ ᱚᱱᱮ ᱚᱱᱠᱟ ᱟᱵᱚ ᱵᱩᱡᱷᱟᱹᱣ ᱞᱟᱹᱠᱛᱤ ᱠᱟᱱᱟ᱾ ᱤᱧ ᱚᱱᱟ ᱜᱮ ᱢᱟᱲᱟᱝ ᱨᱮᱜᱮᱧ ᱵᱩᱡᱷᱟᱹᱣ ᱟᱠᱟᱫ ᱛᱟᱦᱮᱸ, ᱱᱚᱣᱟ ᱟᱹᱰᱤ ᱢᱟᱨᱟᱝ ᱢᱤᱫᱴᱮᱱ ᱥᱚᱲᱚᱡᱚᱱᱛᱨᱚ ᱪᱟᱹᱞᱩᱜ ᱠᱟᱱᱟ ᱟᱵᱚ ᱦᱚᱲ ᱠᱚ ᱥᱟᱶᱛᱮ, ᱟᱹᱰᱤ ᱢᱟᱨᱟᱝ ᱢᱤᱫᱴᱮᱱ ᱦᱚᱭ ᱫᱟᱜ ᱦᱤᱡᱩᱜ ᱠᱟᱱᱟ, ᱮᱴᱠᱮᱴᱚᱬᱮ ᱠᱚ ᱧᱩᱨᱩᱜ ᱠᱟᱱᱟ᱾ ᱟᱨ ᱛᱮᱦᱮᱧ ᱚᱱᱟ ᱨᱮᱱᱟᱜ ᱚᱨᱥᱚᱝ ᱵᱚᱱ ᱧᱮᱞᱮᱜᱼᱟ, ᱦᱟᱴ ᱦᱩᱴ ᱦᱚᱲ ᱠᱚ ᱜᱚᱡᱚᱜ ᱠᱟᱱᱟ᱾ ᱟᱸᱡᱚᱢᱮᱜᱼᱟ ᱵᱚᱱ ᱥᱟᱱᱟᱢ ᱫᱤᱥᱚᱢ ᱦᱚᱲ ᱠᱚ, ᱟᱹᱰᱤ ᱵᱷᱤᱛᱤᱨ ᱨᱮᱱᱟᱜ ᱠᱟᱛᱷᱟ ᱠᱚᱦᱚᱸᱭ ᱩᱴᱠᱟᱹᱣ ᱚᱰᱚᱠ ᱟᱵᱚᱱ ᱠᱟᱱ ᱜᱮᱭᱟ᱾ ᱛᱚ ᱜᱚᱢᱠᱮ, ᱤᱧ ᱟᱢᱟᱜ ᱡᱟᱦᱟᱸ ᱥᱴᱨᱟᱜᱮᱞ ᱠᱟᱱ ᱛᱟᱢᱟ, ᱱᱚᱣᱟ ᱨᱮᱱᱟᱜ ᱠᱤᱪᱷᱩ ᱜᱟᱱ ᱮᱠᱥᱯᱤᱨᱤᱭᱮᱱᱥ ᱤᱧ ᱵᱟᱲᱟᱭ ᱥᱟᱱᱟᱧᱟ᱾ ᱱᱤᱛᱚᱜ ᱫᱷᱟᱹᱵᱤᱡ ᱛᱮ ᱟᱢ ᱡᱟᱦᱟᱸ ᱱᱚᱣᱟ ᱰᱟᱹᱱ ᱵᱷᱩᱛ ᱱᱚᱝᱠᱟᱱᱟᱜ ᱠᱮᱥ ᱟᱢ ᱛᱤᱱᱟᱹᱜ ᱜᱟᱱᱮᱢ ᱥᱚᱞᱵᱷ ᱟᱠᱟᱫᱟ? ᱛᱮᱦᱮᱧ ᱫᱷᱟᱹᱵᱤᱡ ᱛᱮ ᱚᱱᱟ 180 ᱯᱞᱟᱥ ᱠᱷᱟᱹᱞᱤ ᱰᱟᱹᱱ ᱰᱟᱹᱯᱟᱹᱱ ᱠᱮᱥ᱾ ᱡᱟᱦᱟᱸᱭ ᱠᱚ ᱢᱮᱱᱴᱟᱞ ᱰᱤᱥᱚᱨᱰᱟᱨ ᱢᱮᱱᱟᱜ ᱟᱠᱟᱫ ᱠᱚᱣᱟ, ᱦᱮᱸ ᱥᱮ, ᱱᱩᱠᱩ ᱱᱤᱛ ᱫᱷᱟᱹᱵᱤᱡ ᱛᱮ ᱞᱟᱹᱭ ᱜᱟᱱᱚᱜᱼᱟ 52, 52 ᱴᱤ ᱛᱤᱨᱞᱟᱹ ᱦᱚᱯᱚᱱ, ᱡᱩᱣᱟᱹᱱ ᱛᱤᱨᱞᱟᱹ ᱦᱚᱯᱚᱱ᱾ ᱵᱟᱹᱧ ᱵᱟᱲᱟᱭᱟ ᱛᱤᱱᱟᱹᱜ ᱛᱤᱨᱞᱟᱹ ᱦᱚᱯᱚᱱ ᱪᱚᱠᱚ ᱜᱚᱡ ᱜᱤᱰᱤ ᱟᱠᱟᱫ ᱠᱚᱣᱟ, ᱨᱮᱯ ᱠᱟᱛᱮ, ᱡᱳᱨ ᱡᱚᱵᱚᱨ ᱠᱟᱛᱮ᱾ ᱰᱟᱹᱱ᱾ ᱱᱩᱠᱩ ᱫᱚᱠᱚ ᱢᱮᱛᱟ ᱠᱚᱣᱟ ᱰᱟᱹᱱ, ᱢᱮᱱᱠᱷᱟᱱ ᱩᱱᱠᱩᱣᱟᱜ ᱦᱚᱲᱢᱚ ᱥᱟᱶᱛᱮ ᱠᱷᱟᱹᱲ ᱞᱮᱱᱠᱷᱟᱱ ᱰᱟᱹᱱ ᱫᱚ ᱵᱟᱹᱧ ᱧᱟᱢ ᱠᱚᱣᱟ᱾ ᱱᱚᱝᱠᱟ ᱦᱚᱸ ᱧᱮᱞ ᱟᱠᱟᱱᱟ᱾ ᱟᱹᱰᱤ ᱫᱩᱠ ᱵᱩᱡᱷᱟᱹᱜᱼᱟ, ᱠᱚᱲᱟᱢ ᱨᱟᱹᱯᱩᱫ ᱜᱚᱫᱚᱜᱼᱟ, ᱯᱟᱲᱟᱜ ᱜᱚᱫᱚᱜᱼᱟ, ᱢᱮᱫ ᱨᱟᱹᱯᱩᱫ ᱜᱚᱫᱚᱜᱼᱟ, ᱥᱟᱢᱵᱲᱟᱣ ᱵᱟᱵᱚ ᱫᱟᱲᱮᱭᱟᱜᱼᱟ᱾ ᱛᱚ ᱚᱱᱠᱟ ᱠᱚ ᱵᱟᱧᱪᱟᱣ ᱦᱩᱭ ᱟᱠᱟᱱᱟ᱾ ᱢᱟᱱᱮ ᱛᱤᱱᱟᱹᱜ ᱠᱚ ᱞᱮᱠᱷᱟᱭᱟ, ᱞᱮᱠᱷᱟ ᱵᱟᱝ ᱥᱟᱱᱟ ᱠᱟᱱᱟ᱾ ᱠᱷᱟᱹᱞᱤ ᱱᱚᱣᱟ ᱞᱮᱠᱷᱟ ᱥᱟᱱᱟᱭᱮᱫ ᱵᱚᱱᱟ, ᱛᱤᱥ ᱪᱟᱵᱟᱜᱼᱟ, ᱚᱱᱟ ᱵᱮᱲᱟ ᱛᱤᱥ ᱥᱮᱴᱮᱨᱚᱜᱼᱟ, ᱚᱱᱟ ᱞᱮᱠᱷᱟ ᱥᱟᱱᱟᱭᱮᱫ ᱵᱚᱱᱟ᱾ ᱛᱤᱱᱟᱹᱜ ᱜᱟᱱ ᱢᱮᱱᱟᱜ ᱠᱚᱣᱟ, ᱛᱤᱱᱟᱹᱜ ᱜᱟᱱ ᱵᱚ ᱵᱟᱧᱪᱟᱣᱮᱫ ᱠᱚᱣᱟ, ᱛᱤᱱᱟᱹᱜ ᱜᱟᱱ ᱵᱟᱧᱪᱟᱣ ᱦᱩᱭᱩᱜ ᱛᱟᱵᱚᱱᱟ, ᱞᱮᱠᱷᱟ ᱜᱮ ᱵᱟᱝ ᱥᱟᱱᱟ ᱠᱟᱱᱟ᱾ ᱟᱫᱚ ᱰᱟᱹᱱ ᱡᱟᱦᱟᱸ ᱣᱟᱨᱰ ᱠᱟᱱᱟ, ᱡᱟᱦᱟᱸ ᱟᱹᱲᱟᱹ ᱠᱟᱱᱟ, ᱛᱟᱦᱞᱮ ᱰᱟᱹᱱ ᱢᱮᱱᱛᱮ ᱫᱚ ᱟᱵᱚ ᱚᱠᱚᱭ ᱵᱚᱱ ᱢᱮᱛᱟ ᱠᱚᱣᱟ? ᱚᱠᱚᱭ ᱱᱚᱣᱟ ᱥᱚᱲᱚᱡᱚᱱᱛᱨᱚᱭ ᱠᱟᱹᱢᱤᱭᱮᱫ ᱛᱮ ᱱᱚᱣᱟ ᱰᱟᱹᱱ ᱟᱵᱚ ᱵᱚᱱ ᱯᱟᱱᱛᱮᱭᱮᱫ ᱠᱚᱣᱟ, ᱥᱮ ᱰᱟᱹᱱ ᱧᱩᱛᱩᱢ ᱛᱮᱠᱚ ᱜᱩᱡᱩᱜ ᱠᱟᱱᱟ, ᱩᱱᱠᱩ ᱫᱚᱠᱚ ᱚᱠᱚᱭ ᱠᱟᱱᱟ? ᱡᱟᱦᱟᱸ ᱫᱚ ᱵᱟᱥᱛᱚᱵ ᱰᱟᱹᱱ ᱠᱟᱱᱟ ᱠᱚ, ᱡᱟᱦᱟᱸᱭ ᱦᱚᱛᱮᱡ ᱛᱮ ᱩᱱᱠᱩ ᱢᱟᱹᱱᱢᱤ ᱵᱚᱱ ᱜᱚᱡᱮᱫ ᱠᱚᱣᱟ᱾ ᱱᱚᱣᱟ ᱡᱟᱦᱟᱸ ᱣᱟᱨᱰ ᱵᱚ ᱞᱟᱹᱭ ᱠᱮᱜᱼᱟ, ᱡᱟᱦᱟᱸ ᱟᱹᱲᱟᱹ ᱵᱚ ᱞᱟᱹᱭᱮᱜᱼᱟ ᱰᱟᱹᱱ ᱨᱮᱱᱟᱜ, ᱚᱱᱟ ᱫᱚ ᱵᱚᱛᱚᱨ ᱠᱷᱚᱱ, ᱵᱚᱛᱚᱨ ᱚᱱᱠᱟᱱᱟᱜ ᱢᱤᱫᱴᱮᱱ ᱟᱵᱚ ᱡᱟᱦᱟᱸ ᱛᱤᱱᱟᱹᱜ ᱜᱮ ᱫᱷᱟᱹᱨᱛᱤ ᱨᱮ ᱛᱤᱦᱤᱧ ᱣᱟᱨᱰ ᱵᱚ ᱞᱟᱹᱭ, ᱡᱟᱦᱟᱸ ᱟᱹᱲᱟᱹ ᱵᱚ ᱞᱟᱹᱭ, ᱟᱲᱟᱝ ᱵᱚ ᱞᱟᱹᱭ, ᱱᱚᱣᱟ ᱵᱮᱱᱟᱣ ᱟᱠᱟᱱᱟ ᱛᱚ ᱢᱟᱹᱱᱢᱤ ᱠᱚ ᱵᱮᱱᱟᱣ ᱟᱠᱟᱫᱟ᱾ ᱟᱨ ᱱᱚᱣᱟ ᱫᱚ ᱟᱠᱚ ᱱᱚᱣᱟ ᱫᱷᱟᱹᱨᱛᱤ ᱠᱷᱚᱱ ᱜᱮᱠᱚ ᱧᱟᱢ ᱟᱠᱟᱫᱟ, ᱦᱮᱸ ᱥᱮ? ᱟᱡ ᱟᱡ ᱛᱮᱫᱚ ᱵᱟᱭ ᱵᱮᱱᱟᱣ ᱟᱠᱟᱱᱟ᱾ ᱤᱧᱟᱹᱜ ᱢᱮᱱ ᱫᱚ ᱱᱚᱣᱟ ᱠᱟᱱᱟ, ᱡᱟᱦᱟᱸᱭ ᱠᱚ ᱞᱟᱹᱭᱟ ᱡᱮ ᱰᱟᱹᱱ ᱢᱮᱱᱟᱜ ᱠᱚᱣᱟ, ᱵᱷᱩᱛ ᱢᱮᱱᱟᱜ ᱠᱚᱣᱟ, ᱚᱱᱟ ᱫᱚ ᱵᱟᱲᱜᱤ ᱦᱚᱭ ᱦᱤᱡᱩᱜ ᱠᱟᱱᱟ, ᱥᱮ ᱦᱟᱹᱱᱤ ᱱᱚᱝᱠᱟᱱᱟ, ᱱᱩᱭ ᱱᱚᱝᱠᱟᱱᱟ, ᱩᱱᱠᱩ ᱢᱟ ᱚᱡᱷᱟ ᱡᱟᱱ ᱥᱚᱠᱷᱟ ᱱᱩᱠᱩ ᱜᱮᱠᱚ ᱞᱟᱹᱭᱟ᱾ ᱛᱟᱦᱞᱮ ᱟᱢ ᱜᱮ ᱠᱤ ᱱᱩᱠᱩ ᱜᱮᱢ ᱫᱳᱥᱟᱨᱳᱯᱮᱫ ᱠᱚᱣᱟ ᱡᱮ ᱱᱩᱠᱩ ᱦᱚᱛᱮᱡ ᱛᱮᱜᱮ ᱥᱟᱱᱛᱟᱲ ᱥᱟᱶᱛᱟ ᱨᱮ ᱰᱟᱹᱱ ᱱᱤᱛᱚᱜ ᱦᱚᱸ ᱵᱟᱧᱪᱟᱣ ᱢᱮᱱᱟᱜ ᱠᱚᱣᱟ? ᱮᱠᱟᱞ ᱵᱟᱝ᱾ ᱥᱩᱢᱩᱝ ᱩᱱᱠᱩ ᱢᱚᱛᱚ ᱫᱳᱥᱤ ᱵᱟᱝ᱾ ᱩᱱᱠᱩ ᱢᱟ ᱚᱠᱚᱭ ᱦᱚᱸ ᱚᱨ ᱟᱹᱜᱩ ᱢᱟ ᱵᱟᱠᱚ ᱪᱟᱞᱟᱜ ᱠᱟᱱᱟ ᱡᱮ ᱦᱤᱡᱩᱜ ᱢᱮ ᱫᱟᱫᱟ ᱤᱧ ᱴᱷᱮᱱ᱾ ᱟᱵᱚᱣᱟᱜ ᱦᱩᱫᱤᱥ ᱜᱮ ᱢᱮᱱᱟᱜᱼᱟ ᱡᱮ ᱰᱟᱹᱱ ᱨᱮᱱᱟᱜ ᱦᱩᱫᱤᱥ, ᱰᱟᱹᱱ ᱨᱮᱱᱟᱜ ᱯᱟᱹᱛᱭᱟᱹᱣ ᱢᱮᱱᱟᱜ ᱟᱠᱟᱫᱟ, ᱰᱟᱹᱱ ᱢᱮᱱᱟᱜ ᱟᱠᱟᱫ ᱠᱚᱣᱟ, ᱰᱟᱹᱱ ᱠᱚ ᱡᱚᱡᱚᱢᱟ᱾ ᱟᱨ ᱟᱵᱚ ᱦᱚᱸ ᱱᱚᱣᱟ ᱟᱵᱚᱣᱟᱜ ᱦᱟᱛᱟᱝ ᱨᱮᱵᱚ ᱵᱟᱹᱭᱥᱟᱹᱣ ᱴᱷᱤᱠ ᱠᱟᱜᱼᱟ ᱡᱮ ᱱᱚᱣᱟ ᱫᱚ ᱚᱡᱷᱟ, ᱥᱚᱠᱟ, ᱡᱟᱢᱵᱩᱲᱩ, ᱛᱟᱱᱛᱨᱤᱠ, ᱯᱤᱲᱣᱟᱹ, ᱯᱚᱥᱛᱟᱨ, ᱱᱩᱠᱩ ᱠᱚ ᱡᱷᱟᱲ ᱯᱷᱩᱸᱠ ᱫᱟᱲᱮᱭᱟᱜᱼᱟ, ᱱᱩᱠᱩ ᱠᱚ ᱨᱟᱱ ᱨᱮᱦᱮᱫ ᱫᱟᱲᱮᱭᱟᱜᱼᱟ, ᱱᱩᱠᱩ ᱠᱚ ᱵᱟᱧᱪᱟᱣ ᱫᱟᱲᱮᱭᱟᱜᱼᱟ᱾ ᱥᱩᱢᱩᱝ ᱩᱱᱠᱩᱣᱟᱜ ᱫᱳᱥ ᱥᱩᱢᱩᱝ ᱫᱚ ᱵᱟᱝ ᱠᱟᱱᱟ᱾ ᱛᱚᱵᱮ ᱟᱹᱰᱤ ᱢᱟᱨᱟᱝ ᱠᱟᱛᱷᱟ ᱠᱟᱱᱟ ᱡᱮ ᱩᱱᱠᱩ ᱦᱚᱸᱠᱚ ᱵᱟᱲᱟᱭᱟ ᱱᱚᱣᱟ ᱨᱮᱱᱟᱜ ᱪᱮᱫ ᱦᱚᱸ ᱫᱟᱲᱮ ᱵᱟᱹᱱᱩᱜᱼᱟ᱾ ᱠᱷᱟᱹᱞᱤ ᱱᱩᱠᱩ ᱱᱚᱣᱟ ᱨᱟᱹᱥᱠᱟᱹ ᱨᱮ ᱟᱵᱚ ᱠᱚ ᱞᱩᱴᱩᱡᱮᱫ ᱵᱚᱱᱟ, ᱟᱵᱚ ᱠᱚ ᱮᱲᱮᱭᱮᱫ ᱵᱚᱱᱟ, ᱟᱵᱚ ᱠᱚ ᱴᱷᱟᱠᱮᱫ ᱵᱚᱱᱟ ᱡᱮ ᱟᱹᱰᱤ ᱢᱟᱨᱟᱝ ᱴᱷᱟᱠ ᱦᱚᱲᱤᱧ ᱧᱟᱢᱮ ᱠᱟᱱᱟ, ᱡᱟᱦᱟᱸ ᱫᱚ ᱟᱵᱚ ᱵᱚ ᱯᱟᱹᱛᱭᱟᱹᱣ ᱠᱟᱱᱟ᱾ ᱪᱮᱫᱟᱜ ᱥᱮ ᱟᱵᱚᱣᱟᱜ ᱥᱮᱪᱮᱫ ᱜᱮᱭᱟᱱ ᱨᱮᱱᱟᱜ ᱠᱷᱟᱴᱚ ᱠᱷᱟᱹᱛᱤᱨ ᱛᱮ ᱟᱵᱚ ᱩᱱᱤ ᱴᱷᱮᱱ ᱵᱚ ᱫᱟᱹᱲ ᱤᱫᱤᱭᱮᱫᱟ᱾ ᱟᱨ ᱚᱱᱟ ᱵᱚᱛᱚᱨ ᱟᱭᱟᱜ ᱵᱤᱡᱽᱱᱮᱥ ᱠᱟᱹᱢᱤ ᱨᱮ ᱞᱟᱜᱟᱣ ᱮᱫᱟᱭ᱾ ᱞᱟᱹᱭᱫᱟ ᱟᱵᱚ ᱴᱷᱟᱠ ᱠᱟᱹᱢᱤ ᱨᱮ ᱞᱟᱜᱟᱣ ᱮᱫᱟᱭ᱾ ᱱᱤᱱᱟᱹᱜ ᱜᱮ ᱰᱤᱯᱷᱟᱨᱮᱱᱥ ᱢᱮᱱᱟᱜᱼᱟ᱾ ᱛᱚ ᱫᱤᱥᱚᱢ ᱦᱚᱲ ᱠᱚ, ᱱᱤᱛᱚᱜ ᱯᱚᱨᱤᱥᱠᱟᱨ ᱴᱷᱟᱢ ᱴᱷᱟᱢ ᱱᱚᱣᱟ ᱥᱟᱶᱛᱟ ᱵᱮᱱ ᱢᱮᱢᱮᱱ ᱥᱟᱱᱟᱭᱮ ᱠᱟᱱᱟ, ᱡᱟᱦᱟᱸᱭ ᱠᱚᱠᱚ ᱢᱮᱛᱟᱵᱚᱱ ᱠᱟᱱ ᱫᱚ ᱡᱮ ᱰᱟᱹᱱ ᱢᱮᱱᱟᱜ ᱠᱚᱣᱟ, ᱥᱮ ᱱᱩᱠᱩ ᱠᱚ ᱵᱟᱹᱲᱤᱡᱮᱫ ᱯᱮᱭᱟ, ᱥᱮ ᱦᱟᱹᱱᱠᱩ ᱠᱚ ᱵᱟᱹᱲᱤᱡᱮᱫ ᱯᱮᱭᱟ, ᱥᱮ ᱱᱚᱣᱟ ᱰᱟᱦᱟᱨ ᱨᱮᱫᱚ ᱵᱚᱸᱜᱟᱭ ᱦᱤᱡᱩᱜᱼᱟ, ᱱᱚᱰᱮ ᱫᱚ ᱱᱚᱝᱠᱟ ᱵᱩᱡᱷᱟᱹᱜ ᱠᱟᱱᱟ, ᱥᱮ ᱟᱢ ᱚᱠᱚᱭᱴᱟᱜ ᱦᱚᱲ ᱡᱟᱦᱟᱸᱭ ᱵᱟᱨᱦᱮ ᱫᱟᱹᱲ ᱟᱠᱟᱫ ᱠᱷᱟᱡ ᱢᱮᱛᱟᱢᱟᱭ ᱱᱚᱰᱮ ᱮᱢᱚᱱᱤᱧ ᱵᱚᱸᱜᱟᱭᱟ, ᱩᱱᱤ ᱵᱟᱨᱦᱮ ᱠᱷᱚᱱ ᱦᱚᱲᱮ ᱦᱤᱡᱩᱜᱼᱟ᱾ ᱠᱤᱪᱷᱩ ᱱᱚᱝᱠᱟ ᱦᱚᱸ ᱧᱮᱞ ᱟᱠᱟᱱᱟ, ᱟᱸᱡᱚᱢ ᱟᱠᱟᱱᱟ ᱤᱛᱤᱦᱟᱥ ᱠᱚᱨᱮ, ᱵᱟᱨ ᱦᱚᱲᱟᱜ ᱡᱟᱦᱟᱸᱭ ᱥᱟᱹᱜᱟᱹᱭ ᱢᱮᱱᱟᱜ ᱛᱟᱹᱠᱤᱱᱟ, ᱥᱮ ᱡᱟᱦᱟᱸᱭ ᱟᱨ ᱢᱤᱫ ᱦᱚᱲ ᱟᱨ ᱢᱤᱫ ᱦᱚᱲ ᱛᱩᱞᱩᱡ ᱥᱟᱹᱜᱟᱹᱭᱚᱜ ᱥᱟᱱᱟᱭᱮ ᱠᱟᱱᱟ, ᱩᱱᱤ ᱦᱚᱸ ᱵᱟᱝᱢᱟ ᱵᱚᱸᱜᱟ ᱵᱩᱨᱩ ᱨᱮᱭ ᱯᱷᱮᱰ ᱟᱠᱟᱱᱟ ᱡᱮ ᱤᱧ ᱱᱚᱝᱠᱟᱧ ᱢᱟᱱᱥᱤᱠ ᱞᱮᱠᱷᱟᱡ, ᱱᱚᱝᱠᱟᱧ ᱢᱚᱱᱛᱨᱚ ᱞᱮᱠᱷᱟᱡ ᱢᱤᱫᱴᱮᱱ ᱦᱚᱲ ᱤᱧᱟᱹᱜ ᱵᱚᱫᱷᱟᱣ ᱨᱤᱧ ᱟᱹᱜᱩ ᱫᱟᱲᱮᱭᱟᱭᱟ, ᱤᱧᱟᱹᱜ ᱠᱚᱵᱽᱡᱟ ᱨᱤᱧ ᱟᱹᱜᱩ ᱫᱟᱲᱮᱭᱟᱭᱟ, ᱥᱮ ᱤᱧᱟᱹᱜ ᱫᱩᱞᱟᱹᱲ ᱥᱟᱹᱜᱟᱹᱭ ᱨᱮᱦᱚᱸᱧ ᱡᱚᱲᱟᱣ ᱫᱟᱲᱮᱭᱟᱭᱟ᱾ ᱱᱚᱝᱠᱟ ᱦᱚᱸᱠᱚ ᱠᱟᱹᱢᱤ ᱠᱟᱱ ᱛᱟᱵᱚᱱᱟ᱾ ᱟᱨ ᱟᱹᱰᱤ ᱜᱟᱱ ᱦᱚᱲ ᱠᱚ ᱢᱮᱱᱟ ᱢᱟᱱᱥᱤᱠ ᱠᱟᱛᱮ ᱤᱧ ᱜᱚᱡᱮᱭᱟ, ᱡᱟᱦᱟᱸ ᱠᱚᱫᱚ ᱦᱩᱭᱩᱜᱼᱟ ᱚᱡᱷᱟ ᱚᱲᱟᱜ ᱨᱮ, ᱥᱚᱠᱷᱟ ᱚᱲᱟᱜ ᱨᱮ, ᱥᱮ ᱯᱤᱲ ᱵᱟᱵᱟ ᱡᱟᱦᱟᱸᱭ ᱠᱚ ᱞᱟᱹᱭᱟ ᱱᱩᱠᱩ ᱠᱚ ᱚᱲᱟᱜ ᱨᱮ᱾ ᱛᱟᱦᱚᱞᱮ ᱠᱤ ᱟᱵᱚ ᱦᱚᱸᱜᱼᱚ ᱱᱚᱝᱠᱟ ᱡᱟᱦᱟᱸᱭ ᱠᱚ ᱞᱟᱹᱭᱮᱫ ᱫᱚ, ᱯᱨᱚᱢᱟᱱ ᱵᱟᱠᱚ ᱮᱢᱟ ᱵᱚᱱ ᱠᱟᱱᱟ, ᱟᱨ ᱠᱚ ᱞᱟᱹᱭᱮᱫ ᱫᱚ ᱤᱧ ᱱᱚᱝᱠᱟ ᱠᱟᱢᱟ, ᱱᱟᱯᱟᱭ ᱠᱟᱹᱢᱟᱹᱧ, ᱮᱨᱯᱚᱨ ᱠᱷᱚᱱ ᱟᱢᱟᱜ ᱯᱚᱨᱤᱵᱟᱨ ᱱᱟᱯᱟᱭ ᱛᱟᱦᱮᱱ ᱛᱟᱢᱟ, ᱥᱚᱝᱥᱟᱨ ᱱᱟᱯᱟᱭ ᱛᱟᱦᱮᱱ ᱛᱟᱢᱟ, ᱱᱚᱣᱟ ᱱᱚᱣᱟ ᱵᱚᱸᱜᱟᱭ ᱢᱮ, ᱱᱚᱣᱟ ᱱᱚᱣᱟ ᱵᱩᱨᱩᱭ ᱢᱮ, ᱱᱚᱣᱟ ᱠᱚᱫᱚ ᱠᱤ ᱡᱷᱚᱛᱚᱣᱟᱜ ᱵᱮᱠᱟᱨ ᱜᱮᱭᱟ, ᱡᱷᱚᱛᱚᱣᱟᱜ ᱮᱲᱮ ᱜᱮᱭᱟ? ᱢᱚᱴᱟᱢᱩᱴᱤ ᱛᱤᱱ ᱫᱷᱟᱹᱨᱤᱡ ᱛᱮ ᱚᱡᱷᱟ ᱥᱚᱠᱷᱟ ᱡᱟᱱᱵᱩ ᱛᱟᱱᱛᱨᱤᱠ ᱯᱚᱥᱛᱟ ᱯᱤᱲ ᱵᱟᱵᱟ ᱱᱩᱠᱩ ᱠᱚ ᱡᱟᱦᱟᱸ ᱠᱚ ᱮᱠᱥᱯᱳᱡᱽ ᱜᱟᱱ ᱟᱠᱟᱱᱟ ᱟᱯᱱᱟᱨ ᱯᱟᱦᱴᱟ ᱥᱮᱫ ᱠᱷᱚᱱ, ᱱᱩᱠᱩ ᱠᱚᱣᱟᱜ ᱥᱚᱝᱠᱷᱟ ᱦᱚᱸ ᱵᱟᱝ ᱠᱚᱢᱟ, 35, 38ᱴᱤ ᱜᱟᱱ᱾ 38ᱴᱤ ᱚᱡᱷᱟ ᱥᱚᱠᱷᱟ ᱟᱵᱚ ᱵᱚ ᱵᱷᱤᱛᱟᱹᱨ ᱟᱠᱟᱫ ᱠᱚᱣᱟ᱾ ᱠᱤᱪᱷᱩ ᱫᱚ ᱚᱱ ᱥᱳᱥᱟᱞ ᱢᱤᱰᱤᱭᱟ ᱯᱨᱩᱯᱷ ᱢᱮᱱᱟᱜ ᱛᱟᱵᱚᱱᱟ, ᱠᱤᱪᱷᱩ ᱫᱚ ᱚᱯᱷᱞᱟᱭᱤᱱ ᱯᱨᱩᱯᱷ ᱢᱮᱱᱟᱜ ᱛᱟᱵᱚᱱᱟ, ᱦᱮᱸ ᱥᱮ? ᱛᱚ ᱱᱩᱠᱩ ᱠᱚᱣᱟᱜ ᱫᱟᱲᱮ ᱛᱤᱱᱟᱹᱜ ᱢᱮᱱᱟᱜ ᱟᱠᱟᱫ, ᱱᱚᱣᱟ ᱫᱚ ᱟᱵᱚ ᱵᱚ ᱴᱷᱤᱠᱟᱹ ᱟᱠᱟᱫᱟ ᱯᱩᱭᱞᱩ᱾ ᱫᱚᱥᱟᱨ ᱡᱟᱦᱟᱸ ᱠᱟᱛᱷᱟ ᱠᱟᱱᱟ ᱡᱮ ᱱᱩᱠᱩ ᱢᱚᱱᱮ ᱨᱮᱱᱟᱜ ᱫᱟᱲᱮ ᱥᱮ ᱟᱵᱚ ᱵᱟᱹᱲᱤᱡ ᱨᱮᱱᱟᱜ ᱫᱟᱲᱮ, ᱵᱮᱥ ᱨᱮᱱᱟᱜ ᱫᱟᱲᱮ, ᱚᱠᱟᱴᱟᱜ ᱜᱮ ᱵᱟᱹᱱᱩᱜᱼᱟ᱾ ᱡᱚᱛᱚ ᱜᱮ ᱟᱵᱚᱣᱟᱜ ᱯᱟᱹᱛᱭᱟᱹᱣ, ᱟᱵᱚᱣᱟᱜ ᱟᱸᱫᱷᱟ ᱯᱟᱹᱛᱭᱟᱹᱣ ᱟᱨ ᱩᱱᱠᱩᱣᱟᱜ ᱚᱱᱟ ᱟᱸᱫᱷᱟ ᱯᱟᱹᱛᱭᱟᱹᱣ ᱵᱷᱚᱨ ᱠᱟᱛᱮ ᱢᱤᱫ ᱵᱟᱨ ᱠᱟᱛᱷᱟ ᱚᱝ ᱡᱷᱟᱲ, ᱱᱚᱣᱟ ᱜᱮ ᱠᱟᱹᱢᱤᱭᱟ᱾ ᱥᱟᱹᱨᱤ ᱠᱟᱛᱷᱟ ᱫᱚ ᱵᱟᱝ ᱠᱟᱱᱟ᱾ ᱟᱨ ᱵᱟᱝᱠᱷᱟᱱ ᱟᱵᱚᱣᱟᱜ ᱪᱮᱞᱮᱧᱡᱽ ᱢᱟ ᱢᱮᱱᱟᱜ ᱟᱠᱟᱫ ᱜᱮ᱾ ᱴᱷᱤᱠ᱾ ᱡᱮ ᱨᱚᱵᱤᱱ ᱦᱮᱢᱵᱨᱚᱢ, ᱡᱟᱦᱟᱸ ᱛᱤᱱᱟᱹᱜ ᱵᱚᱸᱜᱟ ᱢᱮᱱᱟᱜ ᱠᱚᱣᱟ ᱫᱷᱟᱹᱨᱛᱤ ᱨᱮ, ᱞᱟᱹᱭ ᱫᱚ ᱯᱚᱭᱥᱟ ᱥᱚᱠᱟ ᱡᱟᱱ ᱠᱷᱟᱱ ᱫᱚ ᱵᱚᱥᱛᱟ ᱵᱟᱹᱲᱤᱡ ᱵᱚᱸᱜᱟ, ᱡᱟᱹᱥᱛᱤ ᱠᱟᱭ ᱛᱮᱫᱚ ᱱᱩᱠᱩ ᱰᱟᱹᱱ ᱵᱚᱸᱜᱟ᱾ ᱛᱚ ᱨᱚᱵᱤᱱ ᱴᱷᱮᱱ ᱡᱚᱯᱲᱟᱣ ᱞᱟᱹᱠᱛᱤ ᱠᱟᱱᱟ, ᱥᱤᱫᱷᱟᱹ ᱥᱤᱫᱷᱟᱹ ᱢᱤᱫ᱾ ᱟᱨ ᱫᱚᱥᱟᱨ ᱫᱚ ᱦᱩᱭᱩᱜ ᱠᱟᱱᱟ, ᱱᱩᱠᱩ ᱡᱟᱦᱟᱸ ᱛᱤᱱᱟᱹᱜ ᱰᱟᱹᱱ ᱦᱚᱲ ᱢᱮᱱᱟᱜ ᱟᱠᱟᱫ ᱠᱚᱣᱟ, ᱡᱟᱦᱟᱸᱭ ᱠᱚ ᱰᱟᱹᱱ ᱠᱚ ᱧᱩᱢ ᱦᱚᱪᱚ ᱠᱚᱣᱟ, ᱚᱱᱟ ᱢᱟ ᱦᱤᱸᱥᱟᱹ ᱥᱩᱭᱟᱹ ᱛᱟᱦᱮᱱ ᱠᱟᱱᱟ ᱛᱟᱞᱟᱨᱮ᱾ ᱢᱮᱱᱠᱷᱟᱱ ᱥᱟᱹᱨᱤ ᱠᱟᱛᱷᱟ ᱱᱚᱣᱟ ᱦᱚᱸ ᱛᱟᱦᱮᱱ ᱠᱟᱱᱟ, ᱢᱤᱫ ᱵᱟᱨ ᱟᱹᱰᱤ ᱜᱟᱱ ᱚᱱᱠᱟᱱᱟᱜ ᱠᱮᱥ ᱤᱧ ᱴᱷᱮᱱ ᱢᱮᱱᱟᱜ ᱟᱠᱟᱫᱟ, ᱥᱮ ᱚᱱᱠᱟ ᱦᱚᱸ ᱤᱧ ᱥᱟᱶᱛᱮ ᱦᱩᱭ ᱟᱠᱟᱱᱟ, ᱡᱮ ᱡᱟᱦᱟᱸᱭ ᱰᱟᱹᱱ ᱮᱴᱠᱮᱴᱚᱬᱮ ᱧᱩᱨ ᱟᱠᱟᱱᱟᱭ ᱥᱮ ᱰᱟᱹᱱ ᱠᱚ ᱫᱳᱥ ᱠᱟᱫᱮᱭᱟ, ᱩᱱᱤ ᱦᱚᱲᱮ ᱪᱟᱞᱟᱣ ᱠᱟᱱᱟ, ᱩᱱᱤ ᱦᱚᱲ ᱵᱚᱛᱚᱨᱚᱜ ᱠᱟᱱᱟᱭ ᱤᱧᱟᱹᱜ ᱚᱲᱟᱜ ᱦᱤᱡᱩᱜ, ᱥᱮ ᱩᱱᱤ ᱢᱮᱱᱫᱟ ᱤᱧ ᱵᱟᱧᱪᱟᱣ ᱮᱢ ᱦᱮᱡ ᱟᱠᱟᱱᱟ ᱟᱨ ᱤᱧ ᱫᱚᱧ ᱰᱟᱹᱱ ᱠᱟᱱᱟ ᱵᱟᱹᱵᱩ, ᱤᱧ ᱫᱚ ᱦᱚᱲᱤᱧ ᱡᱚᱢᱮᱫ ᱠᱚᱣᱟ᱾ ᱢᱟᱱᱮ ᱚᱠᱟ ᱨᱮᱪᱚ ᱩᱱᱤ ᱦᱚᱸᱭ ᱢᱚᱱᱮᱭᱟ ᱯᱟᱥᱮᱡ ᱤᱧ ᱡᱚᱢᱮᱫ ᱠᱚᱣᱟ᱾ ᱟᱫᱚ ᱢᱮᱱᱫᱟ, "ᱵᱟᱹᱵᱩ, ᱟᱢᱟᱜ ᱚᱲᱟᱜ ᱤᱧ ᱪᱟᱞᱟᱜᱼᱟ, ᱚᱸᱰᱮ ᱫᱚ ᱜᱤᱫᱽᱨᱟᱹ ᱯᱤᱫᱽᱨᱟᱹ ᱢᱮᱱᱟᱜ ᱟᱠᱟᱫ ᱠᱚᱣᱟ, ᱥᱮ ᱟᱛᱳ ᱴᱚᱞᱟ ᱨᱮ ᱜᱤᱫᱽᱨᱟᱹ ᱢᱮᱱᱟᱜ ᱟᱠᱟᱫ ᱠᱚᱣᱟ, ᱤᱫᱤᱧ ᱠᱟᱱᱟᱢ ᱟᱢᱟᱜ ᱟᱛᱳ, ᱯᱟᱥᱮ ᱚᱸᱰᱮᱧ ᱡᱚᱢ ᱠᱚᱣᱟ, ᱤᱧ ᱛᱮᱧ ᱫᱮᱞᱟ ᱚᱱᱟ ᱡᱚᱢ ᱞᱟᱹᱜᱤᱫ ᱤᱧ ᱤᱫᱤ ᱠᱟᱱᱟ᱾" ᱛᱚ ᱩᱱᱫᱤᱱ ᱠᱷᱚᱱ ᱤᱧᱟᱹᱜ ᱚᱲᱟᱜ ᱨᱮ ᱡᱚᱢ ᱞᱟᱹᱜᱤᱫ ᱰᱟᱹᱱᱤᱧ ᱟᱹᱜᱩᱭᱮᱫ ᱠᱚᱣᱟ, ᱛᱮᱦᱮᱧ ᱫᱷᱟᱹᱨᱤᱡ ᱛᱮ ᱵᱟᱝ ᱫᱚ ᱟᱛᱳ ᱨᱮᱱ ᱟᱨ ᱵᱟᱝ ᱫᱚ ᱤᱧᱟᱹᱜ ᱚᱲᱟᱜ ᱨᱮ, ᱵᱟᱝ ᱫᱚ ᱜᱷᱟᱨᱚᱸᱡᱽ ᱨᱮᱱ ᱵᱟᱠᱚ ᱧᱟᱢ ᱠᱟᱜ ᱠᱚᱣᱟ, ᱡᱚᱢ ᱫᱟᱲᱮ ᱟᱠᱟᱫ ᱠᱚᱣᱟ᱾ ᱟᱫᱚ ᱯᱷᱩᱞ ᱚᱯᱷᱟᱨ ᱤᱧ ᱮᱢ ᱟᱠᱟᱫ ᱠᱚᱣᱟ ᱡᱮ ᱟᱯᱮ ᱡᱚᱢ ᱞᱟᱹᱜᱤᱫ ᱫᱚ ᱵᱟᱝ ᱧᱟᱢᱚᱜᱼᱟ᱾ ᱢᱟᱱᱮ ᱛᱟᱦᱚᱞᱮ ᱵᱩᱡᱩᱜ ᱠᱟᱱᱟ ᱟᱢ ᱰᱟᱹᱱ ᱦᱚᱸ ᱚᱲᱟᱜ ᱨᱮᱢ ᱟᱹᱥᱩᱞ ᱵᱟᱲᱟ ᱟᱠᱟᱫ ᱠᱚᱜᱮᱭᱟ? ᱮᱠᱟᱞ, ᱮᱠᱟᱞ᱾ ᱢᱤᱫ ᱥᱚᱢᱚᱭ ᱱᱚᱝᱠᱟ ᱪᱟᱞᱟᱣ ᱠᱟᱱᱟ, 16ᱴᱤ, ᱞᱟᱥᱴ 16ᱴᱤ, 16ᱴᱤ ᱰᱟᱹᱱ ᱤᱧᱟᱹᱜ ᱚᱲᱟᱜ ᱨᱮ ᱜᱟᱰ ᱜᱩᱰ ᱢᱮᱱᱟᱜ ᱠᱟᱜ ᱠᱚᱣᱟ᱾ ᱞᱟᱸᱫᱟ ᱞᱮᱠᱟᱱ ᱠᱟᱛᱷᱟ ᱠᱟᱱᱟ, ᱵᱟᱥᱛᱚᱵ ᱡᱤᱱᱤᱥ᱾ ᱡᱟᱦᱟᱸᱭ ᱠᱚᱵᱚᱱ ᱟᱸᱡᱚᱢ ᱞᱮᱠᱷᱟᱱ ᱰᱟᱹᱱ, ᱰᱟᱹᱱ, ᱢᱟᱱᱮ ᱜᱚᱡᱮ ᱢᱮ ᱞᱟᱦᱟᱛᱮ, ᱛᱟᱨᱯᱚᱨᱮ ᱠᱟᱛᱷᱟ᱾ ᱢᱮᱱᱠᱷᱟᱱ ᱩᱱᱠᱩ ᱰᱟᱹᱱ ᱵᱟᱝᱢᱟ ᱨᱚᱵᱤᱱ ᱜᱚᱢᱠᱮ ᱟᱹᱥᱩᱞᱮᱫ ᱠᱚᱣᱟ᱾ ᱛᱚ ᱜᱚᱢᱠᱮ, 16ᱴᱤ ᱰᱟᱹᱱ ᱥᱮ ᱛᱤᱱᱟᱹᱜ ᱠᱚ ᱛᱟᱦᱮᱸ ᱠᱟᱱᱟ, ᱱᱩᱠᱩ ᱫᱚ ᱪᱮᱫ ᱞᱮᱠᱟᱱ ᱰᱟᱹᱱ ᱠᱚ ᱛᱟᱦᱮᱸ ᱠᱟᱱᱟ ᱟᱨ ᱪᱮᱫ ᱞᱮᱠᱟᱛᱮᱢ ᱟᱹᱥᱩᱞ ᱫᱟᱲᱮᱭᱟᱫ ᱠᱚᱣᱟ? ᱟᱨ ᱚᱠᱟ ᱞᱮᱠᱟ ᱢᱚᱱᱛᱨᱚ ᱛᱟᱦᱮᱸ ᱠᱟᱱ ᱛᱟᱢᱟ ᱥᱮ ᱪᱮᱫ ᱫᱟᱲᱮ ᱛᱮᱢ ᱟᱹᱥᱩᱞ ᱫᱟᱲᱮᱭᱟᱫ ᱠᱚ ᱛᱟᱦᱮᱸ ᱠᱟᱱᱟ? ᱩᱱᱠᱩ ᱰᱟᱹᱱ ᱫᱚᱠᱚ ᱪᱮᱫ ᱞᱮᱠᱟᱱᱟ ᱧᱮᱞᱛᱮ? ᱮᱠᱟᱞ, ᱩᱱᱠᱩ ᱰᱟᱹᱱ ᱫᱚ ᱟᱠᱚ ᱛᱮᱜᱮ ᱠᱚ ᱞᱟᱹᱭ ᱞᱮᱱᱟ, ᱤᱧ ᱴᱷᱮᱱ ᱠᱚ ᱥᱮᱴᱮᱨ ᱞᱮᱱᱟ ᱡᱮ, "ᱵᱟᱹᱵᱩ, ᱵᱟᱝᱢᱟ ᱟᱞᱮ ᱥᱳᱥᱟᱞ ᱢᱤᱰᱤᱭᱟ ᱨᱮ ᱟᱸᱡᱚᱢᱮᱫᱼᱟ ᱡᱮ ᱰᱟᱹᱱ ᱰᱩᱯᱟᱹᱱ ᱫᱳᱥ ᱫᱚᱠᱚ ᱦᱚᱲᱮᱢ ᱜᱚᱲᱚ ᱟᱠᱚ ᱠᱟᱱᱟ, ᱭᱟ ᱵᱟᱧᱪᱟᱣᱮᱫ ᱠᱚᱣᱟ, ᱛᱚ ᱟᱞᱮ ᱠᱚ ᱰᱟᱹᱱ ᱠᱚ ᱫᱳᱥ ᱠᱟᱜ ᱞᱮᱭᱟ᱾" ᱛᱚ ᱚᱱᱠᱟᱱ ᱦᱚᱲ ᱜᱮ ᱤᱧ ᱴᱷᱮᱱ ᱠᱚ ᱦᱮᱡ ᱟᱠᱟᱱᱟ, ᱟᱠᱚ ᱛᱮᱜᱮ ᱠᱚ ᱞᱟᱹᱭ ᱠᱟᱱᱟ, "ᱟᱞᱮ ᱫᱚ ᱰᱟᱹᱱ ᱠᱚ ᱫᱳᱥ ᱠᱟᱜ ᱞᱮᱭᱟ᱾" ᱛᱟᱦᱚᱞᱮ ᱰᱟᱹᱱ ᱠᱟᱱᱟ ᱯᱮ, ᱫᱳᱥ ᱠᱟᱜ ᱯᱮᱭᱟ ᱠᱚ, ᱛᱚ ᱟᱹᱰᱤ ᱱᱟᱯᱟᱭ ᱠᱟᱱᱟ, ᱛᱚ ᱛᱟᱦᱮᱱ ᱯᱮ ᱤᱧ ᱴᱷᱮᱱ, ᱤᱧ ᱢᱟ ᱩᱱᱠᱩ ᱜᱤᱧ ᱵᱟᱧᱪᱟᱣᱮᱫ ᱠᱚᱣᱟ᱾ ᱢᱮᱱᱫᱟ, "ᱵᱟᱹᱵᱩ, ᱛᱟᱦᱚᱞᱮ ᱟᱞᱮ ᱫᱚ ᱚᱲᱟᱜ ᱫᱩᱣᱟᱹᱨ ᱢᱮᱱᱟᱜ ᱟᱠᱟᱫ ᱞᱮᱭᱟ, ᱛᱟᱦᱚᱞᱮ ᱪᱮᱫ ᱞᱮᱠᱟ ᱨᱮᱞᱮ ᱵᱟᱧᱪᱟᱜᱼᱟ?" ᱵᱟᱧᱪᱟᱜ ᱨᱮᱱᱟᱜ ᱢᱮᱱᱟᱜ ᱟᱠᱟᱫ, ᱫᱤᱞ ᱫᱟᱲᱮ ᱟᱯᱮᱭᱟᱜ ᱜᱚᱲᱚ, ᱤᱧᱟᱹᱜ ᱜᱚᱲᱚ, ᱟᱯᱮᱭᱟᱜ ᱠᱩᱨᱩᱢᱩᱴᱩ, ᱤᱧᱟᱹᱜ ᱜᱚᱲᱚ ᱛᱟᱦᱮᱱᱟ᱾ ᱛᱟᱦᱚᱞᱮ ᱱᱚᱝᱠᱟ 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 ᱛᱤᱱᱟᱹᱜ ᱜᱟᱱ ᱚᱠᱟ ᱚᱠᱟ ᱯᱮ ᱪᱟᱞᱟᱣ ᱠᱟᱱᱟ, ᱱᱚᱝᱠᱟ ᱱᱚᱝᱠᱟ ᱚᱡᱷᱟ ᱴᱷᱮᱡ ᱱᱚᱝᱠᱟ ᱠᱚ ᱪᱟᱞᱟᱣ ᱠᱟᱱᱟ, ᱱᱚᱝᱠᱟ ᱠᱚ ᱧᱮᱞ ᱠᱟᱜᱼᱟ, ᱱᱚᱝᱠᱟ ᱠᱚ ᱧᱩᱢ ᱦᱟᱞᱟᱝ ᱠᱟᱜ ᱞᱮᱭᱟ᱾ ᱴᱷᱤᱠ ᱜᱮᱭᱟ, ᱛᱟᱦᱚᱞᱮ ᱜᱟᱞᱢᱟᱨᱟᱣ ᱦᱩᱭ ᱵᱟᱲᱟ ᱟᱠᱟᱱᱟ? ᱦᱮᱸ, ᱜᱟᱞᱢᱟᱨᱟᱣ ᱦᱩᱭ ᱵᱟᱲᱟ ᱟᱠᱟᱱᱟ, ᱯᱷᱟᱭᱤᱱ ᱵᱟᱲᱟ ᱟᱠᱟᱫ ᱞᱮᱭᱟ ᱠᱚ, ᱞᱟᱹᱭ ᱫᱚ ᱡᱟᱦᱟᱸ ᱵᱚ ᱞᱟᱹᱭᱟ ᱥᱟᱶᱛᱟ ᱨᱮ ᱰᱟᱸᱰᱚᱢ, ᱛᱚ ᱰᱟᱸᱰᱚᱢ ᱦᱚᱪᱚ ᱟᱠᱟᱱᱟ ᱴᱟᱠᱟ ᱯᱚᱭᱥᱟ ᱠᱚ, ᱛᱚ ᱚᱸᱰᱮ ᱨᱮᱱ ᱦᱚᱲ ᱢᱟ ᱵᱟᱠᱚ ᱟᱸᱡᱚᱢᱟ᱾ ᱛᱟᱦᱚᱞᱮ ᱚᱱᱟ ᱥᱟᱶᱛᱟ ᱟᱹᱨᱤ ᱜᱟᱞᱢᱟᱨᱟᱣ ᱢᱟ ᱮᱱᱠᱷᱟᱱ ᱪᱟᱵᱟᱭᱮᱱᱟ, ᱟᱯᱮ ᱯᱮ ᱜᱟᱞᱢᱟᱨᱟᱣ ᱟᱠᱟᱫ ᱜᱮᱭᱟ᱾ ᱛᱚ ᱮᱴᱟᱜ ᱥᱮᱫ ᱪᱮᱫ ᱯᱮ ᱩᱭᱦᱟᱹᱨ ᱮᱫᱟ? ᱡᱮ ᱵᱟᱝ, ᱛᱟᱦᱚᱞᱮ ᱟᱵᱚ ᱫᱚ ᱟᱨ ᱢᱤᱫᱴᱤᱡ ᱥᱚᱝᱵᱤᱫᱷᱟᱱ ᱡᱟᱦᱟᱸ ᱰᱟᱦᱟᱨ ᱢᱮᱱᱟᱜ ᱛᱟᱵᱚᱱᱟ, ᱠᱟᱹᱴᱤᱡ ᱚᱸᱰᱮ ᱦᱚᱸ ᱪᱟᱞᱟᱣ ᱠᱟᱛᱮ ᱵᱟᱧᱪᱟᱣ ᱥᱟᱱᱟᱭᱮᱫ ᱞᱮᱭᱟ, ᱵᱟᱠᱷᱟᱱ ᱟᱞᱮᱭᱟᱜ ᱡᱤᱣᱤ ᱡᱟᱦᱟᱸ ᱛᱟᱦᱟᱸ ᱛᱤᱨᱮ ᱪᱟᱞᱟᱣ ᱫᱟᱲᱮᱭᱟᱜᱼᱟ᱾ ᱛᱚ ᱤᱱᱟᱹ ᱛᱟᱭᱚᱢ ᱩᱱᱠᱩ ᱫᱚ ᱟᱵᱚ ᱥᱚᱝᱵᱤᱫᱷᱟᱱ ᱞᱮᱠᱟᱛᱮ ᱡᱟᱦᱟᱸ ᱜᱚᱲᱚ ᱞᱟᱹᱜᱤᱫ ᱟᱵᱚ ᱵᱚ ᱠᱩᱨᱩᱢᱩᱴᱩ ᱟᱠᱟᱫ, ᱚᱱᱟ ᱜᱚᱲᱚ ᱵᱚ ᱮᱢ ᱟᱠᱟᱫ ᱠᱚᱣᱟ᱾ ᱟᱨ ᱛᱮᱦᱮᱧ ᱩᱱᱠᱩ ᱚᱲᱟᱜ ᱠᱚ ᱨᱩᱣᱟᱹᱲ ᱟᱠᱟᱱᱟ ᱠᱚ, ᱱᱤᱛᱚᱜ ᱱᱟᱭᱛᱮ ᱱᱟᱯᱟᱭ ᱛᱮ ᱵᱮᱥ ᱜᱮ ᱢᱮᱱᱟᱜ ᱟᱠᱟᱫ ᱠᱚᱣᱟ᱾ ᱤᱧ ᱦᱚᱸᱠᱚ ᱢᱮᱱᱟ ᱡᱮ, "ᱵᱟᱹᱵᱩ, ᱟᱢ ᱫᱚ ᱡᱟᱦᱟᱸᱢ ᱞᱟᱹᱭᱟᱫ ᱞᱮ ᱛᱟᱦᱮᱱᱟ ᱡᱮ ᱟᱯᱮ ᱰᱟᱹᱱ ᱠᱟᱱᱟ ᱯᱮ, ᱛᱚ ᱛᱮᱦᱮᱧ ᱠᱷᱚᱱ ᱫᱚ ᱯᱩᱨᱟᱹ ᱡᱚᱢ ᱠᱚᱯᱮ᱾" ᱛᱚ ᱯᱟᱥᱮᱡ ᱡᱚᱢᱮᱫ ᱠᱚᱣᱟ ᱠᱚ, ᱢᱮᱱᱠᱷᱟᱱ ᱵᱟᱠᱚ ᱵᱩᱡᱽ ᱫᱟᱲᱮᱭᱟᱜ ᱠᱟᱱᱟ᱾ ᱞᱟᱸᱫᱟ ᱞᱮᱠᱟᱱ ᱠᱟᱛᱷᱟ ᱠᱟᱱᱟ᱾ ᱛᱚ ᱥᱟᱹᱨᱤ ᱠᱟᱱᱟ ᱱᱚᱣᱟ ᱫᱚ, ᱡᱮ ᱢᱟᱹᱱᱢᱤ ᱫᱚ ᱵᱟᱠᱚ ᱰᱟᱹᱱᱟ, ᱥᱮ ᱰᱟᱹᱱ ᱢᱮᱱ ᱛᱮᱜᱮ ᱵᱟᱹᱱᱩᱜ ᱠᱟᱜ ᱠᱚᱣᱟ᱾ ᱱᱚᱣᱟ ᱰᱟᱹᱱ ᱨᱮᱱᱟᱜ ᱡᱟᱦᱟᱸ ᱟᱹᱲᱟᱹ ᱠᱟᱱᱟ, ᱡᱟᱦᱟᱸ ᱣᱟᱨᱰ ᱠᱟᱱᱟ, ᱱᱚᱣᱟ ᱢᱟᱱᱮ, ᱱᱚᱣᱟ ᱜᱮ ᱟᱸᱫᱷᱟ ᱯᱟᱹᱛᱭᱟᱹᱣ᱾ ᱮᱠᱟᱞ, ᱮᱠᱟᱞ᱾ ᱢᱟᱱᱮ ᱫᱤᱥᱚᱢ ᱦᱚᱲ ᱠᱚ ᱡᱟᱦᱟᱸᱭ ᱟᱡ ᱮ ᱫᱚᱦᱚ ᱞᱮᱫ ᱠᱚᱣᱟ ᱥᱮ ᱟᱹᱥᱩᱞ ᱞᱮᱫ ᱠᱚᱣᱟ, ᱩᱱᱠᱩ ᱫᱚ ᱚᱠᱟ ᱴᱷᱮᱡ ᱫᱚ ᱵᱟᱝ ᱚᱠᱟ ᱴᱷᱮᱡ ᱰᱟᱹᱱ ᱧᱩᱛᱩᱢ ᱛᱮᱠᱚ ᱫᱳᱥᱤ ᱟᱠᱟᱫ ᱠᱚᱣᱟ᱾ ᱟᱨ ᱩᱱᱠᱩ ᱟᱥᱨᱚᱭ ᱡᱟᱞᱟ, ᱡᱟᱦᱟᱸ ᱞᱮᱠᱟ ᱨᱚᱵᱤᱱ ᱜᱚᱢᱠᱮ ᱴᱷᱮᱱ ᱠᱚ ᱛᱟᱦᱮᱸ ᱠᱟᱱᱟ, ᱡᱟᱦᱟᱸ ᱞᱮᱠᱟ ᱞᱟᱹᱭ ᱠᱮᱜᱼᱟ, 16ᱴᱤ ᱥᱮ ᱛᱤᱱᱟᱹᱜ ᱜᱟᱱ ᱠᱚ ᱛᱟᱦᱮᱸ ᱠᱟᱱᱟ, ᱢᱮᱱᱠᱷᱟᱱ ᱱᱩᱠᱩ ᱢᱟ ᱢᱟᱹᱱᱢᱤ ᱠᱟᱱᱟ ᱠᱚ᱾ ᱟᱫᱚ ᱱᱩᱭ ᱡᱟᱦᱟᱸ ᱞᱮᱠᱟ ᱵᱷᱟᱵᱮ ᱫᱚᱦᱚ ᱞᱮᱫ ᱠᱚᱣᱟ, ᱟᱡ ᱵᱟᱠᱚ ᱡᱚᱢ ᱞᱮᱫᱮᱭᱟ, ᱠᱟᱨᱚᱱ ᱩᱱᱠᱩ ᱴᱷᱮᱱ ᱢᱚᱱᱛᱨᱚ ᱜᱮ ᱵᱟᱹᱱᱩᱜᱼᱟ᱾ ᱟᱨ ᱩᱱᱠᱩ ᱰᱟᱹᱱ ᱡᱩᱫᱤ ᱩᱱᱟᱹᱜ ᱜᱮ ᱫᱟᱲᱮ ᱛᱟᱦᱮᱸ ᱠᱚᱜᱼᱟ, ᱵᱟᱧᱪᱟᱣ ᱞᱟᱹᱜᱤᱫ ᱨᱚᱵᱤᱱ ᱜᱚᱢᱠᱮ ᱫᱚ ᱵᱟᱠᱚ ᱯᱟᱸᱡᱟ ᱠᱮᱭᱟ, ᱟᱠᱚᱣᱟᱜ ᱫᱟᱲᱮ ᱛᱮᱠᱚ ᱵᱟᱧᱪᱟᱣ ᱠᱚᱜᱼᱟ, ᱰᱟᱹᱱ ᱫᱟᱲᱮ ᱛᱮ᱾ ᱚᱱᱟ ᱠᱟᱨᱚᱱ ᱛᱮ ᱱᱩᱭ ᱢᱟᱱᱮ ᱞᱟᱹᱭ ᱜᱟᱱᱚᱜᱼᱟ 180ᱴᱤ ᱰᱟᱹᱱ, 100ᱴᱤᱧ ᱵᱟᱫ ᱠᱟᱜ ᱠᱚᱣᱟ, ᱡᱮ ᱜᱚᱴᱟ ᱫᱟᱲᱮ ᱜᱮ ᱵᱟᱝ ᱛᱟᱦᱮᱸ ᱠᱟᱱᱟ᱾ 80ᱴᱤ ᱨᱮᱦᱚᱸ 50ᱴᱤᱧ ᱵᱟᱫ ᱠᱟᱜ ᱠᱚᱣᱟ, ᱫᱟᱲᱮ ᱜᱮ ᱵᱟᱝ ᱛᱟᱦᱮᱸ ᱠᱟᱱᱟ᱾ ᱮᱱᱨᱮᱦᱚᱸ 30ᱴᱤ ᱢᱮᱱᱟᱜ ᱠᱚᱣᱟ ᱠᱮᱴᱮᱡ ᱰᱟᱹᱱ, ᱡᱟᱦᱟᱸ ᱠᱚ ᱥᱟᱹᱨᱤ ᱥᱟᱹᱨᱤ ᱠᱚ ᱡᱚᱢᱮᱫ ᱠᱚᱣᱟ, ᱚᱱᱟᱛᱮ ᱦᱚᱲ ᱠᱚ ᱧᱮᱞ ᱧᱟᱢᱮᱫ ᱠᱚᱣᱟ, ᱚᱱᱟᱛᱮ ᱚᱡᱷᱟ ᱥᱚᱠᱟ ᱦᱚᱸᱠᱚ ᱵᱩᱡᱽ ᱫᱟᱲᱮᱭᱟᱜ ᱠᱟᱱᱟ ᱡᱮ ᱱᱩᱭ ᱫᱚ ᱰᱟᱹᱱ ᱠᱟᱱᱟ, ᱚᱱᱟ ᱛᱮᱜᱮ ᱠᱚ ᱫᱳᱥᱤᱭᱮᱫ ᱠᱚᱣᱟ᱾ ᱚᱱᱟ ᱦᱚᱸ ᱡᱚᱛᱚ ᱦᱚᱲ ᱟᱛᱮ ᱰᱟᱹᱱ ᱯᱟᱸᱡᱟ ᱠᱚ ᱪᱟᱞᱟᱜᱼᱟ, ᱚᱡᱷᱟ ᱴᱷᱮᱱ ᱥᱩᱱᱩᱢ ᱥᱟᱸᱫᱟ ᱯᱟᱸᱡᱟ ᱠᱚ ᱪᱟᱞᱟᱜᱼᱟ᱾ ᱛᱚ 180ᱴᱤ ᱰᱟᱹᱱ ᱨᱮ ᱢᱤᱫᱴᱮᱱ ᱦᱚᱸ ᱡᱚᱛᱷᱟᱛ ᱵᱟᱭ ᱛᱟᱦᱮᱸ ᱞᱮᱱᱟ, ᱚᱱᱠᱟ ᱦᱩᱭᱩᱜᱼᱟ? ᱵᱟᱝ ᱦᱩᱭ ᱫᱟᱲᱮᱭᱟᱜᱼᱟ ᱥᱮ᱾ 180ᱴᱤ ᱨᱮ ᱢᱤᱫᱴᱮᱱ ᱫᱚ ᱟᱹᱰᱤ ᱠᱮᱴᱮᱡ ᱧᱚᱜ ᱦᱩᱭ ᱫᱟᱲᱮᱭᱟᱜᱼᱟ, ᱥᱟᱹᱨᱤ ᱦᱩᱭ ᱫᱟᱲᱮᱭᱟᱜᱼᱟ, ᱟᱹᱰᱤ ᱡᱚᱛᱷᱟᱛ ᱦᱩᱭ ᱫᱟᱲᱮᱭᱟᱜᱼᱟ᱾ ᱴᱷᱤᱠ, ᱢᱮᱱᱠᱷᱟᱱ ᱴᱷᱤᱠ᱾ 180ᱴᱤ ᱠᱮᱥ ᱦᱮᱱᱰᱮᱞ ᱠᱟᱛᱮ ᱢᱤᱫᱴᱮᱱ ᱦᱚᱸ ᱡᱚᱛᱷᱟᱛ ᱰᱟᱹᱱ ᱵᱟᱹᱧ ᱧᱟᱢ ᱞᱮᱫ ᱠᱚᱣᱟ᱾ ᱫᱩᱠ ᱫᱚ ᱱᱚᱣᱟ ᱛᱮ᱾ ᱛᱚ ᱫᱤᱥᱚᱢ ᱦᱚᱲ ᱠᱚ, ᱤᱧ ᱱᱚᱣᱟ ᱠᱟᱹᱴᱤᱡ ᱢᱮᱢᱮᱱ ᱥᱟᱱᱟᱧᱟ, ᱡᱟᱦᱟᱸ ᱛᱤᱱᱟᱹᱜ ᱰᱟᱹᱱ ᱧᱩᱛᱩᱢ ᱛᱮᱯᱮ ᱴᱚᱨᱪᱟᱨ ᱦᱚᱪᱚᱜ ᱠᱟᱱ ᱥᱮᱯᱮ ᱱᱟᱦᱟᱪᱟᱨ ᱦᱚᱪᱚᱜ ᱠᱟᱱ, ᱛᱟᱦᱚᱞᱮ ᱚᱠᱟ ᱴᱷᱮᱡ ᱫᱚ ᱵᱟᱝ ᱚᱠᱟ ᱴᱷᱮᱡ ᱡᱩᱫᱤ ᱟᱯᱮ ᱯᱮ ᱡᱳᱜᱟᱡᱳᱜᱽ ᱫᱟᱲᱮᱭᱟᱜᱼᱟ ᱨᱚᱵᱤᱱ ᱜᱚᱢᱠᱮ ᱥᱟᱞᱟᱜ, ᱟᱯᱮ ᱚᱸᱰᱮ ᱵᱟᱧᱪᱟᱣ ᱫᱟᱲᱮᱭᱟᱯᱮᱭᱟ, ᱱᱚᱣᱟ ᱜᱮᱛᱚ ᱠᱟᱛᱷᱟ ᱠᱟᱱᱟ᱾ ᱮᱠᱟᱞ, ᱮᱠᱟᱞ, ᱤᱧᱟᱹᱜ ᱜᱚᱲᱚ ᱛᱟᱦᱮᱱᱟ, ᱟᱠᱚᱣᱟᱜ ᱠᱩᱨᱩᱢᱩᱴᱩ᱾ ᱫᱤᱥᱚᱢ ᱨᱮ ᱟᱢ ᱜᱮ ᱱᱤᱛᱚᱜ ᱱᱚᱝᱠᱟᱱᱟᱜ ᱵᱮᱸᱜᱮᱫ ᱢᱟᱨᱥᱟᱞ ᱰᱟᱦᱟᱨᱮᱢ ᱩᱫᱩᱜ ᱟᱠᱚ ᱠᱟᱱᱟ, ᱰᱟᱹᱱ ᱧᱩᱛᱩᱢ ᱛᱮ ᱵᱟᱧᱪᱟᱣ ᱠᱚ ᱞᱟᱹᱜᱤᱫ ᱦᱚᱨᱮᱢ ᱛᱮᱭᱟᱨᱮᱜᱼᱟ᱾ ᱛᱟᱦᱞᱮ ᱩᱱᱠᱩ ᱰᱟᱹᱱ ᱡᱟᱦᱟᱸᱭ ᱠᱟᱱᱟ ᱠᱚ, ᱥᱮ ᱡᱟᱦᱟᱸᱭ ᱠᱚ ᱫᱳᱥᱮᱫ ᱠᱚᱫᱚ ᱰᱟᱹᱱ ᱧᱩᱛᱩᱢ ᱠᱟᱛᱮ, ᱢᱮᱱᱠᱷᱟᱱ ᱵᱟᱧᱪᱟᱜ ᱥᱟᱱᱟ ᱠᱚᱣᱟ᱾ ᱥᱟᱹᱨᱤ ᱜᱮ ᱟᱢ ᱟᱢᱟᱜ ᱠᱚᱱᱴᱟᱠᱴ ᱱᱟᱢᱵᱟᱨᱮᱢ ᱞᱟᱹᱭ ᱫᱟᱲᱮᱭᱟᱠᱚᱣᱟ ᱫᱤᱥᱚᱢ ᱦᱚᱲ ᱠᱚ, ᱡᱮ ᱡᱟᱦᱟᱸᱭ ᱡᱩᱫᱤ ᱠᱚ ᱚᱱᱠᱟ ᱠᱚ ᱱᱟᱦᱟᱪᱟᱨᱚᱜ ᱠᱟᱱ, ᱴᱚᱨᱪᱟᱨᱚᱜ ᱠᱟᱱ, ᱰᱟᱭᱨᱮᱠᱴᱞᱤ ᱟᱢ ᱴᱷᱮᱱ ᱯᱷᱳᱱ ᱠᱟᱛᱮ, ᱥᱮ ᱚᱱᱠᱟ ᱡᱩᱫᱤ ᱟᱯᱮᱭᱟᱜ ᱢᱮᱱᱟᱜ ᱛᱟᱯᱮᱭᱟ ᱯᱷᱳᱱ ᱱᱚᱢᱵᱚᱨ, ᱡᱮ ᱡᱳᱜᱟᱡᱳᱜᱽ ᱠᱟᱛᱮ ᱩᱱᱠᱩ ᱵᱟᱧᱪᱟᱜ ᱨᱮᱱᱟᱜ ᱰᱟᱦᱟᱨ ᱠᱚ ᱧᱟᱢᱟ? ᱮᱠᱟᱞ, ᱮᱠᱟᱞ᱾ ᱤᱧᱟᱹᱜ ᱠᱚᱱᱴᱟᱠᱴ ᱱᱟᱢᱵᱟᱨ ᱥᱮ ᱤᱧ ᱥᱟᱶᱛᱮ ᱨᱚᱯᱚᱲ ᱵᱟᱠᱷᱨᱟ 6295126813, ᱫᱚᱦᱲᱟᱧ ᱞᱟᱹᱭᱟ, 6295126813᱾ ᱱᱚᱣᱟ ᱤᱧᱟᱹᱜ ᱯᱷᱳᱱ ᱱᱟᱢᱵᱟᱨ ᱠᱟᱱ ᱛᱤᱧᱟᱹ, ᱱᱚᱣᱟ ᱨᱮᱠᱚ ᱨᱚᱯᱚᱲ ᱫᱟᱲᱮᱭᱟᱜᱼᱟ᱾ ᱟᱨ ᱡᱟᱹᱥᱛᱤ ᱠᱟᱭᱛᱮ ᱤᱧᱟᱹᱜ ᱡᱟᱦᱟᱸ ᱯᱷᱮᱥᱵᱩᱠ ᱢᱮᱱᱟᱜᱼᱟ ᱥᱮ ᱯᱷᱮᱥᱵᱩᱠ ᱯᱮᱡᱽ ᱢᱮᱱᱟᱜᱼᱟ ᱨᱚᱵᱤᱱ ᱦᱮᱢᱵᱨᱚᱢ ᱧᱩᱛᱩᱢ ᱛᱮ, ᱛᱚ ᱮᱵᱟᱣᱩᱴ ᱨᱮᱵᱚᱱ ᱧᱮᱞ ᱫᱟᱲᱮᱭᱟᱜᱼᱟ, ᱚᱸᱰᱮ ᱨᱟᱭᱴᱟᱨ, ᱰᱟᱭᱨᱮᱠᱴᱚᱨ, ᱞᱤᱨᱤᱠᱥ, ᱰᱮᱥᱴᱤᱱᱮᱥᱚᱱ, ᱥᱳᱥᱟᱞ ᱮᱠᱴᱤᱵᱷᱤᱥᱴ ᱚᱞ ᱢᱮᱱᱟᱜᱼᱟ᱾ ᱛᱚ ᱚᱸᱰᱮ ᱪᱟᱞᱟᱣ ᱠᱟᱛᱮ ᱯᱷᱚᱞᱳ ᱫᱟᱲᱮᱭᱟᱜᱼᱟ ᱵᱚ ᱥᱮ ᱤᱧᱟᱹᱜ ᱢᱮᱥᱮᱧᱡᱟᱨ ᱛᱮᱦᱚᱸ ᱯᱮ ᱠᱚᱞ ᱫᱟᱲᱮᱭᱟᱜᱼᱟ᱾ ᱛᱚ ᱚᱱᱟ ᱛᱮᱦᱚᱸ ᱡᱚᱯᱲᱟᱣ ᱦᱩᱭ ᱫᱟᱲᱮᱭᱟᱜᱼᱟ᱾ ᱟᱨ ᱚᱱᱠᱟ ᱠᱷᱟᱱ ᱫᱚ ᱧᱮᱯᱮᱞ ᱧᱟᱯᱟᱢ ᱵᱟᱠᱷᱨᱟ ᱫᱚ ᱤᱧᱟᱹᱜ ᱫᱚ ᱱᱚᱰᱮ ᱫᱩᱨᱜᱟᱯᱩᱨ ᱦᱤᱡᱩᱜ ᱦᱩᱭᱩᱜᱼᱟ, ᱫᱩᱨᱜᱟᱯᱩᱨ ᱥᱤᱴᱤ ᱥᱮᱱᱴᱟᱨ, ᱯᱚᱥᱪᱤᱢ ᱵᱚᱨᱫᱷᱚᱢᱟᱱ ᱰᱤᱥᱴᱨᱤᱠᱴ ᱥᱮ ᱡᱮᱞᱟ᱾ ᱛᱚ ᱱᱚᱰᱮ ᱧᱟᱯᱟᱢ ᱫᱟᱲᱮᱭᱟᱜᱼᱟ᱾ ᱟᱭᱢᱟ ᱥᱟᱨᱦᱟᱣ, ᱟᱹᱰᱤ ᱜᱟᱱ ᱠᱟᱛᱷᱟ ᱵᱚᱱ ᱟᱸᱡᱚᱢ ᱠᱮᱫ ᱛᱟᱭᱟ ᱨᱚᱵᱤᱱ ᱜᱚᱢᱠᱮᱭᱟᱜ ᱥᱴᱟᱨᱴᱤᱝ, ᱢᱮᱱᱫᱚ ᱟᱭᱟᱜ ᱡᱟᱦᱟᱸ ᱡᱤᱭᱚᱱ ᱠᱷᱟᱸᱰᱟᱣ ᱡᱟᱦᱟᱸ ᱞᱮᱠᱟᱭ ᱦᱟᱨᱟ ᱞᱮᱱ, ᱱᱤᱛᱚᱜ ᱡᱟᱦᱟᱸ ᱞᱮᱠᱟ ᱩᱢᱮᱨ ᱦᱟᱹᱵᱤᱡ ᱟᱡ ᱮ ᱠᱟᱹᱢᱤ ᱠᱟᱱ, ᱟᱜᱟᱢᱤ ᱫᱤᱱ ᱦᱚᱸᱭ ᱠᱟᱹᱢᱤᱭᱟ, ᱠᱚᱥᱚᱢᱮ ᱡᱚᱢ ᱟᱠᱟᱫ ᱞᱮᱠᱟ ᱜᱮ ᱟᱡ ᱠᱟᱛᱷᱟᱭ ᱞᱟᱹᱭ ᱠᱮᱜᱼᱟ᱾ ᱟᱨ ᱡᱟᱦᱟᱸ ᱛᱤᱱᱟᱹᱜ ᱫᱤᱥᱚᱢ ᱫᱩᱱᱤᱭᱟᱹ ᱨᱮ ᱡᱟᱦᱟᱸ ᱞᱮᱠᱟᱱ ᱡᱟᱭᱜᱟ ᱨᱮᱜᱮ ᱢᱮᱱᱟᱜ ᱵᱚᱱ, ᱰᱟᱹᱱ ᱧᱩᱛᱩᱢ ᱛᱮᱵᱚᱱ ᱱᱟᱦᱟᱪᱟᱨ ᱦᱚᱪᱚᱜ ᱠᱟᱱ, ᱴᱚᱨᱪᱟᱨ ᱦᱚᱪᱚᱜ ᱠᱟᱱ, ᱵᱤᱛᱟᱲᱤᱛᱚ ᱦᱚᱪᱚᱜ ᱠᱟᱱ, ᱜᱚᱡ ᱜᱚᱯᱚᱡ ᱦᱚᱪᱚᱜ ᱠᱟᱱ, ᱢᱮᱱᱠᱷᱟᱱ ᱡᱚᱠᱷᱚᱱ ᱜᱮ ᱦᱤᱱᱥ ᱵᱚᱱ ᱧᱟᱢᱟ ᱥᱮ ᱠᱚ ᱢᱚᱱᱮᱭᱮᱫ ᱵᱚᱱᱟ ᱤᱧ ᱫᱚᱧ ᱰᱟᱹᱱ ᱠᱟᱱᱟ ᱥᱮ ᱠᱚ ᱴᱚᱨᱪᱟᱨᱤᱧ ᱞᱟᱹᱜᱤᱫ ᱥᱮ ᱮᱴᱮᱢᱯᱴ ᱴᱩ ᱡᱟᱦᱟᱱᱟᱜ ᱦᱩᱭᱩᱜ ᱠᱟᱱᱟ, ᱢᱩᱵᱷ, ᱟᱯᱮ ᱠᱤᱱᱛᱩ ᱥᱚᱨᱟᱥᱚᱨᱤ ᱨᱚᱵᱤᱱ ᱜᱚᱢᱠᱮ ᱡᱟᱦᱟᱸ ᱱᱟᱢᱵᱟᱨ ᱮ ᱞᱟᱹᱭ ᱠᱮᱜᱼᱟ, ᱱᱚᱣᱟ ᱨᱮᱯᱮ ᱯᱷᱳᱱ ᱫᱟᱲᱮᱭᱟᱜᱼᱟ ᱟᱨ ᱱᱩᱭ ᱱᱟᱯᱟᱭ ᱥᱩᱨᱟᱦᱟᱭ ᱮᱢ ᱫᱟᱲᱮᱭᱟᱯᱮᱭᱟ᱾ ᱛᱚ ᱡᱟᱭᱦᱳᱠ, ᱟᱭᱢᱟ ᱥᱟᱨᱦᱟᱣ ᱛᱮᱦᱮᱧᱟᱜ ᱡᱟᱦᱟᱸ ᱠᱩᱠᱞᱤ ᱨᱚᱯᱚᱲ ᱟᱠᱷᱲᱟ ᱨᱮ ᱛᱮᱦᱮᱧ ᱵᱚᱱ ᱧᱟᱢ ᱞᱮᱫᱮᱭᱟ ᱱᱚᱣᱟ ᱥᱟᱶᱛᱟ ᱮᱵᱷᱮᱱ ᱥᱴᱩᱰᱤᱭᱳ ᱨᱮ ᱢᱟᱱᱚᱛᱟᱱ ᱨᱚᱵᱤᱱ ᱦᱮᱢᱵᱨᱚᱢ ᱜᱚᱢᱠᱮ᱾ ᱟᱹᱰᱤᱜᱟᱱ ᱫᱟᱢᱟᱱ ᱥᱚᱢᱚᱭ ᱮᱢᱟᱜ ᱵᱚᱱᱟ, ᱱᱚᱣᱟ ᱞᱟᱹᱜᱤᱫ ᱟᱭᱢᱟ ᱵᱚᱱ ᱥᱟᱨᱦᱟᱣᱮᱭᱟ᱾ ᱟᱨ ᱱᱚᱝᱠᱟᱱᱟᱜ ᱡᱟᱦᱟᱸ ᱥᱳᱥᱟᱞ ᱢᱮᱥᱮᱡᱽ, ᱮᱣᱟᱨᱱᱮᱥ ᱢᱤᱫᱴᱮᱱ ᱢᱮᱥᱮᱡᱽ ᱮ ᱮᱢᱟᱜ ᱵᱚᱱᱟ᱾ ᱡᱩᱫᱤ ᱥᱟᱶᱛᱟ ᱟᱹᱨᱤ ᱡᱩᱫᱤ ᱚᱱᱠᱟᱱᱟᱜ ᱚᱠᱟ ᱴᱷᱮᱡ ᱡᱩᱫᱤ ᱨᱚᱵᱤᱱ ᱜᱚᱢᱠᱮ ᱠᱷᱚᱛᱤᱜᱼᱟ ᱥᱮ ᱡᱩᱫᱤ ᱦᱟᱹᱱ ᱦᱩᱭᱩᱜ ᱠᱟᱱᱟ, ᱨᱚᱵᱤᱱ ᱜᱚᱢᱠᱮ ᱚᱱᱟ ᱞᱟᱹᱜᱤᱫ ᱦᱚᱸ ᱡᱟᱹᱱᱤᱡ ᱜᱟᱯᱟᱞᱢᱟᱨᱟᱣ ᱞᱟᱹᱜᱤᱫ ᱫᱩᱲᱩᱵᱼᱟ, ᱡᱩᱫᱤ ᱥᱟᱶᱛᱟ ᱠᱷᱚᱛᱤᱜ ᱠᱟᱱᱟ ᱯᱟᱞᱮᱱ᱾ ᱮᱠᱟᱞ, ᱤᱧᱟᱹᱜ ᱠᱟᱹᱢᱤ ᱛᱮ, ᱤᱧᱟᱹᱜ ᱩᱫᱽᱫᱳᱜᱽ ᱛᱮ, ᱤᱧᱟᱹᱜ ᱨᱚᱯᱚᱲ ᱛᱮ, ᱤᱧᱟᱹᱜ ᱠᱟᱹᱢᱤ ᱦᱚᱨᱟ ᱛᱮ ᱡᱟᱦᱟᱸᱭ ᱠᱚᱣᱟᱜ ᱜᱮ ᱡᱩᱫᱤ ᱡᱟᱦᱟᱱᱟᱜ ᱦᱚᱸ ᱱᱟᱥᱮ ᱦᱚᱸ ᱦᱩᱰᱤᱧ ᱦᱚᱸ ᱡᱩᱫᱤ ᱮᱴᱠᱮᱴᱚᱬᱮ ᱦᱩᱭᱩᱜ ᱠᱟᱱᱟ, ᱛᱚ ᱠᱷᱟᱹᱯᱟᱹᱨᱤ ᱫᱚ ᱵᱟᱝ, ᱫᱮᱞᱟ ᱵᱚᱭᱦᱟ ᱞᱮᱠᱟ ᱢᱤᱫ ᱯᱟᱹᱴᱭᱟᱹ ᱨᱮᱵᱚ ᱫᱩᱲᱩᱵᱼᱟ, ᱨᱚᱯᱚᱲᱟᱵᱚ, ᱠᱩᱠᱞᱤ ᱨᱚᱯᱚᱲᱚᱜᱼᱟ ᱵᱚ, ᱡᱮ ᱤᱧᱟᱹᱜ ᱠᱟᱹᱢᱤ ᱨᱮ ᱚᱠᱟᱨᱮ ᱮᱴᱠᱮᱴᱚᱬᱮ ᱥᱤᱨᱡᱟᱹᱜ ᱠᱟᱱᱟ, ᱥᱟᱶᱛᱟ ᱚᱠᱟᱨᱮ ᱞᱟᱹᱱᱫᱩᱲᱚᱜ ᱠᱟᱱᱟ, ᱫᱷᱚᱨᱚᱢ ᱚᱠᱟᱨᱮ ᱜᱩᱡᱩᱜ ᱠᱟᱱᱟ, ᱥᱮ ᱵᱚᱸᱜᱟ ᱵᱩᱨᱩ ᱚᱠᱟ ᱨᱮᱠᱚ ᱢᱟᱹᱱ ᱦᱟᱹᱱᱤᱜ ᱠᱟᱱᱟ ᱠᱚ ᱥᱮ ᱠᱚ ᱯᱚᱥᱲᱟᱜ ᱠᱟᱱᱟ᱾ ᱴᱷᱤᱠ, ᱴᱷᱤᱠ, ᱴᱷᱤᱠ᱾ ᱛᱚ ᱨᱚᱵᱤᱱ ᱜᱚᱢᱠᱮ ᱴᱷᱮᱡ ᱠᱳᱱᱳ ᱟᱹᱲᱤᱥ ᱵᱟᱹᱱᱩᱜᱼᱟ, ᱵᱮᱡᱟᱨ ᱵᱟᱹᱱᱩᱜᱼᱟ, ᱟᱨᱟᱢ ᱥᱮ ᱵᱚᱱ ᱨᱚᱯᱚᱲ ᱫᱟᱲᱮᱭᱟᱜᱼᱟ ᱚᱲᱟᱜ ᱨᱮᱱ ᱦᱚᱲ ᱞᱮᱠᱟ ᱠᱟᱛᱮ᱾ ᱟᱨ ᱛᱟᱹᱣ ᱨᱮᱦᱚᱸ ᱩᱱᱟᱹᱜ ᱞᱟᱹᱭ ᱠᱟᱛᱮ ᱨᱮᱦᱚᱸ ᱡᱩᱫᱤ ᱡᱟᱦᱟᱸᱭ ᱰᱟᱹᱱ, ᱵᱷᱩᱛ, ᱱᱟᱡᱚᱢ ᱥᱮ ᱚᱞᱚᱠᱤᱠ ᱥᱚᱠᱛᱤ ᱢᱮᱱᱟᱜ ᱛᱤᱧᱟᱹ, ᱱᱚᱝᱠᱟᱱᱟᱜ ᱠᱟᱛᱷᱟ ᱵᱚᱱ ᱢᱚᱱᱮᱭᱮᱜᱼᱟ, ᱛᱟᱦᱚᱞᱮ ᱠᱷᱟᱱ ᱨᱚᱵᱤᱱ ᱜᱚᱢᱠᱮ ᱫᱚᱦᱚ ᱟᱠᱟᱫ ᱜᱮᱭᱟ 50 ᱞᱟᱠᱷ ᱴᱟᱠᱟ᱾ ᱮᱠᱟᱞ, ᱮᱠᱟᱞ᱾ ᱫᱩᱨᱩ ᱫᱩᱨᱩ ᱫᱚᱦᱚ ᱢᱮᱱᱟᱜᱼᱟ, ᱡᱟᱦᱟᱸ ᱞᱮᱠᱟ ᱢᱚᱫᱚᱱ ᱦᱮᱢᱵᱨᱚᱢ ᱟᱨ ᱪᱚᱢᱯᱟ ᱡᱟᱦᱟᱸᱭ ᱛᱟᱦᱮᱸ ᱠᱟᱱᱟ, ᱱᱩᱠᱤᱱ ᱡᱟᱦᱟᱸ ᱞᱮᱠᱟ ᱠᱤᱱ ᱪᱮᱥᱴᱟ ᱞᱮᱫᱟ, ᱚᱱᱟ ᱯᱨᱚᱥᱮᱥ ᱛᱮᱠᱤᱱ ᱪᱟᱞᱟᱣ ᱞᱮᱱᱟ, ᱢᱮᱱᱠᱷᱟᱱ ᱚᱱᱟ ᱡᱟᱦᱟᱸ ᱠᱟᱹᱣᱰᱤ ᱡᱟᱦᱟᱸ ᱫᱚᱦᱚ ᱛᱟᱦᱮᱸ ᱠᱟᱱ, ᱚᱱᱟ ᱠᱤᱱᱛᱩ ᱵᱟᱹᱠᱤᱱ ᱦᱟᱢᱮᱴ ᱫᱟᱲᱮᱭᱟᱫᱟ᱾ ᱟᱫᱚ ᱡᱩᱫᱤ ᱚᱱᱠᱟᱱ ᱠᱚ ᱢᱮᱱᱟᱜ ᱵᱚᱱᱟ, ᱠᱮᱴᱮᱡ ᱠᱚ᱾ ᱥᱮ ᱠᱮᱴᱮᱡ ᱚᱱᱠᱟᱱᱟᱜ ᱚᱞᱚᱠᱤᱠ ᱥᱚᱠᱛᱤ ᱠᱚ ᱫᱮᱠᱷᱟᱣ ᱫᱟᱲᱮᱭᱟᱜᱼᱟ, ᱱᱤᱛᱚᱜ ᱦᱚᱸ ᱚᱱᱟ ᱢᱩᱨᱟᱹᱭ ᱢᱮᱱᱟᱜᱼᱟ, ᱯᱟᱞᱮᱱ ᱚᱱᱟ ᱟᱯᱮ ᱯᱮ ᱜᱩᱲᱫᱟᱹᱣ ᱤᱫᱤ ᱫᱟᱲᱮᱭᱟᱜᱼᱟ᱾ ᱨᱚᱵᱤᱱ ᱜᱚᱢᱠᱮ ᱱᱤᱛᱚᱜ ᱦᱚᱸ ᱟᱭᱟᱜ ᱡᱟᱦᱟᱸ ᱞᱤᱜᱟᱞᱤ ᱯᱨᱚᱥᱮᱥ ᱠᱟᱱ ᱛᱟᱭᱟ, ᱱᱚᱣᱟ ᱟᱫᱷᱟᱨ ᱛᱮ, ᱥᱮ ᱪᱮᱫ? ᱮᱠᱟᱞ, ᱮᱠᱟᱞ᱾ ᱡᱟᱦᱟᱸ ᱞᱮᱠᱟ ᱢᱚᱫᱚᱱ ᱦᱮᱢᱵᱨᱚᱢ ᱚᱞ ᱛᱚᱞ ᱠᱟᱛᱮᱱ, ᱡᱚᱛᱚ ᱜᱮ ᱥᱟᱹᱠᱷᱤ ᱥᱚᱵᱷᱟ ᱠᱟᱛᱮᱱ ᱱᱚᱣᱟ ᱢᱤᱫᱴᱮᱱ ᱠᱟᱹᱢᱤ ᱦᱚᱨᱟ, ᱫᱟᱲᱮ ᱩᱫᱩᱜ ᱨᱮᱱᱟᱜ ᱥᱮ ᱚᱱᱠᱟᱱ ᱚᱞᱚᱠᱤᱠ ᱡᱟᱦᱟᱱᱟᱜ ᱫᱟᱲᱮ ᱩᱫᱩᱜ ᱨᱮᱱᱟᱜ ᱡᱟᱦᱟᱸ ᱠᱟᱛᱷᱟ ᱠᱚ ᱛᱟᱦᱮᱸ ᱞᱮᱱᱟ, ᱚᱱᱟ ᱩᱫᱩᱜ ᱨᱮᱱᱟᱜ ᱫᱚᱢᱮ ᱨᱤᱠᱟᱹ ᱞᱮᱫᱟᱭ, ᱠᱩᱨᱩᱢᱩᱴᱩ ᱞᱮᱫᱟᱭ᱾ ᱟᱨ ᱚᱱᱟ ᱞᱟᱹᱜᱤᱫ ᱫᱚ ᱥᱟᱨᱦᱟᱣ ᱟᱹᱰᱤ ᱞᱟᱹᱠᱛᱤ ᱠᱟᱱᱟ ᱡᱮ ᱜᱚᱴᱟ ᱫᱷᱟᱹᱨᱛᱤ ᱫᱤᱥᱚᱢ ᱨᱮ ᱚᱱᱠᱟᱱ ᱢᱤᱫᱴᱮᱱ ᱥᱟᱱᱛᱟᱲ ᱡᱟᱦᱟᱸ ᱫᱚ ᱚᱞ ᱠᱟᱛᱮ ᱤᱧᱟᱹᱜ ᱡᱤᱢᱮᱞ ᱨᱮ ᱵᱷᱮᱡᱟ ᱞᱮᱫᱟᱭ ᱡᱮ ᱤᱧ ᱱᱚᱝᱠᱟᱱᱟᱜ ᱫᱟᱲᱮ ᱤᱧ ᱴᱷᱮᱱ ᱢᱮᱱᱟᱜᱼᱟ, ᱤᱧ ᱩᱫᱩᱜ ᱫᱟᱲᱮᱭᱟᱜᱼᱟ᱾ ᱱᱚᱣᱟ ᱞᱟᱹᱜᱤᱫ, ᱱᱚᱣᱟ ᱦᱩᱰᱤᱧ ᱦᱩᱰᱤᱧ ᱠᱩᱨᱩᱢᱩᱴᱩ ᱞᱟᱹᱜᱤᱫ ᱛᱮᱦᱚᱸ, ᱱᱚᱝᱠᱟᱱᱟᱜ ᱫᱟᱲᱮ ᱩᱫᱩᱜ ᱞᱟᱹᱜᱤᱫ, ᱫᱤᱞ ᱫᱟᱲᱮ ᱞᱟᱹᱜᱤᱫ ᱛᱮᱦᱚᱸ ᱟᱹᱰᱤ ᱟᱹᱰᱤ ᱥᱟᱨᱦᱟᱣ ᱛᱟᱦᱮᱱ ᱠᱟᱱᱟ ᱤᱧ ᱯᱟᱦᱴᱟ ᱥᱮᱫ ᱠᱷᱚᱱ᱾ ᱛᱚ ᱱᱚᱝᱠᱟ ᱜᱮ, ᱩᱱᱤ ᱢᱟ ᱵᱟᱭ ᱫᱟᱲᱮᱭᱟᱜ ᱛᱟᱵᱚᱱᱟ, ᱟᱹᱰᱤ ᱫᱩᱠ ᱤᱧ ᱵᱩᱡᱷᱟᱹᱣ ᱠᱮᱫᱼᱟ᱾ ᱡᱚᱛᱚ ᱠᱷᱚᱱ ᱡᱟᱹᱥᱛᱤ ᱟᱹᱰᱤ ᱫᱩᱠ ᱤᱧ ᱜᱤᱧ ᱵᱩᱡᱷᱟᱹᱣ ᱠᱮᱫᱼᱟ ᱡᱮ ᱚᱱᱟ ᱥᱤᱨᱯᱟᱹ ᱛᱟᱦᱮᱸ ᱞᱮᱱᱟ ᱟᱨ ᱵᱟᱭ ᱦᱟᱢᱮᱴ ᱫᱟᱲᱮᱭᱟᱫᱟ᱾ ᱪᱮᱫᱟᱜ ᱵᱟᱭ ᱦᱟᱢᱮᱴ ᱫᱟᱲᱮᱭᱟᱫᱟ? ᱵᱟᱭ ᱩᱫᱩᱜ ᱫᱟᱲᱮᱭᱟᱫᱟ᱾ ᱛᱚ ᱩᱱᱤ ᱮᱱᱛᱮ ᱨᱮᱦᱚᱸᱧ ᱱᱮᱦᱚᱨ ᱞᱮᱫᱮᱭᱟ᱾ ᱟᱨ ᱛᱮᱦᱮᱧ ᱜᱟᱯᱟ ᱦᱚᱸ ᱯᱷᱳᱱ ᱜᱮᱭᱟ ᱤᱧ ᱴᱷᱮᱱ, ᱱᱮᱦᱚᱨ ᱟᱨᱦᱚᱸ ᱢᱮᱱᱟᱜ ᱟᱠᱟᱫ, ᱫᱟᱫᱟ ᱡᱟᱦᱟᱸ ᱛᱤᱥ ᱜᱮ ᱦᱤᱡᱩᱜ ᱛᱟᱵᱚᱱ ᱢᱮ, ᱟᱫᱚ ᱦᱮᱸ, ᱵᱚᱭᱦᱟ ᱠᱟᱱᱟ ᱞᱟᱝ, ᱮᱴᱠᱮᱴᱚᱬᱮ ᱵᱟᱹᱱᱩᱜᱼᱟ᱾ ᱵᱚᱭᱦᱟ ᱵᱚᱭᱦᱟ ᱞᱮᱠᱟ ᱫᱩᱲᱩᱵ ᱠᱟᱛᱮ ᱚᱱᱟ ᱫᱟᱲᱮ ᱠᱚ ᱩᱫᱩᱜᱟ᱾ ᱟᱨ ᱫᱤᱥᱚᱢ ᱨᱮ ᱡᱩᱫᱤ ᱚᱱᱠᱟ ᱦᱚᱸ ᱟᱨᱦᱚᱸ ᱡᱟᱦᱟᱸᱭ ᱠᱮᱴᱮᱡ ᱠᱮᱴᱮᱡ ᱠᱟᱹᱴᱤᱡ ᱢᱮᱱᱟᱜ ᱵᱚᱱᱟ, ᱡᱟᱦᱟᱸᱭ ᱴᱷᱮᱱ ᱚᱱᱠᱟᱱᱟᱜ ᱫᱟᱲᱮ ᱤᱫᱤ ᱠᱟᱛᱮ ᱟᱹᱰᱤ ᱫᱤᱱ ᱨᱮᱱᱟᱜ ᱥᱮᱪᱮᱫ ᱢᱮᱱᱟᱜ ᱟᱠᱟᱫᱼᱟ, ᱵᱟᱲᱟᱭ ᱢᱮᱱᱟᱜ ᱟᱠᱟᱫᱼᱟ, ᱠᱟᱹᱢᱤ ᱫᱟᱲᱮᱭᱟᱜᱼᱟ ᱵᱚ, ᱠᱟᱹᱴᱤᱡ ᱚᱱᱠᱟ ᱠᱚ ᱞᱚᱜᱚᱱ ᱞᱚᱜᱚᱱ ᱠᱟᱹᱴᱤᱡ ᱦᱤᱡᱩᱜ ᱛᱟᱵᱚᱱ ᱯᱮ, ᱦᱮᱸ ᱥᱮ? ᱛᱚ ᱡᱟᱭᱦᱳᱠ, ᱚᱠᱛᱚ ᱟᱵᱚ ᱵᱚᱱ ᱠᱷᱟᱴᱚᱭᱟ, ᱟᱹᱰᱤ ᱜᱟᱱ ᱠᱟᱛᱷᱟ ᱵᱚᱱ ᱵᱟᱲᱟᱭ ᱠᱮᱜᱼᱟ, ᱟᱹᱰᱤ ᱜᱟᱱ ᱱᱟᱜᱟᱢ ᱥᱟᱞᱟᱜ ᱟᱵᱚᱣᱟᱜ ᱮᱴᱟᱪᱢᱮᱱᱴ ᱨᱮᱱᱟᱜ ᱡᱟᱦᱟᱸ ᱠᱟᱛᱷᱟ ᱠᱚ ᱠᱩᱠᱞᱤ ᱨᱚᱯᱚᱲ ᱠᱚ᱾ ᱛᱚ ᱦᱳᱭ ᱢᱟ, ᱥᱟᱶᱛᱟ ᱮᱵᱷᱮᱱ ᱡᱟᱦᱟᱸ ᱥᱴᱩᱰᱤᱭᱳ ᱛᱮᱦᱮᱧ ᱱᱚᱣᱟ ᱠᱩᱠᱞᱤ ᱨᱚᱯᱚᱲ ᱟᱠᱷᱲᱟᱭ ᱛᱮᱭᱟᱨ ᱞᱮᱫ ᱛᱟᱵᱚᱱ, ᱟᱸᱡᱚᱢ ᱥᱟᱸᱜᱮ ᱠᱮᱜᱼᱟ ᱵᱚᱱ, ᱱᱚᱣᱟ ᱵᱷᱤᱰᱤᱭᱳ ᱡᱟᱹᱥᱛᱤ ᱠᱟᱭᱛᱮ ᱵᱚᱱ ᱥᱮᱭᱟᱨ ᱢᱟ᱾ ᱟᱨ ᱦᱮᱸ, ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱥᱟᱵᱥᱠᱨᱟᱭᱤᱵ ᱫᱚ ᱟᱞᱚ ᱜᱮᱵᱚᱱ ᱦᱤᱲᱤᱧ ᱢᱟ᱾ ᱱᱚᱝᱠᱟᱱᱟᱜ ᱮᱣᱟᱨᱱᱮᱥ ᱥᱮ ᱢᱳᱴᱤᱵᱷᱮᱥᱚᱱᱟᱞ ᱥᱮ ᱱᱚᱝᱠᱟᱱᱟᱜ ᱥᱟᱶᱛᱟ ᱟᱹᱨᱤ ᱡᱟᱦᱟᱸ ᱛᱤᱱᱟᱹᱜ ᱱᱤᱭᱩᱡᱽ ᱠᱚ ᱧᱟᱢ ᱞᱟᱹᱜᱤᱫ ᱟᱯᱮ ᱠᱚ ᱥᱟᱶᱨᱮ ᱥᱟᱶᱛᱟ ᱮᱵᱷᱮᱱ ᱥᱚᱵ ᱥᱚᱢᱚᱭ ᱢᱮᱱᱟᱭᱟ᱾ ᱛᱚ ᱢᱟ ᱮᱱᱠᱷᱟᱱ ᱢᱩᱪᱟᱹᱫ ᱨᱮ ᱨᱚᱵᱤᱱ ᱜᱚᱢᱠᱮ ᱦᱚᱸ ᱟᱭᱢᱟ ᱥᱟᱨᱦᱟᱣ, ᱟᱨ ᱥᱟᱱᱟᱢ ᱫᱤᱥᱚᱢ ᱦᱚᱲ ᱠᱚᱦᱚᱸ ᱱᱚᱣᱟ ᱥᱟᱶᱛᱟ ᱮᱵᱷᱮᱱ ᱨᱮᱱ ᱯᱷᱚᱞᱳᱣᱟᱨᱥ ᱠᱚ, ᱥᱟᱵᱥᱠᱨᱟᱭᱵᱟᱨᱥ ᱠᱚ, ᱵᱷᱤᱭᱩᱣᱟᱨᱥ ᱠᱚ, ᱥᱟᱱᱟᱢ ᱠᱚᱦᱚᱸ ᱥᱟᱨᱦᱟᱣ ᱟᱨ ᱡᱚᱦᱟᱨ ᱵᱟᱲᱟᱭ ᱦᱚᱪᱚ ᱠᱟᱛᱮ ᱨᱚᱵᱤᱱ ᱜᱚᱢᱠᱮ ᱦᱚᱸ ᱟᱭᱢᱟ ᱥᱟᱨᱦᱟᱣ ᱟᱨ ᱡᱚᱦᱟᱨ᱾ ᱮᱠᱷᱟᱱ ᱤᱧ ᱯᱟᱦᱴᱟ ᱥᱮᱫ ᱠᱷᱚᱱ ᱦᱚᱸ ᱥᱟᱶᱛᱟ ᱮᱵᱷᱮᱱ ᱱᱚᱝᱠᱟᱱᱟᱜ ᱢᱤᱫᱴᱮᱱ ᱨᱚᱯᱚᱲ ᱟᱠᱷᱲᱟ ᱥᱟᱯᱲᱟᱣ ᱵᱟᱠᱷᱨᱟ ᱟᱹᱰᱤ ᱟᱹᱰᱤ ᱜᱩᱱᱢᱟᱱ ᱥᱟᱶᱛᱮ ᱜᱩᱱᱢᱟᱱ ᱦᱚᱲ ᱥᱮ ᱡᱤᱛᱠᱟᱹᱨᱤᱧ ᱵᱟᱲᱟᱭ ᱦᱚᱪᱚᱭᱮ ᱠᱟᱱᱟ᱾ ᱟᱨ ᱥᱟᱶᱛᱮ ᱡᱟᱦᱟᱸᱭ ᱠᱚ ᱥᱟᱶᱛᱟ ᱮᱵᱷᱮᱱ ᱨᱮᱱ ᱥᱟᱵᱥᱠᱨᱟᱭᱵᱟᱨ ᱠᱟᱱᱟ ᱠᱚ, ᱩᱱᱠᱩ ᱠᱚ ᱤᱧ ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ ᱥᱟᱶᱛᱮ ᱜᱩᱱᱢᱟᱱ ᱦᱚᱲ ᱥᱮ ᱡᱤᱛᱠᱟᱹᱨᱤᱧ ᱵᱟᱲᱟᱭ ᱦᱚᱪᱚᱭᱮᱫ ᱠᱚᱣᱟ᱾ ᱯᱨᱳᱜᱨᱟᱢ ᱦᱚᱲ ᱥᱮ ᱡᱤᱛᱠᱟᱹᱨ᱾ ᱦᱳᱭ᱾